ᱢᱮᱱᱟ, "তোর মুখে গিলি।" হ্যাঁ, আমি তো বলেছিলাম তোমাকে এরকম বলতে, হ্যাঁ, বলতে পারলি না, তোর মুখে গিলি। ᱢᱤᱫᱴᱮᱡ ᱢᱟᱱᱚᱛᱟᱱ ᱮᱢᱮᱞᱮ ᱥᱟᱦᱮᱵ, ᱵᱳᱨᱤᱭᱳ ᱨᱮᱱ ᱢᱟᱱᱚᱛᱟᱱ ᱛᱟᱞᱟ ᱢᱟᱨᱟᱱᱰᱤ, ᱨᱮᱠᱚᱨᱰ ᱨᱮᱦᱚᱸ ᱪᱟᱞᱟᱣ ᱦᱚᱪᱚᱣᱟᱱ, ᱩᱱᱤ ᱦᱚᱸ ᱡᱚᱠᱷᱚᱱᱮ ᱟᱸᱡᱚᱢ ᱠᱷᱟᱡ ᱮ ᱵᱩᱡᱽ ᱜᱮᱭᱟ᱾ 28 ᱨᱮ ᱮᱥᱯᱤᱴᱤ ᱮᱠᱴ ᱨᱮᱭᱟᱜ ᱠᱤ ᱢᱤᱫᱴᱮᱡ ᱟᱛᱩ ᱨᱮ ᱯᱩᱨᱟᱛᱚᱱ ᱯᱟᱹᱛᱤᱛ ᱡᱩᱢᱤ ᱚᱠᱚᱭ ᱠᱚᱠᱚ ᱧᱟᱢ ᱫᱟᱲᱮᱭᱟᱜᱼᱟ, ᱚᱱᱟᱨᱮ ᱯᱩᱱᱭᱟ ᱦᱚᱨᱟ ᱢᱮᱱᱟᱜᱼᱟ᱾ ᱛᱮᱦᱮᱧ ᱱᱚᱣᱟ ᱡᱚᱦᱟᱨ ᱢᱟᱨᱟᱝ ᱵᱩᱨᱩ ᱰᱩᱢᱩᱨᱤᱭᱟᱹ ᱥᱮᱱ ᱠᱷᱚᱱ ᱡᱟᱦᱟᱸ ᱫᱷᱚᱨᱚᱢ ᱵᱟᱹᱭᱥᱤ, ᱥᱟᱢᱟᱡᱽᱠᱤᱭᱟᱹ ᱵᱟᱹᱭᱥᱤ, ᱱᱚᱣᱟ ᱡᱟᱦᱮᱨ ᱛᱷᱟᱱ, ᱱᱚᱣᱟ ᱨᱟᱪᱟᱨᱮ ᱡᱟᱦᱟᱸ ᱵᱚᱱ ᱚᱨᱟᱢ ᱟᱠᱟᱫ, ᱱᱚᱣᱟ ᱟᱛᱩ ᱨᱮᱱ ᱢᱟᱹᱡᱷᱤ ᱢᱚᱬᱮ ᱦᱚᱲ ᱠᱚ, ᱥᱟᱶᱛᱮ ᱛᱮᱦᱮᱧ ᱱᱚᱣᱟ ᱪᱟᱹᱣᱴᱟᱹ ᱨᱮ ᱤᱧ ᱥᱟᱶᱛᱮ ᱥᱮᱴᱮᱨ ᱢᱮᱱᱟᱭ ᱟᱵᱚᱨᱮᱱ ᱜᱩᱨᱩ ᱵᱟᱵᱟ ᱢᱟᱱᱚᱛᱟᱱ ᱥᱚᱨᱵᱮᱥᱚᱨ ᱠᱤᱥᱠᱩ, ᱟᱨ ᱥᱟᱶᱛᱮᱱ ᱠᱚ ᱦᱟᱴᱯᱟᱞᱡᱩᱲᱤ ᱛᱷᱟᱱᱟ ᱠᱷᱚᱱ ᱟᱵᱚᱨᱮᱱ ᱥᱮᱴᱮᱨ ᱟᱠᱟᱱ ᱛᱟᱵᱚᱱ ᱢᱟᱱᱚᱛᱟᱱ ᱛᱷᱟᱱᱟ ᱯᱨᱚᱵᱷᱟᱨᱤ ᱢᱚᱦᱳᱫᱚᱭ, ᱟᱨ ᱱᱚᱣᱟᱴᱟᱜ ᱛᱟᱹᱢᱵᱩ ᱢᱟᱱᱚᱛ ᱯᱮᱲᱟᱣᱟᱜ ᱨᱮ ᱡᱟᱦᱟᱸ ᱛᱤᱱᱟᱹᱜ ᱠᱚ ᱫᱩᱲᱩᱵ ᱟᱠᱟᱱ ᱛᱟᱵᱚᱱ, ᱥᱟᱱᱟᱢ ᱠᱚᱜᱮ ᱤᱧ ᱥᱮᱱ ᱠᱷᱚᱱ ᱢᱟᱱᱚᱛ ᱡᱚᱦᱟᱨ᱾ ᱥᱟᱶᱛᱮ ᱱᱚᱣᱟ ᱟᱰᱮ ᱴᱚᱞᱟ ᱟᱛᱳ ᱠᱷᱚᱱ ᱥᱮᱴᱮᱨ ᱟᱠᱟᱱ ᱟᱛᱳ ᱪᱟᱞᱟᱣ ᱵᱮᱱᱟᱣ ᱠᱚ, ᱢᱟᱹᱡᱷᱤ, ᱯᱟᱨᱟᱱᱤᱠ, ᱡᱚᱜᱽ ᱢᱟᱹᱡᱷᱤ, ᱡᱚᱜᱽ ᱯᱟᱨᱟᱱᱤᱠ, ᱵᱚᱫᱽᱫᱚ, ᱞᱟᱥᱤᱨᱥᱟᱞ, ᱱᱟᱭᱠᱮ, ᱠᱩᱰᱟᱹᱢ ᱱᱟᱭᱠᱮ, ᱜᱚᱰᱮᱛ ᱵᱟᱵᱟ ᱠᱚ ᱟᱨ ᱩᱱᱠᱩ ᱨᱮᱱ ᱮᱨᱟ ᱠᱚ, ᱥᱟᱶᱛᱮ ᱵᱚᱭᱦᱟ ᱠᱚ, ᱜᱤᱫᱽᱨᱟᱹ ᱠᱚ, ᱥᱟᱱᱟᱢ ᱠᱚᱜᱮ ᱤᱧ ᱥᱮᱱ ᱠᱷᱚᱱ ᱟᱹᱰᱤ ᱜᱩᱱᱢᱟᱱ ᱡᱚᱦᱟᱨ᱾ ᱛᱚ, ᱛᱮᱦᱮᱧ ᱟᱭᱢᱟ ᱠᱟᱛᱷᱟ ᱵᱚᱱ ᱟᱸᱡᱚᱢ ᱠᱮᱫᱟ ᱟᱨ ᱟᱭᱢᱟ ᱵᱟᱹᱠᱤ ᱜᱮ ᱢᱮᱱᱟᱜᱼᱟ᱾ ᱟᱵᱚᱣᱟᱜ ᱠᱟᱛᱷᱟ, ᱥᱟᱱᱛᱟᱞ ᱥᱚᱢᱟᱡᱽ ᱨᱮᱭᱟᱜ ᱠᱟᱛᱷᱟ ᱢᱤᱫ ᱫᱤᱱ ᱨᱮ ᱵᱟᱝ ᱢᱩᱪᱟᱹᱫᱚᱜᱼᱟ, ᱢᱤᱫ ᱯᱚᱦᱚᱨ ᱨᱮ ᱵᱟᱝ ᱢᱩᱪᱟᱹᱫᱚᱜᱼᱟ, ᱢᱤᱫ ᱵᱮᱞᱟ ᱨᱮᱭᱟᱜ ᱠᱟᱛᱷᱟ ᱦᱚᱸ ᱵᱟᱝ ᱠᱟᱱᱟ᱾ 12 ᱵᱚᱪᱷᱚᱨ ᱠᱚ ᱵᱤᱪᱟᱹᱨ ᱞᱮᱫᱟ, 12 ᱵᱚᱪᱷᱚᱨ ᱠᱚ ᱵᱤᱪᱟᱹᱨ ᱟᱠᱟᱫᱟ᱾ ᱚᱱᱟ ᱤᱭᱟᱹᱛᱮ ᱟᱞᱚ ᱯᱮ ᱟᱠᱵᱟᱠᱟᱜ ᱛᱟᱵᱚᱱᱟ, ᱫᱷᱤᱨᱡᱟᱹ ᱫᱚᱦᱚᱭ ᱯᱮ᱾ ᱡᱟᱦᱮᱨ ᱛᱷᱟᱱ ᱵᱩᱴᱟᱹ ᱨᱮ ᱟᱵᱚ ᱱᱩᱠᱩ ᱵᱚᱸᱜᱟ ᱵᱩᱨᱩᱣᱟᱜ, ᱩᱱᱠᱩ ᱥᱟᱢᱟᱝ ᱨᱮ ᱩᱱᱠᱩᱣᱟᱜ ᱦᱮᱣ ᱦᱚᱵᱚᱨ ᱨᱮᱵᱚᱱ ᱫᱩᱲᱩᱵ ᱟᱠᱟᱱᱟ᱾ ᱡᱟᱦᱟᱸ ᱛᱤᱱᱟᱹᱜ ᱜᱮᱵᱚᱱ ᱦᱮᱡ ᱟᱠᱟᱱᱟ, ᱟᱵᱚ ᱱᱤᱥᱪᱤᱛ ᱨᱩᱯ ᱛᱮ ᱛᱮᱦᱮᱧ ᱱᱚᱰᱮ ᱟᱹᱰᱤ ᱫᱟᱢᱟᱱᱟᱜ ᱠᱟᱛᱷᱟ, ᱫᱷᱚᱨᱚᱢ ᱨᱮᱭᱟᱜ ᱠᱟᱛᱷᱟ, ᱥᱚᱢᱟᱡᱽ ᱨᱮᱭᱟᱜ ᱠᱟᱛᱷᱟ, ᱟᱹᱱ ᱠᱟᱹᱱᱩᱱ ᱨᱮᱭᱟᱜ ᱠᱟᱛᱷᱟ ᱱᱚᱰᱮ ᱟᱵᱚ ᱵᱚᱱ ᱵᱟᱰᱟᱭᱟ᱾ ᱟᱨ ᱡᱩᱫᱤ ᱛᱷᱚᱲᱟ ᱜᱟᱱ ᱠᱟᱛᱮᱫ ᱦᱚᱸ ᱡᱩᱫᱤ ᱟᱵᱚ ᱵᱚᱱ ᱨᱮᱫ ᱤᱫᱤᱭᱟ, ᱟᱵᱚ ᱵᱚᱱ ᱜᱷᱮᱸᱴ ᱤᱫᱤᱭᱟ, ᱥᱮ ᱵᱚᱱ ᱢᱚᱴᱨᱟ ᱤᱫᱤᱭᱟ, ᱥᱮ ᱵᱚᱱ ᱨᱮᱵᱮᱫ ᱤᱫᱤᱭᱟ, ᱛᱚ ᱚᱱᱟ ᱟᱵᱚᱣᱟᱜ ᱠᱟᱹᱢᱤ ᱨᱮ ᱞᱟᱜᱟᱣ ᱛᱮᱦᱚᱸ ᱞᱟᱜᱟᱜ ᱜᱮᱭᱟ᱾ ᱪᱮᱫᱟᱜ? ᱵᱚᱸᱜᱟ ᱵᱩᱨᱩ ᱥᱟᱢᱟᱝ ᱨᱮᱵᱚᱱ ᱜᱟᱞᱢᱟᱨᱟᱜ ᱠᱟᱱᱟ, ᱥᱟᱹᱨᱤ ᱥᱟᱨᱡᱚᱢ ᱵᱩᱴᱟᱹ ᱨᱮᱵᱚᱱ ᱜᱟᱞᱢᱟᱨᱟᱜ ᱠᱟᱱᱟ, ᱱᱚᱣᱟ ᱜᱟᱞᱢᱟᱨᱟᱣ ᱫᱚ ᱥᱟᱹᱨᱤᱜ ᱜᱮᱭᱟ, ᱢᱤᱫ ᱛᱮᱦᱚᱸ ᱵᱟᱝ ᱢᱤᱪᱷᱟᱹᱜᱼᱟ, ᱱᱚᱣᱟ ᱤᱧᱟᱹᱜ ᱯᱟᱹᱛᱭᱟᱹᱣ ᱢᱮᱱᱟᱜ ᱛᱤᱧᱟᱹ᱾ ᱟᱫᱚ ᱚᱱᱟ ᱤᱭᱟᱹᱛᱮ ᱡᱟᱦᱟᱸᱭ ᱡᱷᱟᱹᱞ ᱨᱮ ᱢᱮᱱᱟᱜ ᱯᱮ, ᱟᱯᱮ ᱴᱷᱮᱡ ᱦᱚᱸ ᱱᱮᱦᱚᱨ ᱠᱤ ᱟᱯᱮ ᱱᱚᱣᱟ ᱡᱟᱦᱮᱨ ᱛᱷᱟᱱ, ᱱᱚᱣᱟ ᱡᱟᱦᱟᱸ ᱨᱟᱪᱟ ᱠᱟᱱᱟ, ᱱᱚᱣᱟ ᱨᱟᱪᱟ ᱵᱷᱤᱛᱨᱤ ᱛᱮ ᱦᱤᱡᱩᱜ ᱛᱟᱵᱚᱱ ᱯᱮ, ᱱᱮᱦᱚᱨ ᱛᱩᱞᱩᱡ᱾ ᱪᱮᱫᱟᱜ ᱡᱮ ᱱᱚᱰᱮ ᱡᱟᱦᱟᱸᱭ ᱡᱟᱦᱮᱨ ᱛᱷᱟᱱ, ᱱᱚᱣᱟ ᱨᱟᱪᱟ ᱨᱮ ᱡᱟᱦᱟᱸᱭ ᱛᱟᱦᱮᱱᱟ, ᱵᱚᱸᱜᱟ ᱵᱩᱨᱩ ᱥᱟᱢᱟᱝ ᱨᱮ ᱡᱟᱦᱟᱸ ᱵᱚᱱ ᱛᱟᱦᱮᱱᱟ, ᱩᱱᱠᱩ ᱫᱚ ᱰᱷᱮᱨ ᱰᱷᱮᱨ ᱠᱚ ᱯᱟᱲᱟᱜᱼᱟ, ᱟᱨ ᱡᱷᱟᱹᱞ ᱨᱮᱱ ᱫᱚ ᱛᱷᱚᱲᱟ ᱠᱚᱢ ᱢᱟᱪᱷᱟ ᱠᱚ ᱯᱟᱲᱟᱜ ᱛᱟᱵᱚᱱᱟ᱾ ᱟᱫᱚ ᱚᱱᱟ ᱤᱭᱟᱹᱛᱮ ᱢᱟ ᱟᱯᱮ ᱴᱷᱮᱡ ᱦᱚᱸ ᱱᱮᱦᱚᱨ ᱛᱟᱦᱮᱸᱭᱮᱱᱟ, ᱛᱷᱚᱲᱟ ᱥᱩᱨᱩᱜ ᱛᱟᱵᱚᱱ ᱯᱮ᱾ ᱟᱨ ᱱᱚᱜᱼᱚᱭ ᱱᱚᱛᱮ ᱦᱚᱸ ᱩᱢᱩᱞᱚᱜ ᱠᱟᱱ ᱜᱮᱭᱟ, ᱱᱚᱛᱮ ᱦᱚᱸ ᱱᱚᱜᱼᱚᱭ ᱱᱚᱣᱟ ᱱᱟᱠᱷᱟ ᱦᱚᱸᱯᱮ ᱫᱩᱲᱩᱵ ᱫᱟᱲᱮᱭᱟᱜᱼᱟ᱾ ᱛᱤᱦᱤᱧ ᱟᱵᱚ ᱠᱷᱟᱥ ᱠᱟᱭᱛᱮ ᱥᱟᱱᱛᱷᱟᱞ ᱯᱟᱨᱜᱟᱱᱟ ᱨᱮ ᱛᱤᱦᱤᱧ ᱪᱷᱚᱴᱤ ᱡᱤᱞᱟᱹ ᱢᱮᱱᱟᱜᱼᱟ᱾ ᱪᱷᱚᱴᱤ ᱡᱤᱞᱟᱹ ᱢᱟᱱᱮ ᱪᱷᱚ ᱵᱚᱭᱦᱟ ᱟᱠᱟᱱᱟ ᱵᱚᱱ᱾ ᱮᱛᱚᱦᱚᱵ ᱨᱮᱫᱚ ᱢᱤᱫᱴᱮᱡ ᱜᱮ ᱛᱟᱦᱮᱸ ᱠᱟᱱᱟ, ᱥᱟᱱᱛᱟᱞ ᱯᱟᱨᱜᱟᱱᱟ ᱡᱤᱞᱟᱹ ᱜᱮ ᱛᱟᱦᱮᱸ ᱠᱟᱱᱟ᱾ 1855 ᱨᱮ ᱛᱤᱨᱮ ᱟᱵᱚᱨᱮᱱ ᱥᱤᱫᱟᱹ ᱠᱟᱹᱱᱦᱩ, ᱪᱟᱸᱫᱽ ᱵᱷैᱨᱚ, ᱯᱷᱩᱞᱳ ᱡᱷᱟᱱᱳ, ᱦᱟᱲᱢᱟ ᱫᱮᱥ ᱢᱟᱹᱡᱷᱤ, ᱜᱟᱹᱨᱵᱩ ᱢᱟᱹᱡᱷᱤ, ᱵᱤᱨ ᱵᱟᱹᱡᱟᱹᱞ, ᱵᱤᱡᱚᱭ ᱢᱟᱹᱡᱷᱤ, ᱜᱟᱹᱨᱵᱩ ᱢᱟᱹᱡᱷᱤ, ᱱᱩᱠᱩ ᱠᱚ ᱡᱟᱦᱟᱸ ᱠᱚ ᱞᱟᱹᱲᱦᱟᱹᱭ ᱠᱟᱛᱮ ᱩᱱᱠᱩ ᱠᱚᱣᱟᱜ ᱟᱹᱭᱩᱨ ᱛᱮ ᱡᱟᱦᱟᱸ ᱱᱚᱣᱟ ᱫᱤᱥᱚᱢ ᱟᱵᱚ ᱠᱚ ᱮᱢ ᱟᱠᱟᱣᱟᱫ ᱵᱚᱱ, ᱚᱱᱟ ᱫᱚ 22 ᱰᱤᱥᱮᱢᱵᱚᱨ 1855 ᱦᱤᱞᱳᱜ ᱱᱚᱣᱟ ᱥᱟᱱᱛᱷᱟᱞ ᱯᱟᱨᱜᱟᱱᱟ ᱫᱚ ᱟᱵᱚ ᱠᱚ ᱜᱮᱫ ᱵᱷᱮᱜᱟᱨ ᱟᱠᱟᱣᱟᱫ ᱵᱚᱱᱟ᱾ ᱚᱱᱟ ᱠᱷᱚᱡ ᱞᱟᱦᱟ ᱱᱚᱣᱟ ᱴᱚᱴᱷᱟ ᱫᱚ ᱵᱷᱟᱜᱚᱞᱯᱩᱨ ᱟᱨ ᱵᱤᱨᱵᱷᱩᱢ ᱡᱤᱞᱟᱹ ᱛᱟᱦᱮᱸ ᱠᱟᱱᱟ᱾ ᱵᱤᱨᱵᱷᱩᱢ ᱟᱨ ᱵᱷᱟᱜᱚᱞᱯᱩᱨ ᱠᱷᱚᱡ ᱟᱵᱚ ᱜᱮᱫ ᱵᱷᱮᱜᱟᱨ ᱠᱟᱛᱮ ᱥᱟᱱᱛᱟᱞ ᱧᱩᱛᱩᱢ ᱛᱮ ᱱᱚᱣᱟ ᱥᱟᱱᱛᱟᱞ ᱯᱟᱨᱜᱟᱱᱟ ᱡᱤᱞᱟᱹ ᱠᱚ ᱮᱢ ᱟᱠᱟᱣᱟᱫ ᱵᱚᱱᱟ᱾ ᱱᱚᱣᱟ ᱫᱚ ᱟᱹᱰᱤ ᱢᱟᱨᱟᱝ ᱜᱷᱟᱴᱱᱟ ᱠᱟᱱᱟ᱾ ᱱᱤᱛ ᱡᱟᱦᱟᱸ ᱥᱚᱢᱚᱭ ᱵᱚᱱ ᱧᱮᱞᱮᱫ ᱠᱟᱱ, ᱱᱤᱛᱚᱜ ᱨᱮᱭᱟᱜ ᱥᱚᱢᱚᱭ ᱫᱚ ᱥᱚᱦᱨᱟᱭ ᱥᱚᱢᱚᱭ ᱠᱟᱱᱟ, ᱥᱚᱦᱨᱟᱭ ᱵᱚᱸᱜᱟ ᱠᱟᱱᱟ, ᱮᱴᱟᱜ ᱠᱚᱨᱮ ᱫᱚᱠᱚ ᱥᱚᱦᱨᱟᱭᱚᱜ ᱠᱟᱱᱟ ᱠᱟᱹᱞᱤ ᱥᱚᱦᱨᱟᱭ ᱥᱟᱶᱛᱮ᱾ ᱢᱮᱱᱠᱷᱟᱱ ᱛᱤᱦᱤᱧ ᱥᱟᱱᱛᱟᱞ ᱯᱟᱨᱜᱟᱱᱟ ᱨᱮ ᱯᱩᱥ ᱵᱚᱸᱜᱟ ᱛᱮ ᱥᱚᱦᱨᱟᱭ ᱪᱟᱞᱟᱣ ᱠᱟᱱᱟ᱾ ᱟᱯᱮ ᱵᱟᱵᱟ ᱛᱟᱠᱚ ᱥᱟᱱᱟᱢ ᱯᱮ ᱵᱟᱰᱟᱭ ᱜᱮᱛᱟ ᱵᱚᱱᱟ, ᱥᱮ ᱥᱟᱱᱟᱢ ᱦᱚᱲ ᱵᱚᱱ ᱱᱚᱣᱟ ᱵᱚᱱ ᱵᱩᱡᱷᱟᱹᱣ ᱜᱮᱭᱟ, ᱟᱵᱚ ᱥᱚᱢᱟᱡᱽ ᱨᱮ ᱯᱩᱥ ᱵᱚᱸᱜᱟ ᱫᱚ ᱪᱮᱫ ᱥᱟᱹᱜᱩᱱ ᱠᱟᱹᱢᱤ ᱜᱮ ᱵᱟᱵᱚᱱ ᱠᱟᱹᱢᱤᱭᱟ᱾ ᱵᱟᱹᱦᱩ ᱧᱮᱞ ᱵᱟᱵᱚᱱ ᱪᱟᱞᱟᱜᱼᱟ, ᱡᱟᱶᱟᱭ ᱧᱮᱞ ᱵᱟᱵᱚᱱ ᱪᱟᱞᱟᱜᱼᱟ, ᱵᱚᱸᱜᱟ ᱵᱩᱨᱩ ᱵᱟᱝ᱾ ᱪᱩᱞᱦᱟᱹ ᱵᱟᱵᱚᱱ ᱡᱩᱛᱟ, ᱟᱨ ᱪᱮᱫ, ᱢᱟᱱᱮ, ᱡᱟᱦᱟᱸ ᱛᱤᱱᱟᱹᱜ ᱜᱮ ᱫᱷᱚᱨᱚᱢ ᱨᱮᱭᱟᱜ ᱠᱟᱹᱢᱤ ᱠᱟᱱᱟ, ᱵᱟᱝ ᱦᱩᱭᱩᱜᱼᱟ ᱟᱵᱚ ᱥᱚᱢᱟᱡᱽ ᱨᱮ᱾ ᱢᱮᱱᱠᱷᱟᱱ ᱥᱟᱱᱛᱟᱞ ᱥᱚᱢᱟᱡᱽ ᱨᱮᱭᱟᱜ ᱡᱚᱛᱚ ᱠᱷᱚᱡ ᱞᱟᱹᱴᱩ ᱯᱚᱨᱚᱵᱽ, ᱡᱟᱦᱟᱸ ᱫᱚ ᱥᱚᱦᱨᱟᱭ ᱯᱚᱨᱚᱵᱽ, ᱟᱵᱚ ᱯᱩᱥ ᱵᱚᱸᱜᱟ ᱨᱮᱵᱚᱱ ᱯᱚᱨᱚᱵᱚᱜ ᱠᱟᱱᱟ᱾ ᱟᱭᱢᱟ ᱡᱟᱭᱜᱟ ᱨᱮ ᱱᱚᱣᱟ ᱠᱚ ᱠᱩᱞᱤᱭᱮᱫ ᱵᱚᱱᱟ ᱟᱨ ᱠᱚ ᱠᱩᱞᱤ ᱟᱠᱟᱫᱤᱧᱟ ᱤᱧ ᱦᱚᱸ, ᱡᱮ ᱟᱯᱮ ᱥᱮᱫ ᱫᱚ ᱚᱠᱟ ᱞᱮᱠᱟ ᱯᱩᱥ ᱵᱚᱸᱜᱟ ᱯᱮ ᱥᱚᱦᱨᱟᱭᱚᱜ ᱠᱟᱱᱟ? ᱯᱩᱥ ᱵᱚᱸᱜᱟ ᱢᱟ ᱵᱟᱝ ᱜᱟᱱᱚᱜᱼᱟ᱾ ᱟᱫᱚ ᱛᱤᱨᱮ ᱱᱚᱣᱟ ᱠᱚ ᱵᱟᱰᱟᱭ ᱠᱮᱫᱟ, ᱥᱮ ᱱᱚᱣᱟ ᱵᱚᱱ ᱵᱟᱰᱟᱭ ᱦᱚᱪᱚ ᱠᱮᱫ ᱠᱚᱣᱟ ᱡᱮ ᱱᱤᱛ ᱚᱠᱛᱮ ᱫᱚ ᱜᱷᱟᱴᱟᱢᱟᱨ ᱞᱟᱹᱲᱦᱟᱹᱭ ᱪᱟᱞᱟᱜ ᱠᱟᱱ ᱛᱟᱦᱮᱱᱟ ᱱᱚᱣᱟ ᱴᱚᱴᱷᱟ ᱨᱮᱫᱚ, ᱯᱩᱨᱟᱹ ᱫᱷᱟᱝ ᱫᱷᱟᱥᱤᱨ ᱪᱟᱞᱟᱜ ᱠᱟᱱ ᱛᱟᱦᱮᱱᱟ, ᱟᱛᱳ ᱠᱮ ᱟᱛᱳ ᱥᱮᱸᱜᱮᱞ ᱠᱚ ᱞᱟᱜᱟᱣ ᱠᱟᱣᱟᱫ ᱛᱟᱦᱮᱱᱟ ᱤᱝᱨᱮᱡᱽ ᱯᱷᱟᱹᱫ᱾ ᱟᱬᱜᱚᱢ ᱞᱮᱫᱟ ᱠᱚ ᱡᱚᱛᱚ ᱦᱩᱲᱩ ᱠᱷᱮᱛ, ᱡᱚᱱᱰᱨᱟ ᱵᱟᱲᱜᱮ ᱠᱚ ᱦᱟᱹᱛᱤ ᱛᱮᱠᱚ ᱟᱬᱜᱚᱢ ᱞᱮᱫᱟ᱾ ᱢᱟᱢᱩᱞᱤ ᱠᱟᱛᱷᱟ ᱫᱚ ᱵᱟᱝ ᱠᱟᱱᱟ ᱱᱚᱣᱟ ᱠᱚᱫᱚ᱾ ᱱᱤᱛᱚᱜ ᱠᱩᱫᱩᱢ ᱞᱮᱠᱟ ᱟᱹᱭᱠᱟᱹᱜ ᱠᱟᱱᱟ, ᱢᱮᱱᱠᱷᱟᱱ ᱥᱟᱹᱨᱤ ᱠᱟᱛᱷᱟ ᱠᱟᱱᱟ᱾ ᱦᱟᱹᱛᱤ ᱛᱮᱠᱚ ᱟᱬᱜᱚᱢ ᱟᱠᱟᱫᱟ, ᱞᱮᱵᱮᱫ ᱜᱟᱸᱡᱟᱣ ᱟᱠᱟᱫᱟ ᱠᱚ᱾ ᱮᱱᱛᱮ ᱨᱮᱦᱚᱸ ᱟᱵᱚᱨᱮᱱ ᱦᱩᱞᱜᱟᱹᱨᱤᱭᱟᱹ ᱠᱚ, ᱟᱵᱚᱨᱮᱱ ᱡᱟᱦᱟᱸᱭ ᱟᱹᱭᱩᱨᱤᱭᱟᱹ ᱠᱚ ᱛᱟᱦᱮᱸ ᱠᱟᱱᱟ, ᱩᱱᱠᱩ ᱟᱠᱚᱣᱟᱜ ᱟᱜ ᱩᱯᱟᱹᱲᱤ ᱴᱷᱮᱸᱜᱟ ᱯᱷᱤᱨᱤ ᱵᱟᱠᱚ ᱫᱚᱦᱚ ᱞᱮᱫ ᱛᱮ ᱟᱨ ᱞᱟᱹᱲᱦᱟᱹᱭ ᱡᱟᱹᱨᱤ ᱜᱮᱠᱚ ᱫᱚᱦᱚ ᱠᱮᱫ ᱛᱮ ᱤᱝᱨᱮᱡᱽ ᱠᱚ ᱦᱟᱨᱟᱣ ᱮᱱᱟ᱾ ᱟᱨ ᱩᱱᱠᱩ ᱱᱚᱣᱟ ᱞᱟᱡᱟᱯᱟᱲᱟ ᱠᱚ ᱟᱹᱭᱠᱟᱹᱣ ᱠᱮᱫᱟ ᱡᱮ ᱱᱩᱠᱩ ᱵᱷᱟᱜᱽᱣᱟ ᱰᱮᱸᱜᱟ ᱠᱚᱴᱷᱮᱡ ᱡᱩᱫᱤ ᱟᱵᱚ ᱵᱚᱱ ᱦᱟᱨᱟᱜᱼᱟ, ᱩᱱᱟᱹᱜ ᱢᱟᱨᱟᱝ ᱠᱳᱢᱯᱟᱱᱤ ᱥᱚᱨᱠᱟᱨ ᱡᱩᱫᱤ ᱦᱟᱨᱟᱜᱼᱟ, ᱛᱚᱵᱮ ᱪᱮᱫ ᱩᱱᱤᱭᱟᱜ ᱟᱫᱚ ᱪᱮᱫ ᱛᱟᱦᱮᱱ ᱛᱟᱭᱟ ᱩᱱᱤᱭᱟᱜ ᱫᱚ? ᱫᱤᱥᱚᱢ ᱫᱩᱱᱤᱭᱟᱹ ᱨᱮ ᱞᱟᱡᱟ ᱯᱟᱲᱟᱜᱼᱟ᱾ ᱟᱫᱚ ᱚᱱᱟ ᱤᱭᱟᱹᱛᱮ ᱱᱚᱣᱟ ᱠᱟᱛᱷᱟ ᱛᱤᱨᱮ ᱤᱝᱞᱮᱱᱰ ᱛᱮ ᱪᱟᱞᱟᱣ ᱮᱱᱟ, ᱛᱤᱨᱮ ᱚᱸᱰᱮᱱᱤᱡ ᱢᱟᱦᱟᱨᱟᱱᱤ ᱴᱷᱮᱡ ᱪᱟᱞᱟᱣ ᱮᱱᱟ ᱡᱮ ᱱᱤᱛᱚᱜ ᱫᱚ ᱞᱟᱹᱲᱦᱟᱹᱭ ᱫᱚᱵᱚᱱ ᱦᱟᱨᱟᱜ ᱠᱟᱱᱟ, ᱪᱮᱫᱟᱜ ᱡᱮ ᱟᱛᱳ ᱟᱛᱳ ᱛᱮᱦᱮᱧ ᱫᱚ ᱥᱤᱫᱟᱹ ᱠᱟᱹᱱᱦᱩ, ᱪᱟᱸᱫᱽ ᱵᱷैᱨᱚ, ᱯᱷᱩᱞᱳ ᱡᱷᱟᱱᱚ ᱢᱟ ᱩᱱᱠᱩ ᱢᱟᱠᱚ ᱜᱚᱡ ᱠᱚᱠᱚ ᱜᱚᱡ ᱮᱱᱟ, ᱯᱟᱹᱥᱤ ᱠᱚᱠᱚ ᱯᱟᱹᱥᱤ ᱠᱮᱫ ᱠᱚᱣᱟ, ᱥᱟᱵ ᱠᱚᱠᱚ ᱥᱟᱵ ᱠᱮᱫ ᱠᱚᱣᱟ, ᱡᱮᱦᱮᱞ ᱠᱚᱠᱚ ᱡᱮᱦᱮᱞ ᱠᱮᱫ ᱠᱚᱣᱟ᱾ ᱢᱮᱱᱠᱷᱟᱱ ᱟᱛᱳ ᱟᱛᱳ, ᱯᱨᱚᱛᱮᱠ ᱟᱛᱳ ᱨᱮᱱ ᱢᱟᱹᱡᱷᱤ, ᱡᱚᱜᱽ ᱢᱟᱹᱡᱷᱤ, ᱯᱟᱨᱟᱱᱤᱠ ᱠᱚ ᱱᱩᱠᱩ ᱞᱟᱹᱲᱦᱟᱹᱭ ᱞᱟᱹᱜᱤᱫ ᱛᱮ ᱟᱹᱭᱩᱨ ᱠᱚ ᱮᱦᱚᱵ ᱟᱠᱟᱫᱟ᱾ ᱚᱱᱟ ᱤᱭᱟᱹᱛᱮ ᱱᱚᱣᱟ ᱫᱚ ᱱᱤᱛᱚᱜ ᱫᱚ ᱵᱟᱝ ᱠᱚᱱᱴᱨᱳᱞ ᱫᱟᱲᱮᱭᱟᱜᱼᱟ᱾ ᱟᱨ ᱚᱱᱟ ᱤᱭᱟᱹᱛᱮ ᱫᱮᱱ ᱠᱤᱥᱤ ᱵᱷᱤ ᱛᱟᱨᱟ ᱱᱚᱣᱟ ᱪᱮᱫ ᱞᱮᱠᱟᱛᱮ ᱠᱚᱱᱴᱨᱳᱞᱚᱜ ᱢᱟ ᱟᱫᱮᱥ ᱮᱢ ᱢᱮ᱾ ᱚᱱᱟ ᱯᱚᱨᱤᱥᱛᱷᱤᱛᱤ ᱨᱮ ᱢᱟᱦᱟᱨᱟᱱᱤ ᱟᱫᱮᱥ ᱠᱮᱫᱟ ᱠᱤ ᱡᱩᱫᱤ ᱱᱚᱝᱠᱟ ᱠᱟᱛᱷᱟ ᱠᱟᱱ ᱠᱷᱟᱱ, ᱛᱚᱵᱮ ᱱᱩᱠᱩ ᱫᱚ ᱪᱮᱫ ᱠᱚ ᱠᱷᱚᱡᱚᱜ ᱠᱟᱱᱟ, ᱢᱤᱫᱴᱮᱡ ᱫᱤᱥᱚᱢ ᱜᱮ ᱱᱩᱠᱩ ᱫᱚ ᱡᱩᱫᱟᱹ ᱠᱚ ᱯᱮ᱾ ᱟᱫᱚ ᱚᱱᱠᱟ ᱞᱮᱠᱟᱛᱮ ᱦᱟᱠᱚ ᱯᱟᱠᱚ ᱱᱚᱣᱟ ᱡᱟᱦᱟᱸ ᱠᱷᱩᱵ ᱢᱟᱭᱟᱝ ᱛᱮ ᱰᱤᱧ ᱰᱟᱹᱵᱩᱨ ᱡᱟᱦᱟᱸ ᱴᱚᱴᱷᱟ ᱛᱟᱦᱮᱸ ᱠᱟᱱᱟ, ᱱᱚᱣᱟ ᱴᱚᱴᱷᱟ ᱩᱱᱠᱩ ᱤᱝᱨᱮᱡᱽ ᱟᱠᱚ ᱢᱚᱱᱮ ᱛᱮᱠᱚ ᱜᱮᱫ ᱵᱷᱮᱜᱟᱨ ᱠᱮᱫᱟ ᱟᱨ ᱠᱚ ᱧᱩᱛᱩᱢ ᱠᱮᱫᱟ ᱥᱟᱱᱛᱷᱟᱞ ᱯᱟᱨᱜᱟᱱᱟ᱾ ᱱᱚᱝᱠᱟᱱ ᱧᱩᱛᱩᱢᱟᱜ ᱫᱚ ᱱᱚᱣᱟ ᱵᱷᱟᱨᱚᱛ ᱫᱤᱥᱚᱢ ᱨᱮ ᱪᱮᱫ, ᱮᱴᱟᱜ ᱫᱤᱥᱚᱢ ᱨᱮᱦᱚᱸ ᱱᱚᱝᱠᱟ ᱧᱩᱛᱩᱢ ᱫᱚ ᱵᱟᱹᱱᱩᱜᱼᱟ᱾ ᱟᱫᱚ ᱟᱹᱰᱤ ᱜᱚᱨᱚᱵᱽ ᱨᱮᱭᱟᱜ ᱠᱟᱛᱷᱟ ᱠᱟᱱᱟ᱾ ᱡᱩᱫᱤ ᱟᱵᱚᱨᱮᱱ ᱩᱱ ᱥᱚᱢᱚᱭ ᱟᱹᱭᱩᱨ ᱠᱚ, ᱢᱟᱹᱡᱷᱤ ᱯᱟᱨᱜᱟᱱᱟ, ᱫᱮᱥ ᱢᱟᱹᱡᱷᱤ ᱠᱚ ᱥᱟᱶᱛᱮ ᱜᱟᱞᱢᱟᱨᱟᱣ ᱠᱟᱛᱮ, ᱱᱚᱝᱠᱟ ᱴᱮᱵᱩᱞ ᱨᱮ ᱜᱟᱞᱢᱟᱨᱟᱣ ᱠᱟᱛᱮ ᱠᱚ ᱡᱩᱫᱤ ᱠᱚ ᱠᱩᱞᱤ ᱠᱮᱠᱚᱣᱟ ᱟᱨ ᱠᱚ ᱢᱮᱱ ᱠᱮᱠᱚᱣᱟ, "ᱛᱤᱱ ᱢᱟᱨᱟᱝ ᱛᱮ ᱥᱟᱱᱛᱟᱞ ᱯᱟᱨᱜᱟᱱᱟ ᱯᱮ ᱠᱷᱚᱡᱚᱜ ᱠᱟᱱᱟ?" ᱛᱚᱵᱮ ᱟᱵᱚᱨᱮᱱ ᱩᱱ ᱥᱚᱢᱚᱭ ᱠᱚ ᱢᱮᱱ ᱠᱮᱭᱟ, ᱛᱮᱦᱮᱧ ᱡᱟᱦᱟᱸ ᱢᱟᱞᱫᱟ, ᱵᱚᱨᱫᱷᱚᱢᱟᱱ ᱥᱮᱫ ᱞᱮᱠᱟᱛᱮ, ᱵᱟᱸᱠᱩᱲᱟ ᱥᱮᱫ ᱞᱮᱠᱟᱛᱮ, ᱥᱤᱝᱵᱷᱩᱢ ᱥᱮᱫ ᱞᱮᱠᱟᱛᱮ, ᱦᱟᱡᱟᱨᱤᱵᱟᱜᱽ ᱥᱮᱫ ᱞᱮᱠᱟᱛᱮ ᱡᱟᱦᱟᱸ ᱵᱚᱱ ᱧᱮᱞᱮᱫ ᱠᱟᱱ ᱜᱚᱴᱟ, ᱦᱟᱱᱟ ᱡᱟᱦᱟᱸ ᱢᱩᱝᱜᱮᱨ ᱵᱚᱱ ᱧᱮᱞᱮᱫ ᱠᱟᱱ, ᱚᱱᱠᱟᱛᱮ ᱯᱩᱨᱟᱹ ᱵᱷᱟᱜᱚᱞᱯᱩᱨ ᱥᱟᱱᱛᱟᱞ ᱯᱟᱨᱜᱟᱱᱟ ᱦᱩᱭ ᱠᱚᱜ᱾ ᱪᱮᱫᱟᱜ? ᱡᱚᱛᱚ ᱱᱚᱣᱟ ᱴᱚᱴᱷᱟ ᱠᱷᱚᱱ ᱟᱵᱚᱨᱮᱱ ᱥᱟᱱᱛᱟᱞ ᱵᱚᱭᱦᱟ ᱠᱚ, ᱟᱹᱜᱤᱞ ᱦᱟᱯᱲᱟᱢ ᱠᱚ ᱞᱟᱹᱲᱦᱟᱹᱭ ᱞᱟᱹᱜᱤᱫ ᱛᱮᱠᱚ ᱦᱮᱡ ᱟᱠᱟᱱᱟ᱾ ᱥᱟᱹᱵᱩᱛ ᱢᱮᱱᱟᱜᱼᱟ ᱤᱧ ᱴᱷᱮᱱ᱾ ᱱᱚᱣᱟ ᱡᱟᱦᱟᱸ ᱛᱤᱱᱟᱹᱜ ᱯᱩᱛᱷᱤ ᱯᱮ ᱧᱮᱞᱮᱫ ᱠᱟᱱᱟ, ᱱᱚᱣᱟᱧ ᱦᱚᱵᱚᱨ ᱵᱟᱲᱟᱭᱮᱫᱟ, 20 ᱵᱚᱪᱷᱚᱨ ᱠᱷᱚᱱ ᱤᱧ ᱦᱚᱵᱚᱨ ᱵᱟᱲᱟᱭᱮᱫᱟ, 20 ᱵᱚᱪᱷᱚᱨ ᱠᱷᱚᱱ᱾ ᱠᱤ ᱟᱵᱚᱣᱟᱜ ᱱᱟᱜᱟᱢ ᱪᱮᱫ ᱠᱟᱱᱟ? ᱦᱟᱱᱛᱮ ᱫᱚᱠᱚ ᱞᱟᱹᱭ ᱜᱮᱭᱟ ᱠᱟᱨᱟᱢ ᱜᱩᱨᱩ, ᱟᱹᱰᱤ ᱱᱟᱯᱟᱭ, ᱪᱟᱭ ᱪᱟᱢᱯᱟ ᱜᱟᱲ ᱠᱷᱚᱱ ᱵᱤᱰᱨᱟᱹᱣ ᱮᱱᱟ ᱵᱚᱱ, ᱚᱸᱰᱮ ᱫᱷᱟᱹᱵᱤᱡ ᱫᱚ ᱱᱟᱜᱟᱢ ᱠᱚ ᱞᱟᱹᱭ ᱜᱮᱭᱟ᱾ ᱩᱥᱠᱮ ᱵᱟᱫ ᱵᱤᱰᱨᱟᱹᱣ ᱠᱟᱛᱮ ᱚᱠᱟ ᱞᱮᱠᱟ ᱱᱚᱰᱮ ᱟᱵᱚ ᱥᱟᱱᱛᱟᱞ ᱯᱟᱨᱜᱟᱱᱟ ᱵᱚᱱ ᱥᱮᱴᱮᱨ ᱮᱱᱟ, ᱟᱨ ᱥᱟᱱᱛᱟᱞ ᱯᱟᱨᱜᱟᱱᱟ ᱨᱮ ᱪᱮᱫ ᱞᱮᱠᱟ ᱟᱵᱚᱣᱟᱜ ᱵᱟᱥᱟ ᱵᱟᱹᱲᱤ ᱦᱩᱭ ᱠᱟᱱᱟ, ᱪᱮᱫ ᱞᱮᱠᱟᱛᱮ ᱱᱚᱰᱮ ᱟᱵᱚᱣᱟᱜ ᱵᱮᱨᱮᱞ ᱦᱩᱭ ᱠᱟᱱᱟ, ᱱᱚᱣᱟ ᱠᱟᱛᱷᱟ ᱫᱚ ᱛᱤᱦᱤᱧ ᱟᱵᱚ ᱚᱱᱟᱨᱮ ᱡᱚᱲᱟᱣ ᱦᱩᱭᱩᱜ ᱛᱟᱵᱚᱱᱟ ᱠᱟᱨᱟᱢ ᱵᱤᱱᱛᱤ ᱨᱮ, ᱪᱷᱟᱹᱴᱭᱟᱹᱨ ᱵᱤᱱᱛᱤ ᱨᱮ᱾ ᱛᱚᱵᱮ ᱟᱱᱮᱡ ᱜᱮ ᱟᱵᱚ ᱟᱛᱳ ᱟᱛᱳ, ᱴᱚᱞᱟ ᱴᱚᱞᱟ ᱜᱤᱫᱽᱨᱟᱹ ᱟᱵᱚ ᱡᱚᱱᱮ ᱡᱚᱱᱮ ᱴᱷᱮᱱ ᱱᱚᱣᱟ ᱵᱚᱱ ᱥᱮᱴᱮᱨ ᱦᱚᱪᱚ ᱫᱟᱲᱮᱭᱟᱜᱼᱟ, ᱟᱨ ᱛᱚᱵᱮ ᱟᱱᱮᱡ ᱜᱮ ᱟᱵᱚᱣᱟᱜ ᱦᱟᱛᱟᱝ ᱞᱚᱞᱚᱜᱼᱟ, ᱛᱚᱵᱮ ᱟᱱᱮᱡ ᱜᱮ ᱟᱵᱚ ᱵᱚᱱ ᱦᱩᱫᱤᱥᱟ, ᱪᱤᱱᱛᱟᱹᱭᱟᱵᱚᱱ, ᱵᱷᱟᱵᱽᱱᱟᱭᱟᱵᱚᱱ ᱡᱮ ᱱᱚᱣᱟ ᱥᱟᱱᱛᱟᱞ ᱯᱟᱨᱜᱟᱱᱟ ᱫᱤᱥᱚᱢ ᱡᱩᱫᱤ ᱟᱵᱚ ᱧᱩᱛᱩᱢ ᱛᱮ ᱵᱮᱱᱟᱣ ᱟᱠᱟᱱ ᱠᱷᱟᱱ, ᱟᱵᱚ ᱩᱱᱟᱹᱜ ᱜᱮ ᱪᱤᱠᱟᱹᱛᱮ ᱟᱵᱚ ᱫᱚ ᱱᱚᱨᱚᱢ ᱵᱚᱱ ᱧᱮᱞᱚᱜ ᱠᱟᱱᱟ? ᱩᱱᱟᱹᱜ ᱟᱵᱚ ᱠᱚᱢᱡᱳᱨ, ᱩᱱᱟᱹᱜ ᱨᱮᱸᱜᱮᱡ, ᱩᱱᱟᱹᱜ ᱛᱮᱛᱟᱝ ᱟᱵᱚ ᱴᱷᱮᱱ ᱜᱮ ᱪᱮᱫᱟᱜ ᱢᱮᱱᱟᱜᱼᱟ? ᱮᱴᱟᱜ ᱠᱚᱣᱟᱜ ᱟᱯᱮ ᱟᱛᱳ ᱨᱮᱯᱮ ᱧᱮᱞ ᱫᱟᱲᱮᱭᱟᱜᱼᱟ ᱚᱲᱟᱜ? ᱩᱱᱠᱩᱣᱟᱜ ᱚᱲᱟᱜ ᱪᱤᱠᱟᱹᱛᱮ ᱡᱩᱫᱟᱹ ᱜᱮ ᱧᱮᱞᱚᱜ ᱠᱟᱱᱟ, ᱪᱤᱠᱟᱹᱬ ᱜᱮ ᱧᱮᱞᱚᱜ ᱠᱟᱱᱟ, ᱯᱮ ᱯᱩᱱ ᱛᱚᱞᱟᱜ ᱠᱟᱱᱟ? ᱟᱨ ᱟᱵᱚ ᱢᱟᱹᱞᱤᱠ ᱠᱟᱱᱟ ᱵᱚᱱ ᱱᱚᱣᱟ ᱥᱟᱱᱛᱟᱞ ᱯᱟᱨᱜᱟᱱᱟ ᱨᱮᱱ, ᱟᱵᱚᱣᱟᱜ ᱢᱟᱭᱟᱝ ᱛᱮ ᱵᱮᱱᱟᱣ ᱠᱟᱱᱟ, ᱟᱵᱚᱣᱟᱜ ᱫᱚ ᱪᱤᱠᱟᱹᱛᱮ ᱠᱟᱸᱛ ᱫᱷᱟᱹᱥᱩᱲᱚᱜ ᱠᱟᱱᱟ? ᱦᱟᱱᱟ ᱤᱭᱟᱹ ᱠᱷᱟᱯᱨᱟ ᱠᱚᱦᱚᱸ ᱥᱟᱱᱟᱢ ᱤᱭᱟᱹᱜ ᱠᱟᱱ ᱛᱟᱵᱚᱱᱟ, ᱚᱴᱟᱝᱚᱜ ᱠᱟᱱᱟ, ᱞᱚᱸᱫᱚᱡᱚᱜ ᱠᱟᱱ ᱛᱟᱵᱚᱱᱟ, ᱢᱩᱲᱤ ᱠᱷᱩᱱᱴᱤ ᱨᱟᱹᱯᱩᱫᱚᱜ ᱠᱟᱱᱟ, ᱥᱟᱸᱜᱟ ᱨᱟᱹᱯᱩᱫᱚᱜ ᱠᱟᱱᱟ, ᱥᱮᱱᱮᱨ ᱨᱟᱹᱯᱩᱫᱚᱜ ᱠᱟᱱᱟ, ᱵᱟᱛᱟ ᱨᱟᱹᱯᱩᱫᱚᱜ ᱠᱟᱱᱟ᱾ ᱪᱮᱫ ᱠᱚ ᱠᱟᱨᱚᱱ ᱠᱟᱱᱟ? ᱮᱱᱟᱱ ᱨᱮ ᱵᱟᱵᱟ ᱦᱚᱲ ᱠᱚ ᱞᱟᱹᱭ ᱠᱮᱫ ᱜᱮᱭᱟ᱾ ᱟᱫᱚ ᱚᱱᱟ ᱤᱭᱟᱹᱛᱮ ᱟᱵᱚ ᱵᱚᱱ ᱪᱤᱨᱜᱟᱹᱞᱚᱜ ᱢᱟ, ᱪᱮᱸᱜᱷᱟᱜ ᱢᱟᱵᱚᱱ᱾ ᱟᱨ ᱪᱮᱫ ᱠᱚ ᱟᱵᱚᱣᱟᱜ ᱟᱹᱭᱫᱟᱹᱨᱤ ᱠᱟᱱᱟ, ᱪᱮᱫ ᱠᱚ ᱦᱚᱠ ᱠᱟᱱᱟ, ᱪᱮᱫ ᱠᱚ ᱚᱫᱷᱤᱠᱟᱨ, ᱪᱮᱫ ᱠᱚ ᱮᱢ ᱟᱠᱟᱣᱟᱫ ᱵᱚᱱᱟ᱾ ᱟᱵᱚ ᱫᱚ ᱵᱷᱟᱨᱚᱛ ᱫᱤᱥᱚᱢ ᱟᱡᱟᱫ ᱠᱷᱚᱱ ᱟᱭᱢᱟ ᱞᱟᱦᱟ ᱠᱷᱚᱱ ᱵᱚᱱ ᱞᱟᱹᱲᱦᱟᱹᱭ ᱠᱟᱱᱟ᱾ ᱵᱷᱟᱨᱚᱛ ᱫᱤᱥᱚᱢ ᱛᱤᱥᱚᱜ ᱟᱡᱟᱫ ᱠᱟᱱᱟ? 1947 ᱨᱮ᱾ ᱟᱨ ᱥᱟᱱᱛᱟᱞ ᱯᱟᱨᱜᱟᱱᱟ ᱛᱤᱥᱚᱜ ᱵᱮᱱᱟᱣ ᱠᱟᱱᱟ? 1855 ᱨᱮ᱾ ᱢᱚᱴᱟᱢᱩᱴᱤ 100 ᱵᱚᱪᱷᱚᱨ ᱞᱟᱦᱟ ᱪᱤᱱᱛᱟᱹ ᱵᱷᱟᱵᱽᱱᱟᱭ ᱢᱟ᱾ ᱩᱱ ᱥᱚᱢᱚᱭ ᱨᱮ ᱟᱵᱚ ᱢᱟᱹᱡᱷᱤ ᱯᱟᱨᱜᱟᱱᱟ, ᱫᱮᱥ ᱢᱟᱹᱡᱷᱤ ᱠᱚ ᱡᱤᱢᱟᱹᱣᱟᱫ ᱵᱚᱱᱟ ᱱᱚᱣᱟ ᱥᱟᱱᱛᱟᱞ ᱯᱟᱨᱜᱟᱱᱟ᱾ ᱥᱟᱱᱛᱟᱞ ᱯᱟᱨᱜᱟᱱᱟ ᱡᱟᱦᱟᱸ ᱵᱮᱱᱟᱣ ᱮᱱᱟ, ᱡᱟᱦᱟᱸ ᱠᱚ ᱵᱮᱱᱟᱣᱟᱫ ᱵᱚᱱᱟ, ᱚᱱᱟ ᱠᱟᱹᱱᱩᱱ, ᱡᱟᱦᱟᱸᱴᱟᱜ ᱠᱟᱹᱱᱩᱱ ᱛᱮᱠᱚ ᱵᱮᱱᱟᱣᱟᱫ ᱵᱚᱱᱟ, ᱚᱱᱟ ᱠᱟᱹᱱᱩᱱ ᱫᱚᱠᱚ ᱢᱮᱛᱟᱜ ᱠᱟᱱᱟ ᱥᱟᱱᱛᱟᱞ ᱯᱟᱨᱜᱟᱱᱟ ᱮᱠᱴ 1855᱾ ᱚᱱᱟ ᱠᱟᱹᱱᱩᱱ ᱨᱮᱠᱚ ᱚᱞ ᱟᱠᱟᱫᱟ ᱠᱤ ᱛᱤᱦᱤᱧ ᱠᱷᱚᱱ ᱫᱚ, ᱢᱟᱱᱮ 22 ᱰᱤᱥᱮᱢᱵᱚᱨ 1855 ᱦᱤᱞᱳᱜ ᱠᱷᱚᱱ ᱫᱚ, ᱥᱟᱱᱛᱟᱞ ᱯᱟᱨᱜᱟᱱᱟ ᱠᱷᱚᱱ ᱫᱚ ᱡᱟᱦᱟᱸ ᱛᱤᱱᱟᱹᱜ ᱜᱮ ᱟᱝᱨᱮᱡᱟᱜ ᱠᱟᱹᱱᱩᱱ ᱛᱟᱦᱮᱸ ᱠᱟᱱᱟ, ᱱᱚᱣᱟ ᱠᱟᱹᱱᱩᱱ ᱫᱚᱞᱮ ᱚᱪᱚᱜ ᱮᱫᱟ᱾ ᱟᱨ ᱛᱤᱦᱤᱧ ᱠᱷᱚᱱ ᱫᱚ ᱡᱟᱦᱟᱸ ᱥᱟᱱᱛᱟᱞ ᱥᱚᱢᱟᱡᱽ ᱨᱮᱭᱟᱜ ᱡᱟᱦᱟᱸ ᱨᱟᱹᱭᱨᱤᱛ ᱠᱟᱱᱟ, ᱡᱟ ᱵᱮᱵᱚᱥᱛᱷᱟ ᱠᱟᱱᱟ, ᱟᱵᱚᱣᱟᱜ ᱵᱮᱵᱚᱥᱛᱷᱟ ᱢᱟᱱᱮ ᱢᱟᱹᱡᱷᱤ ᱯᱟᱨᱜᱟᱱᱟ ᱵᱮᱵᱚᱥᱛᱷᱟ, ᱱᱚᱣᱟ ᱛᱮᱜᱮ ᱥᱟᱱᱛᱟᱞ ᱯᱟᱨᱜᱟᱱᱟ ᱫᱚ ᱪᱟᱞᱟᱜᱼᱟ, ᱥᱟᱥᱚᱱᱚᱜ, ᱟᱨ ᱚᱱᱟ ᱜᱚᱲᱚ ᱞᱟᱹᱜᱤᱫ ᱛᱮ ᱚᱯᱷᱤᱥᱟᱨ ᱠᱚ ᱛᱟᱦᱮᱱᱟ, ᱩᱱᱠᱩ ᱫᱚ ᱥᱟᱵ ᱮᱥᱤᱥᱴᱮᱱᱴ, ᱮᱥᱤᱥᱴᱮᱱᱴ ᱟᱨ ᱰᱤᱯᱴᱤ ᱠᱚᱢᱤᱥᱚᱱᱟᱨ ᱠᱚ ᱢᱮᱛᱟᱣ ᱠᱚ ᱠᱟᱱ ᱛᱟᱦᱮᱱ᱾ ᱱᱤᱛᱚᱜ ᱡᱟᱦᱟᱸ ᱟᱵᱚ ᱮᱥᱤ ᱥᱟᱦᱮᱵ ᱵᱚᱱ ᱧᱮᱞᱮ ᱠᱟᱱᱟ, ᱮᱥᱰᱤᱳ ᱥᱟᱦᱮᱵ ᱵᱚᱱ ᱧᱮᱞᱮᱫ ᱠᱟᱱ, ᱩᱥᱠᱮ ᱵᱟᱫ ᱡᱟᱦᱟᱸ ᱮᱰᱤᱥᱤ ᱥᱟᱦᱮᱵ ᱵᱚᱱ ᱧᱮᱞᱮᱫ ᱠᱟᱱ, ᱰᱤᱥᱤ ᱥᱟᱦᱮᱵ ᱵᱚᱱ ᱧᱮᱞᱮᱫ ᱠᱚ, ᱡᱟᱦᱟᱸ ᱠᱚᱢᱤᱥᱚᱱᱟᱨ ᱥᱟᱦᱮᱵ, ᱱᱩᱠᱩ ᱠᱚᱫᱚ ᱥᱟᱱᱛᱟᱞ ᱚᱯᱷᱤᱥᱟᱨ ᱠᱚ ᱢᱮᱛᱟ ᱠᱚ ᱠᱟᱱᱟ᱾ ᱟᱨ ᱱᱩᱠᱩ ᱫᱚ ᱥᱟᱱᱛᱟᱞᱤ ᱵᱟᱰᱟᱭ ᱦᱩᱭᱩᱜ ᱫᱚᱨᱠᱟᱨ ᱠᱟᱱᱟ, ᱥᱟᱱᱛᱟᱞᱤ ᱵᱩᱡᱷᱟᱹᱣ ᱦᱩᱭᱩᱜ ᱫᱚᱨᱠᱟᱨ ᱠᱟᱱ ᱛᱟᱠᱚᱣᱟ, ᱱᱚᱝᱠᱟ ᱠᱟᱹᱱᱩᱱ ᱨᱮ ᱚᱞ ᱢᱮᱱᱟᱜ᱾ ᱢᱤᱫᱴᱮᱡ ᱠᱟᱛᱷᱟ ᱦᱚᱸ ᱤᱧ ᱵᱟᱹᱧ ᱨᱚᱲ ᱫᱟ, ᱠᱟᱹᱱᱩᱱ ᱠᱷᱚᱡ ᱵᱟᱦᱨᱮᱧ ᱞᱟᱹᱭ ᱯᱮ ᱠᱟᱱᱟ᱾ ᱟᱫᱚ ᱛᱚᱵᱮ ᱱᱚᱝᱠᱟᱱᱟᱜ ᱵᱮᱵᱚᱥᱛᱷᱟ ᱠᱟᱱ ᱠᱷᱟᱡ ᱫᱚ ᱛᱚᱵᱮ ᱚᱠᱟᱭᱮᱱ ᱛᱟᱵᱚᱱᱟ? ᱚᱠᱟ ᱨᱮᱵᱚᱱ ᱟᱫ ᱠᱮᱫᱟ? ᱱᱚᱜᱼᱚᱭ ᱡᱮ 1855 ᱠᱷᱚᱡ ᱛᱤᱦᱤᱧ 2025 ᱫᱷᱟᱹᱵᱤᱡ ᱛᱮ ᱟᱵᱚᱣᱟᱜ ᱫᱷᱟᱝ ᱫᱷᱟᱥᱮᱨ ᱪᱟᱵᱟᱭᱮᱱ ᱛᱟᱵᱚᱱᱟ᱾ ᱢᱟᱹᱡᱷᱤ ᱯᱟᱨᱜᱟᱱᱟ ᱵᱮᱵᱚᱥᱛᱷᱟ ᱟᱫ ᱪᱟᱵᱟᱭᱮᱱᱟ, ᱟᱫ ᱦᱚᱨᱟ ᱨᱮ ᱢᱮᱱᱟᱜᱼᱟ᱾ ᱱᱤᱛᱚᱜ ᱜᱤᱫᱽᱨᱟᱹ ᱠᱚ ᱱᱟᱦᱟᱜ ᱡᱩᱜᱽ ᱨᱮᱱᱮᱢ ᱠᱩᱞᱤ ᱞᱮᱠᱚ ᱠᱷᱟᱡ, ᱢᱟᱹᱡᱷᱤ ᱵᱟᱹᱭᱥᱤ ᱨᱮᱱ ᱚᱠᱚᱭ ᱠᱚ ᱠᱟᱱᱟ ᱠᱚ ᱟᱹᱭᱩᱨ ᱠᱚ, ᱩᱱᱠᱩ ᱦᱚᱸ ᱢᱚᱡᱽ ᱛᱮ ᱵᱟᱠᱚ ᱧᱩᱢ ᱛᱟᱞᱟ ᱫᱟᱲᱮᱭᱟᱠᱚᱣᱟ᱾ ᱟᱨ ᱩᱱᱠᱩᱣᱟᱜ ᱠᱟᱹᱢᱤ ᱪᱮᱫ ᱠᱟᱱᱟ, ᱚᱱᱟ ᱦᱚᱸ ᱵᱟᱵᱚᱱ ᱵᱩᱡᱽ ᱫᱟᱲᱮᱭᱟᱜ ᱠᱟᱱᱟ᱾ ᱚᱱᱟ ᱤᱭᱟᱹᱛᱮ ᱟᱛᱳ ᱛᱮᱦᱮᱧ ᱩᱱᱟᱹᱜ ᱫᱚ ᱟᱵᱚᱣᱟᱜ ᱫᱚ ᱫᱷᱟᱝ ᱫᱷᱟᱥᱮᱨ ᱮᱱᱟ᱾ ᱢᱤᱫᱴᱮᱡ ᱟᱛᱳ ᱪᱟᱞᱟᱣ ᱵᱮᱱᱟᱣ ᱞᱟᱹᱜᱤᱫ ᱛᱮ ᱟᱵᱚ ᱡᱟᱦᱟᱸ ᱥᱟᱛ ᱡᱩᱜᱽ ᱠᱷᱚᱱ ᱡᱟᱦᱟᱸ ᱠᱚ ᱛᱚᱞ ᱟᱹᱜᱩ ᱟᱠᱟᱫ, ᱡᱟᱦᱟᱸ ᱫᱚ ᱴᱷᱟᱹᱠᱩᱨᱡᱤ, ᱢᱟᱨᱟᱝ ᱵᱩᱨᱩ, ᱡᱟᱦᱮᱨ ᱮᱨᱟ, ᱜᱚᱸᱥᱟᱭ ᱮᱨᱟ, ᱢᱚᱬᱮ ᱠᱚ ᱛᱩᱨᱩᱭ ᱠᱚ ᱱᱤᱭᱟᱹᱛᱮ ᱡᱟᱦᱟᱸ ᱠᱚ ᱵᱮᱱᱟᱣ ᱟᱠᱟᱫ, ᱡᱟᱦᱟᱸ ᱠᱚ ᱥᱤᱨᱡᱟᱹᱣ ᱟᱠᱟᱫ, ᱡᱟᱦᱟᱸ ᱠᱚ ᱠᱩᱸᱫᱟᱹᱣ ᱟᱠᱟᱫ, ᱚᱱᱟ ᱫᱚ ᱦᱩᱭᱩᱜ ᱠᱟᱱᱟ ᱢᱟᱹᱡᱷᱤ, ᱯᱟᱨᱟᱱᱤᱠ, ᱡᱚᱜᱽ ᱢᱟᱹᱡᱷᱤ, ᱡᱚᱜᱽ ᱯᱟᱨᱟᱱᱤᱠ, ᱵᱷᱚᱫᱽᱫᱚ, ᱞᱟᱥᱮᱨ ᱥᱟᱞ, ᱱᱟᱭᱠᱮ, ᱠᱩᱰᱟᱹᱢ ᱱᱟᱭᱠᱮ, ᱜᱚᱰᱮᱛ᱾ ᱱᱚᱴᱤ ᱦᱩᱫᱟᱹᱣᱟᱱ ᱠᱚ ᱢᱮᱱᱟᱜ ᱠᱚᱣᱟ ᱢᱤᱫᱴᱮᱡ ᱟᱛᱳ ᱪᱟᱞᱟᱣ ᱵᱮᱱᱟᱣ ᱞᱟᱹᱜᱤᱫ᱾ ᱡᱩᱫᱤ ᱱᱩᱠᱩ ᱱᱚᱴᱤ ᱚᱯᱷᱤᱥᱟᱨ ᱢᱮᱱᱟᱜ ᱠᱚᱣᱟ, ᱢᱤᱫᱴᱮᱡ ᱟᱹᱛᱩ ᱪᱟᱞᱟᱣ ᱵᱮᱱᱟᱣ ᱞᱟᱹᱜᱤᱫ ᱚᱱᱟ ᱟᱹᱛᱩ ᱩᱱᱟᱹᱜ ᱪᱤᱠᱟᱹᱛᱮ ᱰᱤᱝ ᱰᱟᱹᱵᱩᱨᱚᱜ ᱠᱟᱱ ᱛᱟᱵᱚᱱᱟ? ᱚᱱᱟ ᱨᱮᱭᱟᱜ ᱠᱟᱨᱚᱱ ᱢᱮᱱᱟᱜᱼᱟ, ᱱᱩᱠᱩ ᱚᱯᱷᱤᱥᱟᱨ ᱵᱟᱠᱚ ᱠᱟᱹᱢᱤᱭᱮᱫᱟ᱾ ᱟᱨ ᱡᱩᱫᱤ ᱚᱯᱷᱤᱥᱟᱨ ᱠᱚ ᱠᱟᱹᱢᱤᱭᱮᱫ ᱠᱟᱱ ᱠᱷᱟᱡ, ᱟᱹᱛᱩ ᱨᱮᱱ ᱦᱚᱲ ᱵᱟᱠᱚ ᱢᱟᱱᱟᱣ ᱵᱟᱛᱟᱣ ᱮᱫᱟ᱾ ᱵᱟᱱᱟᱨ ᱜᱮ ᱠᱟᱛᱷᱟ ᱦᱩᱭ ᱫᱟᱲᱮᱭᱟᱜᱼᱟ᱾ ᱭᱟ ᱛᱚ ᱢᱟᱹᱡᱷᱤ ᱵᱟᱭ ᱠᱟᱹᱢᱤᱭᱮᱫᱟ, ᱭᱟ ᱯᱷᱤᱨ ᱢᱟᱹᱡᱷᱤ ᱠᱟᱹᱢᱤᱭᱮᱫ ᱠᱟᱱ ᱠᱷᱟᱡ ᱱᱩᱠᱩᱴᱟᱜ ᱵᱟᱠᱚ ᱟᱸᱡᱚᱢᱮᱫ ᱛᱟᱭᱟ, ᱩᱱᱤ ᱪᱮᱫ ᱮ ᱢᱮᱱᱫᱟ᱾ ᱭᱟ ᱛᱚ ᱯᱟᱨᱟᱱᱤᱠ ᱵᱟᱭ ᱠᱟᱹᱢᱤ ᱫᱟᱲᱮᱭᱟᱜ ᱠᱟᱱᱟ, ᱭᱟ ᱯᱷᱤᱨ ᱯᱟᱨᱟᱱᱤᱠᱟᱜ ᱠᱟᱹᱢᱤ ᱵᱟᱠᱚ ᱵᱷᱮᱞᱩᱣᱟᱜ ᱠᱟᱱᱟ᱾ ᱛᱮᱦᱮᱧ ᱟᱵᱚ ᱛᱷᱟᱱᱟ ᱨᱮ ᱱᱩᱭ ᱢᱮᱱᱟᱭ ᱜᱮᱭᱟ ᱢᱟᱱᱚᱛᱟᱱ, ᱛᱤᱱᱟᱹᱜ ᱠᱮᱥ ᱟᱵᱚᱣᱟᱜ ᱦᱚᱸ ᱛᱷᱟᱱᱟ ᱛᱮ ᱪᱟᱞᱟᱜ ᱠᱟᱱᱟ, ᱟᱵᱚᱣᱟᱜ ᱦᱚᱸ ᱠᱳᱨᱴ ᱛᱮ ᱪᱟᱞᱟᱜ ᱠᱟᱱᱟ᱾ ᱤᱥᱠᱟ ᱢᱚᱛᱞᱚᱵ ᱫᱚ ᱟᱛᱩ ᱨᱮ ᱢᱟᱹᱡᱷᱤ ᱟᱨ ᱯᱟᱨᱟᱱᱤᱠᱟᱜ ᱵᱷᱮᱞᱩ ᱵᱟᱹᱱᱩᱜᱼᱟ᱾ ᱱᱩᱠᱤᱱ ᱢᱚᱡᱽ ᱛᱮ ᱵᱟᱹᱠᱤᱱ ᱵᱤᱪᱟᱹᱨ ᱫᱟᱲᱮᱭᱟᱜ ᱠᱟᱱᱟ᱾ ᱱᱮᱛᱟᱨ ᱱᱚᱝᱠᱟ ᱦᱚᱸ ᱧᱮᱞᱚᱜ ᱠᱟᱱᱟ, ᱡᱟᱦᱟᱸ ᱥᱮᱫ ᱜᱮ ᱠᱩᱴᱤ ᱚᱱᱛᱮ ᱜᱮ ᱞᱩᱴᱤ, ᱚᱱᱟ ᱦᱚᱸ ᱦᱩᱭᱩᱜ ᱠᱟᱱᱟ᱾ ᱟᱵᱚ ᱴᱷᱮᱱ ᱦᱚᱸ ᱫᱳᱥ ᱦᱮᱡ ᱟᱠᱟᱱᱟ, ᱚᱱᱟ ᱤᱭᱟᱹ ᱛᱮᱦᱚᱸ ᱵᱟᱠᱚ ᱠᱩᱥᱤᱭᱟᱵᱚᱱ ᱠᱟᱱᱟ᱾ ᱟᱫᱚ ᱚᱱᱟ ᱤᱭᱟᱹᱛᱮ ᱟᱵᱚ ᱫᱚ ᱛᱤᱦᱤᱧ ᱡᱟᱦᱮᱨ ᱛᱷᱟᱱ ᱞᱮᱠᱟᱱ ᱡᱟᱭᱜᱟ ᱨᱮᱵᱚᱱ ᱫᱩᱲᱩᱵ ᱠᱟᱱᱟ, ᱡᱟᱛᱮ ᱢᱟᱱᱮ ᱫᱟᱜ ᱫᱚ ᱫᱟᱜ, ᱛᱚᱣᱟ ᱫᱚ ᱛᱚᱣᱟ, ᱚᱱᱠᱟ ᱠᱟᱛᱷᱟ ᱟᱵᱚ ᱵᱚᱱ ᱜᱟᱞᱢᱟᱨᱟᱣ ᱫᱟᱲᱮᱭᱟᱜ, ᱚᱱᱠᱟ ᱵᱚᱱ ᱵᱤᱪᱟᱹᱨ ᱫᱟᱲᱮᱭᱟᱜ, ᱚᱱᱠᱟ ᱟᱵᱚ ᱵᱚᱱ ᱠᱟᱹᱢᱤ ᱫᱟᱲᱮᱭᱟᱜ᱾ ᱚᱱᱟ ᱤᱭᱟᱹᱛᱮ ᱟᱵᱚ ᱱᱚᱜᱼᱚᱭ ᱞᱮ ᱩᱰᱩᱝ ᱟᱠᱟᱱᱟ, ᱱᱚᱜᱼᱚᱭ ᱜᱩᱨᱩ ᱢᱤᱫ ᱨᱚᱠᱚᱢ ᱫᱟᱬᱟᱱ ᱛᱮᱜᱮ ᱢᱮᱱᱟᱜ ᱞᱮ᱾ ᱛᱚ ᱢᱤᱫᱴᱮᱡ ᱟᱛᱩ ᱨᱮ ᱢᱟᱹᱡᱷᱤ ᱫᱚ ᱡᱚᱛᱚ ᱠᱷᱚᱡ ᱢᱟᱨᱟᱝ, ᱡᱚᱛᱚ ᱠᱷᱚᱡ ᱩᱱᱤ ᱫᱚ ᱢᱩᱞ ᱦᱚᱲ ᱠᱟᱱ ᱛᱟᱵᱚᱱᱟᱭ, ᱩᱱᱤ ᱱᱤᱭᱟᱹ ᱛᱮᱜᱮ ᱚᱱᱟ ᱟᱛᱩ ᱫᱚ ᱮᱱᱟᱱ ᱵᱮᱨᱮᱞ ᱟᱠᱟᱱᱟ, ᱱᱚᱝᱠᱟ ᱠᱚ ᱞᱟᱹᱭᱟ᱾ ᱢᱤᱫᱴᱮᱡ ᱟᱛᱩ ᱵᱮᱨᱮᱞ ᱪᱮᱫ ᱞᱮᱠᱟ ᱵᱮᱨᱮᱞᱚᱜᱼᱟ, ᱚᱠᱟ ᱞᱮᱠᱟ ᱠᱚ ᱵᱮᱨᱮᱞᱟ, ᱚᱱᱟ ᱫᱚ ᱜᱩᱨᱩᱡᱤᱭ ᱵᱟᱲᱟᱭᱟ, ᱜᱩᱨᱩᱡᱤᱭ ᱞᱟᱹᱭᱟ᱾ ᱟᱫᱚ ᱚᱱᱟ ᱤᱭᱟᱹᱛᱮ ᱚᱱᱟ ᱟᱛᱩ ᱨᱮᱱ ᱢᱟᱹᱡᱷᱤ ᱫᱚ ᱚᱞ ᱤᱱ ᱚᱞ, ᱤᱝᱞᱤᱥ ᱛᱮᱠᱚ ᱢᱮᱱᱟ, ᱢᱟᱱᱮ ᱴᱳᱴᱟᱞ ᱢᱟᱹᱡᱷᱤ ᱜᱮ᱾ ᱡᱩᱫᱤ ᱱᱚᱣᱟ ᱟᱛᱩ ᱨᱮᱱ ᱢᱤᱫᱴᱮᱡ ᱠᱚᱲᱟ ᱡᱩᱫᱤ ᱮᱴᱟᱜ ᱟᱛᱩ ᱨᱮ ᱡᱟᱦᱟᱱᱟᱜ ᱮ ᱫᱳᱥ ᱠᱮᱫᱟ, ᱢᱟᱹᱡᱷᱤ ᱠᱚ ᱥᱟᱵᱮᱭᱟ, ᱢᱟᱹᱡᱷᱤ ᱠᱚ ᱵᱤᱪᱟᱹᱨᱮᱭᱟ᱾ ᱵᱟᱹᱨᱭᱟᱹᱛ ᱨᱮᱫᱚ ᱱᱤᱛ ᱦᱚᱸ ᱢᱮᱱᱟᱜ ᱜᱮᱭᱟ ᱚᱱᱟ ᱨᱚᱲ ᱫᱚ᱾ ᱵᱟᱹᱨᱭᱟᱹᱛ ᱨᱮᱫᱚ, "ᱵᱟᱹᱵᱩ, ᱢᱚᱡᱽ ᱛᱮᱯᱮ ᱛᱟᱦᱮᱱᱟᱭᱟ, ᱱᱚᱣᱟ ᱟᱛᱩ ᱨᱮ ᱵᱟᱠᱷᱨᱟ ᱛᱮ ᱵᱟᱵᱚᱱ ᱵᱟᱲᱟᱭᱟ ᱰᱷᱮᱨ, ᱟᱨ ᱵᱟᱠᱷᱟᱡ ᱫᱚ ᱢᱟᱹᱡᱷᱤᱭᱟᱜ ᱫᱟᱹᱲᱤ ᱯᱮ ᱧᱩᱨ ᱦᱚᱪᱚᱭᱟ, ᱢᱟᱹᱡᱷᱤ ᱯᱮ ᱵᱤᱪᱟᱹᱨ ᱦᱚᱪᱚᱭᱮᱭᱟ ᱵᱚᱱᱟ", ᱱᱚᱣᱟ ᱫᱚ ᱦᱟᱸᱜ ᱢᱮᱱᱟᱜ ᱜᱮᱭᱟ᱾ ᱤᱱᱟᱹᱜ ᱫᱷᱟᱹᱵᱤᱡ ᱜᱮ ᱢᱮᱱᱟᱜᱼᱟ᱾ ᱟᱫᱚ ᱢᱮᱱ ᱨᱮᱭᱟᱜ ᱢᱟᱱᱮ ᱫᱚ ᱟᱛᱩ ᱨᱮᱱ ᱜᱟᱨᱡᱮᱱ ᱠᱟᱱᱟᱭ ᱢᱟᱹᱡᱷᱤ ᱫᱚ᱾ ᱟᱫᱚ ᱚᱱᱟ ᱤᱭᱟᱹᱛᱮ ᱡᱩᱫᱤ ᱩᱱᱩᱭ ᱢᱟᱹᱡᱷᱤ ᱢᱤᱫ ᱦᱚᱲ ᱠᱷᱟᱹᱛᱤᱨ ᱛᱮ ᱮᱴᱟᱜ ᱨᱮᱠᱚ ᱵᱤᱪᱟᱹᱨᱮᱭᱟ, ᱯᱩᱨᱟᱹ ᱟᱛᱩ ᱨᱮᱭᱟᱜ ᱚᱯᱚᱢᱟᱱ ᱠᱟᱱᱟ᱾ ᱚᱱᱟ ᱤᱭᱟᱹᱛᱮ ᱢᱟᱹᱡᱷᱤ ᱫᱟᱹᱲᱤ ᱫᱚᱵᱚᱱ ᱢᱮᱱᱟ, ᱢᱟᱱᱮ ᱥᱚᱢᱢᱟᱱ ᱨᱮᱭᱟᱜ ᱠᱟᱛᱷᱟ ᱠᱟᱱᱟ, ᱢᱟᱱᱚᱛ ᱨᱮᱭᱟᱜ ᱠᱟᱛᱷᱟ ᱠᱟᱱᱟ᱾ ᱩᱱᱤᱭᱟᱜ ᱢᱟᱱᱚᱛ ᱟᱞᱚᱯᱮ ᱠᱚᱢ ᱦᱚᱪᱚᱭ ᱛᱟᱭᱟ ᱢᱟᱹᱡᱷᱤᱭᱟᱜ᱾ ᱚᱱᱠᱟ ᱟᱞᱚᱯᱮ ᱠᱟᱹᱢᱤᱭᱟ ᱵᱟᱹᱵᱩ, ᱡᱟᱛᱮ ᱟᱵᱚᱨᱮᱱ ᱢᱟᱹᱡᱷᱤ ᱠᱚ ᱰᱟᱠᱟᱣᱮ ᱦᱟᱸᱰᱮ ᱯᱟᱨᱜᱟᱱᱟ ᱵᱟᱹᱭᱥᱤ ᱨᱮ ᱟᱨ ᱵᱤᱪᱟᱹᱨ ᱡᱟᱵᱟᱵ ᱮᱢᱚᱜ ᱦᱩᱭᱩᱜ ᱛᱟᱭ᱾ ᱱᱚᱝᱠᱟ ᱵᱟᱵᱚᱱ ᱪᱤᱠᱟᱹᱭᱟ᱾ ᱚᱱᱠᱟ ᱞᱮᱠᱟᱜᱮ ᱯᱟᱨᱟᱱᱤᱠᱟᱜ ᱦᱩᱫᱟᱹ ᱫᱚ ᱢᱟᱹᱡᱷᱤ ᱛᱟᱭᱱᱚᱢ ᱡᱚᱛᱚ ᱠᱷᱚᱡ ᱞᱟᱹᱴᱩ ᱦᱩᱫᱟᱹ ᱠᱟᱱᱟ᱾ ᱱᱚᱣᱟ ᱫᱚ ᱴᱷᱟᱹᱠᱩᱨᱡᱤ ᱛᱟᱠᱚᱣᱟᱜ ᱵᱮᱱᱟᱣᱟᱜ ᱠᱟᱱᱟ, ᱟᱵᱚᱣᱟᱜ ᱫᱚ ᱚᱠᱚᱭᱟᱜ ᱦᱚᱸ ᱵᱟᱝ ᱠᱟᱱᱟ᱾ ᱚᱠᱚᱭ ᱦᱚᱸ ᱵᱟᱭ ᱢᱮᱱ ᱫᱟᱲᱮᱭᱟᱜᱼᱟ ᱟᱞᱮ ᱨᱮᱱ ᱜᱚᱲᱚᱢᱵᱟ ᱛᱟᱠᱚ ᱠᱚ ᱵᱮᱱᱟᱣ ᱟᱠᱟᱫᱼᱟ ᱱᱚᱣᱟ ᱥᱤᱥᱴᱮᱢ᱾ ᱚᱠᱚᱭ ᱦᱚᱸ ᱵᱟᱭ ᱢᱮᱱ ᱫᱟᱲᱮᱭᱟᱜᱼᱟ᱾ ᱢᱟᱱᱣᱟ ᱥᱤᱨᱡᱚᱱ ᱵᱟᱫ ᱟᱵᱚ ᱟᱹᱭᱩᱨ ᱟᱹᱭᱩᱨ ᱛᱮ ᱛᱤᱨᱮ ᱟᱵᱚᱣᱟᱜ ᱰᱷᱮᱨ ᱪᱟᱞᱟᱣ ᱱᱟ ᱵᱚᱱ, ᱟᱵᱚ ᱵᱚᱱ ᱥᱟᱸᱜᱮ ᱪᱟᱞᱟᱣ ᱱᱟ, ᱟᱹᱛᱩ ᱫᱤᱥᱚᱢ ᱠᱚ ᱵᱮᱱᱟᱣ ᱠᱮᱫᱟ, ᱛᱚᱠᱷᱚᱱ ᱱᱚᱣᱟ ᱪᱟᱞᱟᱣ ᱵᱮᱱᱟᱣ ᱨᱮᱱᱟᱜ ᱦᱚᱸ ᱠᱟᱛᱷᱟ, ᱱᱚᱣᱟ ᱠᱚ ᱨᱮᱭᱟᱜ ᱦᱚᱸ ᱵᱮᱵᱚᱥᱛᱷᱟ ᱟᱵᱚᱨᱮᱱ ᱫᱮᱣ ᱫᱮᱣᱟᱜᱚᱱ ᱠᱚ ᱵᱮᱱᱟᱣ ᱠᱟᱫᱟ᱾ ᱟᱫᱚ ᱚᱱᱟᱛᱮ ᱩᱱᱠᱩᱣᱟᱜ ᱵᱮᱱᱟᱣᱟᱜ ᱱᱚᱣᱟ ᱫᱚ ᱠᱩᱨᱥᱤ ᱠᱟᱱᱟ, ᱩᱱᱠᱩᱣᱟᱜ ᱵᱮᱱᱟᱣᱟᱜ ᱱᱚᱣᱟ ᱫᱚ ᱯᱤᱸᱰᱟᱹ ᱠᱟᱱᱟ᱾ ᱡᱟᱦᱟᱸ ᱯᱟᱨᱟᱱᱤᱠ ᱠᱟᱱᱟᱭ, ᱯᱟᱨᱟᱱᱤᱠ ᱫᱚ ᱵᱤᱪᱟᱹᱨ ᱯᱟᱦᱴᱟ ᱨᱮᱱ ᱢᱟᱹᱞᱤᱠ ᱠᱟᱱᱟᱭ᱾ ᱪᱮᱫ ᱞᱮᱠᱟ ᱠᱳᱨᱴ ᱨᱮ ᱡᱟᱡᱽ ᱠᱚ ᱵᱤᱪᱟᱹᱨ ᱮᱫᱟ, ᱡᱟᱡᱽ ᱠᱚ ᱫᱩᱲᱩᱵ ᱠᱚᱜ ᱠᱟᱱᱟ ᱟᱨ ᱩᱠᱤᱞ ᱠᱚ ᱵᱚᱦᱚᱥ ᱮᱫᱟ, ᱚᱸᱰᱮ ᱠᱚ ᱵᱤᱪᱟᱹᱨ ᱦᱚᱪᱚᱭᱮᱫᱟ, ᱴᱷᱤᱠ ᱚᱱᱠᱟ ᱜᱮ ᱟᱵᱚᱨᱮᱱ ᱯᱟᱨᱟᱱᱤᱠ ᱫᱚ ᱡᱟᱡᱽ ᱠᱟᱱᱟᱭ, ᱟᱛᱩ ᱨᱮᱱ ᱵᱤᱪᱟᱹᱨ ᱵᱟᱹᱭᱥᱤ ᱨᱮᱱ ᱢᱟᱹᱞᱤᱠ ᱠᱟᱱᱟᱭ᱾ ᱥᱚᱦᱨᱟᱭ ᱥᱮᱨᱮᱧ ᱨᱮ ᱱᱚᱣᱟ ᱢᱮᱱᱟᱜᱼᱟ, ᱢᱚᱬᱮ ᱢᱟᱦᱟ ᱫᱤᱱ, ᱚᱱᱟ ᱥᱮᱨᱮᱧ ᱦᱟᱸᱜ ᱵᱟᱹᱧ ᱡᱩᱛ ᱦᱚᱪᱚᱭᱟ, ᱩᱱᱟᱹᱜ ᱢᱚᱡᱽ ᱵᱟᱹᱱᱩᱜ ᱛᱤᱧᱟᱹ ᱤᱭᱟᱹ, ᱴᱷᱤᱠ ᱥᱮ? ᱟᱫᱚ ᱚᱱᱟ ᱵᱩᱡᱷᱟᱹᱣ ᱯᱮ ᱜᱟᱞᱢᱟᱨᱟᱣ ᱛᱮᱜᱮ᱾ ᱢᱟᱱᱮ ᱯᱟᱨᱟᱱᱤᱠ ᱴᱷᱮᱡ ᱚᱱᱟ ᱠᱚᱢᱯᱞᱮᱱ ᱪᱟᱞᱟᱜ ᱠᱟᱱᱟ᱾ ᱤᱥᱠᱟ ᱢᱚᱛᱞᱚᱵ ᱫᱚ ᱯᱟᱨᱟᱱᱤᱠ ᱫᱚ ᱵᱤᱪᱟᱹᱨ ᱯᱟᱦᱴᱟ ᱨᱮᱱ ᱢᱟᱹᱞᱤᱠ ᱠᱟᱱᱟᱭ, ᱟᱨ ᱫᱚᱨᱠᱟᱨ ᱯᱟᱲᱟᱜ ᱠᱷᱟᱡ ᱢᱟᱹᱡᱷᱤᱭᱟᱜ ᱦᱚᱸ ᱠᱮ ᱫᱤᱱ ᱫᱚ ᱠᱟᱹᱢᱤ ᱯᱟᱨᱚᱢ ᱫᱟᱲᱮᱭᱟᱜ ᱜᱮᱭᱟ᱾ ᱡᱩᱫᱤ ᱢᱟᱹᱡᱷᱤ ᱦᱟᱲᱟᱢᱮ ᱪᱟᱞᱟᱣ ᱠᱟᱱᱟ ᱱᱟᱹᱭᱦᱟᱹᱨ ᱛᱮ, ᱥᱚᱥᱩᱨᱟᱞ ᱛᱮ ᱯᱮᱲᱟᱜ ᱮ ᱪᱟᱞᱟᱣ ᱠᱟᱱᱟ, ᱛᱚ ᱚᱠᱚᱭ ᱡᱤᱢᱟᱹ ᱦᱚᱴᱚᱣᱟᱭᱟ? ᱯᱟᱨᱟᱱᱤᱠ ᱮ ᱡᱤᱢᱟᱹ ᱦᱚᱴᱚᱣᱟᱭᱟ ᱟᱛᱳ ᱫᱚ᱾ ᱟᱨ ᱯᱟᱨᱟᱱᱤᱠ ᱟᱛᱳᱭ ᱪᱟᱞᱟᱣ ᱵᱮᱱᱟᱣ ᱦᱟᱛᱟᱲᱟ ᱛᱤᱱ ᱫᱷᱟᱹᱵᱤᱡ ᱢᱟᱹᱡᱷᱤ ᱦᱟᱲᱟᱢ ᱵᱟᱭ ᱦᱤᱡᱩᱜ ᱠᱟᱱᱟ᱾ ᱤᱱᱟᱹ ᱠᱟᱛᱮ ᱛᱮᱥᱟᱨᱟᱜ ᱡᱟᱦᱟᱸ ᱦᱩᱫᱟᱹ ᱠᱟᱱᱟ, ᱚᱱᱟ ᱫᱚ ᱡᱚᱜᱽ ᱢᱟᱹᱡᱷᱤ ᱠᱟᱱᱟ᱾ ᱡᱚᱜᱽ ᱢᱟᱹᱡᱷᱤ ᱦᱚᱸ ᱢᱟᱹᱡᱷᱤ ᱨᱮᱱ ᱥᱚᱸᱜᱮᱭᱤᱡ ᱠᱟᱱ ᱜᱮᱭᱟᱭ, ᱢᱮᱱᱠᱷᱟᱱ ᱡᱚᱜᱽ ᱢᱟᱹᱡᱷᱤ ᱫᱚ ᱢᱟᱹᱡᱷᱤ ᱨᱮᱱ ᱮᱠᱫᱚᱢ ᱪᱮᱫ ᱵᱚᱱ ᱢᱮᱱᱟ, ᱢᱮᱫ ᱦᱚᱸ ᱠᱟᱱᱟᱭ, ᱢᱚᱪᱟ ᱦᱚᱸ ᱠᱟᱱᱟᱭ, ᱞᱩᱛᱩᱨ ᱦᱚᱸ ᱠᱟᱱᱟᱭ ᱢᱤᱫ ᱨᱚᱠᱚᱢ ᱛᱮ᱾ ᱢᱟᱹᱡᱷᱤ ᱪᱮᱫ ᱮ ᱢᱮᱱᱟ, ᱪᱮᱫ ᱮ ᱨᱚᱲᱟ, ᱚᱱᱟ ᱫᱚ ᱡᱚᱜᱽ ᱢᱟᱹᱡᱷᱤᱭ ᱢᱮᱱᱟ᱾ ᱡᱩᱫᱤ ᱟᱛᱳ ᱨᱮ ᱱᱟᱣᱟ ᱯᱮᱲᱟ ᱠᱚ ᱦᱤᱡᱩᱜᱼᱟ ᱥᱮ ᱠᱳᱭ ᱵᱤ ᱫᱟᱨᱟᱢ ᱨᱮᱭᱟᱜ ᱠᱟᱛᱷᱟ ᱦᱩᱭᱩᱜᱼᱟ, ᱡᱚᱜᱽ ᱢᱟᱹᱡᱷᱤᱭ ᱪᱟᱞᱟᱜᱼᱟ, ᱡᱚᱜᱽ ᱢᱟᱹᱡᱷᱤᱭ ᱫᱟᱨᱟᱢᱮᱭᱟ᱾ ᱢᱮᱱᱠᱷᱟᱱ ᱧᱩᱛᱩᱢ ᱚᱠᱚᱭ ᱦᱩᱭᱩᱜᱼᱟ? ᱢᱟᱹᱡᱷᱤᱭᱟᱜ ᱦᱩᱭᱩᱜᱼᱟ᱾ ᱧᱩᱛᱩᱢ ᱢᱟᱹᱡᱷᱤᱭᱟᱜ ᱦᱩᱭᱩᱜᱼᱟ, ᱠᱟᱹᱢᱤᱭᱟ ᱡᱚᱜᱽ ᱢᱟᱹᱡᱷᱤ᱾ ᱟᱫᱚ ᱚᱱᱠᱟ ᱞᱮᱠᱟᱜᱮ ᱜᱤᱫᱽᱨᱟᱹ, ᱛᱤᱱᱟᱹᱜ, ᱡᱟᱦᱟᱸ ᱛᱤᱱᱟᱹᱜ ᱜᱮ ᱰᱤᱸᱜᱤ ᱰᱟᱺᱜᱩᱣᱟᱹ ᱜᱤᱫᱽᱨᱟᱹ ᱢᱮᱱᱟᱜ ᱠᱚᱣᱟ, ᱱᱩᱠᱩ ᱠᱟᱹᱴᱤᱡ ᱠᱷᱚᱡ ᱵᱟᱯᱞᱟ ᱫᱷᱟᱹᱵᱤᱡ ᱛᱮ ᱥᱟᱨᱟ ᱡᱤᱢᱮᱵᱟᱨᱤ ᱡᱚᱜᱽ ᱢᱟᱹᱡᱷᱤ ᱵᱟᱵᱟ ᱟᱨ ᱡᱚᱜᱽ ᱢᱟᱹᱡᱷᱤ ᱮᱨᱟ ᱨᱮ ᱛᱟᱦᱮᱱᱟ᱾ ᱱᱩᱠᱤᱱ ᱜᱮ ᱱᱩᱠᱤᱱ ᱜᱤᱫᱽᱨᱟᱹ ᱨᱮᱱ, ᱱᱩᱠᱩ ᱜᱤᱫᱽᱨᱟᱹ ᱨᱮᱱ ᱜᱟᱨᱡᱮᱱ ᱞᱮᱠᱟ ᱠᱤᱱ ᱠᱟᱹᱢᱤᱭᱟ᱾ ᱚᱠᱟ ᱞᱮᱠᱟ ᱜᱟᱨᱡᱮᱱ ᱞᱮᱠᱟ ᱠᱤᱱ ᱠᱟᱹᱢᱤᱭᱟ? ᱠᱚᱲᱟ ᱜᱤᱫᱽᱨᱟᱹ ᱫᱚ ᱡᱚᱜᱽ ᱢᱟᱹᱡᱷᱤ ᱴᱨᱮᱱᱤᱝ ᱠᱚᱣᱟ, ᱠᱩᱲᱤ ᱜᱤᱫᱽᱨᱟᱹ ᱫᱚ ᱡᱚᱜᱽ ᱢᱟᱹᱡᱷᱤ ᱮᱨᱟᱭ ᱴᱨᱮᱱᱤᱝ ᱠᱚᱣᱟ᱾ ᱪᱮᱫ ᱮ ᱴᱨᱮᱱᱤᱝ ᱠᱚᱣᱟ? ᱟᱵᱚ ᱫᱚ ᱮᱱᱟᱱ ᱫᱚ ᱟᱵᱚ ᱢᱚᱛᱚ ᱵᱚᱱ ᱛᱟᱦᱮᱸ ᱠᱟᱱᱟ᱾ ᱟᱵᱚᱣᱟᱜ ᱥᱚᱢᱟᱡᱽ ᱨᱮ ᱟᱢ ᱪᱮᱫ ᱞᱮᱠᱟᱢ ᱦᱟᱨᱟ ᱵᱩᱨᱩᱜᱼᱟ, ᱛᱚ ᱟᱢᱟᱜ ᱫᱟᱭᱤᱛᱛᱚ ᱰᱷᱮᱨ ᱪᱟᱞᱟᱜ ᱛᱟᱢᱟ᱾ ᱱᱮᱛᱟᱨ ᱞᱮᱠᱟ ᱛᱷᱚᱲᱮ ᱠᱤ ᱟᱵᱚᱨᱮᱱ ᱱᱤᱛᱚᱜ ᱢᱤᱫᱴᱮᱡ ᱠᱚᱲᱟ ᱦᱟᱸᱰᱮ ᱛᱟᱦᱮᱱ ᱠᱟᱱᱟ, ᱵᱟᱦᱨᱮ ᱨᱮ ᱯᱟᱲᱦᱟᱜ ᱠᱟᱱᱟ, ᱦᱟᱸᱰᱮ ᱛᱟᱦᱮᱱ ᱠᱟᱱᱟ, ᱟᱛᱳ ᱚᱲᱟᱜ ᱨᱮᱭᱟᱜ ᱠᱳᱭ ᱡᱟᱱᱠᱟᱨᱤ ᱵᱟᱹᱱᱩᱜᱼᱟ᱾ ᱮᱱᱟᱱ ᱫᱚ ᱡᱚᱛᱚ ᱠᱚ ᱴᱨᱮᱱᱤᱝ ᱮᱫ ᱠᱚ ᱛᱟᱦᱮᱱᱟ, ᱵᱟᱹᱵᱩ, ᱵᱷᱟᱜᱽᱣᱟ ᱠᱷᱚᱡ ᱟᱢ ᱰᱮᱸᱜᱟ ᱛᱮᱢ ᱦᱮᱡ ᱮᱱᱟ, ᱤᱱᱟᱹ ᱠᱟᱛᱮᱫ ᱢᱚᱪᱟ ᱜᱩᱪᱩ ᱟᱢᱟᱜ ᱥᱟᱸᱜᱮᱭᱮᱱ ᱛᱟᱢᱟ ᱥᱮ ᱟᱢᱮᱢ ᱡᱩᱣᱟᱹᱱᱚᱜ ᱠᱟᱱᱟ, ᱛᱚ ᱟᱢ ᱵᱟᱯᱞᱟ ᱞᱮᱠ ᱢᱟᱱᱮᱢ ᱦᱤᱡᱩᱜ ᱠᱟᱱᱟ, ᱛᱚ ᱟᱢᱟᱜ ᱫᱟᱭᱤᱛᱛᱚ ᱰᱷᱮᱨ ᱪᱟᱞᱟᱜ ᱠᱟᱱᱟ᱾ ᱜᱟᱯᱟ ᱫᱤᱱ ᱠᱚ ᱵᱟᱹᱦᱩ ᱟᱢᱟ, ᱢᱮᱭᱟᱝ ᱟᱢ ᱜᱤᱫᱽᱨᱟᱹ ᱟᱯᱟᱛᱮᱢ ᱵᱮᱱᱟᱜᱼᱟ᱾ ᱛᱚ ᱟᱢ ᱡᱩᱫᱤ ᱵᱟᱢ ᱵᱟᱰᱟᱭᱟ ᱜᱷᱟᱨᱚᱸᱡᱽ ᱨᱮᱭᱟᱜ ᱠᱟᱹᱢᱤ ᱦᱚᱨᱟ ᱠᱚ, ᱛᱚᱵᱮ ᱟᱢ ᱡᱩᱫᱤ ᱜᱷᱟᱨᱚᱸᱡᱽ ᱮᱢ ᱡᱩᱫᱟᱹᱭᱟ, ᱛᱚ ᱟᱢ ᱛᱚᱠᱷᱚᱱ ᱪᱮᱫ ᱦᱚᱸ ᱵᱟᱢ ᱪᱤᱠᱟ ᱫᱟᱲᱮᱭᱟᱜᱼᱟ, ᱪᱮᱫ ᱦᱚᱸ ᱵᱟᱢ ᱵᱩᱡᱽ ᱫᱟᱲᱮᱭᱟᱜᱼᱟ᱾ ᱟᱫᱚ ᱚᱱᱟ ᱤᱭᱟᱹᱛᱮ ᱱᱚᱣᱟ ᱠᱚ ᱠᱟᱛᱷᱟ ᱦᱚᱸ, ᱮᱱᱟᱱ ᱫᱚ ᱥᱮᱸᱫᱽᱨᱟ ᱠᱟᱨᱠᱟ ᱨᱮᱭᱟᱜ ᱦᱚᱸ ᱛᱟᱦᱮᱸ ᱠᱟᱱᱟ, ᱥᱮᱸᱫᱽᱨᱟ ᱵᱷᱚᱨᱥᱟ ᱵᱚᱱ ᱛᱟᱦᱮᱸ ᱠᱟᱱᱟ᱾ ᱱᱮᱛᱟᱨ ᱞᱮᱠᱟ ᱛᱷᱚᱲᱮ ᱦᱟᱱᱟ ᱠᱩᱞᱦᱤ ᱢᱩᱪᱟᱹᱫ ᱪᱟᱞᱟᱜ ᱢᱮ, ᱯᱚᱭᱥᱟ ᱡᱤᱞ ᱡᱚᱢ ᱥᱟᱱᱟ ᱢᱮ ᱠᱷᱟᱡ ᱢᱤᱫᱴᱮᱱ ᱠᱩᱴᱩᱢ ᱠᱮᱫᱮ ᱜᱮ 3 ᱠᱤᱞᱳ ᱨᱮᱱ ᱟᱨ ᱟᱹᱜᱩᱭᱮᱢ ᱟᱹᱞᱩ ᱞᱮᱠᱟ, ᱵᱟᱭ ᱠᱟᱸᱪ ᱠᱩᱧ ᱵᱟᱲᱟᱭᱟ᱾ ᱮᱱᱟᱱ ᱫᱚ ᱡᱤᱞ ᱡᱚᱢ ᱠᱷᱟᱡ ᱫᱚ ᱪᱟᱞᱟᱜ ᱦᱩᱭᱩᱜ ᱛᱟᱢᱟ ᱟᱜ ᱩᱯᱟᱹᱲᱤ ᱱᱤᱭᱟᱹᱛᱮ ᱵᱤᱨ ᱥᱮᱫ᱾ ᱟᱫᱚ ᱚᱱᱟ ᱤᱭᱟᱹᱛᱮ ᱠᱩᱪ ᱡᱤᱱᱤᱥ ᱱᱚᱝᱠᱟ ᱢᱮᱱᱟᱜᱼᱟ, ᱤᱧ ᱟᱸᱡᱚᱢ ᱟᱠᱟᱫ ᱠᱚᱣᱟ ᱦᱟᱲᱟᱢ, "ᱮᱭᱟ, ᱱᱚᱝᱠᱟ ᱫᱚ ᱟᱞᱚᱢ, ᱱᱚᱣᱟ ᱫᱚ ᱟᱞᱚᱢ ᱱᱚᱝᱠᱟᱭᱟ, ᱵᱟᱠᱷᱟᱡ ᱟᱢ ᱫᱚ ᱵᱟᱝ ᱡᱚᱥᱚᱜ ᱛᱟᱢᱟ ᱩᱯᱟᱹᱲᱤ ᱵᱚᱞᱮ, ᱦᱟᱸᱰᱮ ᱵᱟᱢ ᱡᱚᱥ ᱫᱟᱲᱮᱭᱟᱠᱚᱣᱟ ᱵᱤᱨ ᱨᱮ", ᱱᱚᱝᱠᱟ ᱠᱟᱛᱷᱟ ᱠᱟᱱᱟ, ᱱᱚᱝᱠᱟ ᱠᱚ ᱢᱮᱱᱟ᱾ ᱢᱟᱱᱮ ᱟᱢ ᱨᱮ ᱚᱱᱟ ᱠᱚᱲᱟ ᱨᱮᱭᱟᱜ ᱡᱟ ᱜᱩᱱ ᱠᱟᱱᱟ, ᱚᱱᱟ ᱜᱩᱱ ᱠᱚᱢᱚᱜᱼᱟ, ᱚᱱᱠᱟᱱᱟᱜ ᱠᱟᱛᱷᱟ ᱠᱟᱱᱟ᱾ ᱟᱫᱚ ᱱᱚᱣᱟ ᱠᱚᱫᱚ ᱩᱱᱠᱩ ᱠᱚ ᱵᱟᱰᱟᱭᱟ᱾ ᱚᱱᱠᱟ ᱞᱮᱠᱟᱜᱮ ᱩᱱᱤ ᱡᱚᱜᱽ ᱢᱟᱹᱡᱷᱤ ᱮᱨᱟ ᱦᱚᱸ ᱠᱩᱲᱤ ᱜᱤᱫᱽᱨᱟᱹ ᱩᱱᱤ ᱦᱚᱸᱭ ᱴᱨᱮᱱᱤᱝ ᱠᱚᱣᱟ, ᱩᱱᱤ ᱦᱚᱸᱭ ᱞᱟᱹᱭ ᱠᱚᱣᱟ ᱠᱟᱛᱷᱟ᱾ ᱠᱩᱲᱤ ᱜᱤᱫᱽᱨᱟᱹᱣᱟᱜ ᱠᱟᱹᱢᱤ ᱟᱭᱢᱟ, ᱥᱮᱛᱟᱜ ᱵᱷᱳᱨ ᱠᱷᱚᱱ ᱜᱮᱡ, ᱥᱮᱛᱟᱜ ᱡᱟᱦᱟᱸ ᱠᱟᱛᱷᱟ ᱠᱟᱱᱟ, ᱢᱟᱱᱰᱚᱞᱤ ᱠᱷᱚᱱ ᱪᱷᱚᱸᱪ ᱜᱚᱵᱚᱨ ᱟᱨ ᱪᱷᱚᱸᱪ ᱜᱚᱵᱚᱨ ᱠᱷᱚᱱ ᱫᱟᱠᱟ ᱤᱥᱤᱱ ᱠᱚ ᱥᱟᱱᱟᱢ ᱠᱩᱲᱤ ᱜᱤᱫᱽᱨᱟᱹ ᱠᱚ ᱜᱚᱲᱚ ᱠᱟᱱᱟ ᱟᱠᱚᱨᱮᱱ ᱜᱚᱜᱚ ᱛᱟᱠᱚ᱾ ᱚᱱᱠᱟ ᱞᱮᱠᱟᱜᱮ ᱟᱹᱭᱩᱵ ᱵᱮᱞᱟ ᱦᱚᱸ ᱫᱟᱜ ᱞᱩ ᱢᱮᱱᱟᱜᱼᱟ, ᱛᱷᱟᱹᱨᱤ ᱵᱟᱹᱴᱤ ᱢᱮᱱᱟᱜ ᱛᱟᱵᱚᱱᱟ, ᱦᱮᱱᱛᱮᱱ ᱟᱭᱢᱟ ᱠᱤᱪᱷᱩ᱾ ᱱᱤᱛᱚᱜ ᱫᱚ ᱠᱟᱹᱢᱤ ᱛᱷᱚᱲᱟ ᱠᱚᱢ ᱧᱚᱜ ᱟᱠᱟᱱᱟ᱾ ᱟᱫᱚ ᱱᱚᱜᱼᱚᱭ ᱱᱚᱣᱟ ᱠᱚ ᱥᱟᱱᱟᱢ ᱠᱟᱹᱢᱤ ᱠᱤᱱᱛᱩ ᱩᱱᱤ ᱠᱩᱲᱤ ᱜᱤᱫᱽᱨᱟᱹ ᱫᱚ ᱟᱹᱣᱨᱤ ᱡᱟᱶᱟᱭ ᱨᱮᱜᱮ ᱟᱭᱢᱟ ᱩᱱᱤ ᱠᱩᱲᱤ ᱜᱤᱫᱽᱨᱟᱹ ᱫᱚᱭ ᱵᱷᱟᱶᱟᱨᱚᱜ ᱠᱟᱱᱟ᱾ ᱦᱟᱸᱰᱮ ᱪᱟᱞᱟᱣ ᱠᱟᱛᱮ ᱪᱮᱫ ᱞᱮᱠᱟ ᱪᱤᱠᱟᱭ ᱦᱩᱭᱩᱜ ᱛᱟᱭᱟ, ᱵᱟᱝ ᱪᱤᱠᱟᱭ ᱦᱩᱭᱩᱜ ᱛᱟᱭᱟ, ᱛᱷᱚᱲᱟ ᱥᱟ ᱩᱱᱤ ᱠᱚ ᱞᱟᱹᱭᱟ, ᱤᱱᱟᱹ ᱛᱮᱜᱮᱭ ᱵᱩᱡᱟ᱾ ᱚᱸᱰᱮ ᱡᱩᱫᱤ ᱜᱚᱲᱚᱢ ᱵᱩᱲᱦᱤ ᱢᱮᱱᱟᱭᱟ ᱦᱟᱸᱰᱮ, ᱛᱚᱵᱮ ᱠᱷᱟᱡ ᱢᱟ ᱟᱹᱰᱤ ᱟᱨᱦᱚᱸ ᱱᱟᱯᱟᱭ ᱜᱮ᱾ ᱛᱚ ᱱᱚᱜᱼᱚᱭ ᱱᱚᱣᱟ ᱠᱚ ᱠᱟᱛᱷᱟ ᱞᱟᱹᱜᱤᱫ ᱛᱮ ᱠᱟᱱᱟ ᱠᱤᱱ ᱡᱚᱜᱽ ᱢᱟᱹᱡᱷᱤ ᱟᱨ ᱡᱚᱜᱽ ᱢᱟᱹᱡᱷᱤ ᱮᱨᱟ ᱫᱚ᱾ ᱛᱚᱵᱮ ᱡᱚᱜᱽ ᱢᱟᱹᱡᱷᱤᱭᱟᱜ ᱟᱨᱦᱚᱸ ᱫᱟᱭᱤᱛᱛᱚ ᱢᱮᱱᱟᱜᱼᱟ᱾ ᱡᱚᱜᱽ ᱢᱟᱹᱡᱷᱤᱭᱟᱜ ᱡᱟᱦᱟᱸ ᱫᱟᱭᱤᱛᱛᱚ ᱢᱮᱱᱟᱜᱼᱟ, ᱱᱚᱣᱟ ᱡᱚᱜᱽ ᱢᱟᱹᱡᱷᱤᱭᱟᱜ ᱫᱟᱭᱤᱛᱛᱚ ᱥᱟᱱᱛᱟᱲ ᱥᱚᱢᱟᱡᱽ ᱨᱮᱭᱟᱜ ᱡᱚᱛᱚ ᱠᱷᱚᱡ ᱞᱟᱹᱴᱩ, ᱢᱟᱱᱮ, ᱢᱤᱫ ᱨᱚᱠᱚᱢ ᱟᱵᱚᱣᱟᱜ ᱡᱟᱦᱟᱸ ᱥᱚᱢᱟᱡᱽ ᱨᱮᱭᱟᱜ ᱫᱟᱭᱤᱛᱛᱚ ᱠᱟᱱᱟ, ᱚᱱᱟᱭ ᱱᱤᱵᱷᱟᱹᱣᱟ᱾ ᱠᱟᱹᱵᱷᱤ ᱠᱟᱹᱵᱷᱤ ᱫᱚ ᱡᱚᱜᱽ ᱢᱟᱹᱡᱷᱤ ᱡᱟᱹᱛᱤ ᱮᱢᱚᱜ ᱦᱩᱭᱩᱜ ᱠᱟᱱ ᱛᱟᱭ ᱛᱟᱦᱮᱱᱟ, ᱱᱤᱛᱚᱜ ᱵᱚᱱᱫᱚ ᱟᱠᱟᱱᱟ, ᱡᱟᱹᱛ ᱮᱢᱚᱜ ᱦᱩᱭᱩᱜ ᱛᱟᱭᱟ᱾ ᱚᱱᱟ ᱛᱮᱜᱮ ᱢᱚᱴᱟ ᱴᱷᱮᱸᱜᱟᱭ ᱜᱚᱜ ᱠᱟᱜ ᱠᱟᱱ ᱛᱟᱦᱮᱱᱟ, ᱢᱚᱴᱟ ᱴᱷᱮᱸᱜᱟ ᱦᱚᱸᱵᱚᱱ ᱢᱮᱛᱟᱣᱟᱭᱟ᱾ ᱡᱚᱜᱽ ᱢᱟᱹᱡᱷᱤ ᱢᱚᱴᱟ ᱴᱷᱮᱸᱜᱟ ᱪᱮᱫᱟᱜ ᱵᱚᱱ ᱢᱮᱛᱟᱣᱟᱭᱟ? ᱠᱩᱪ ᱛᱚ ᱵᱟᱛ ᱠᱟᱱᱟ᱾ ᱢᱚᱴᱟ ᱴᱷᱮᱸᱜᱟ ᱢᱮᱛᱟᱣ ᱨᱮᱭᱟᱜ, ᱩᱱᱤ ᱢᱚᱴᱟ ᱴᱷᱮᱸᱜᱟᱭ ᱜᱚᱜ ᱠᱟᱜ ᱠᱟᱱ ᱛᱟᱦᱮᱱᱟ, ᱴᱷᱚᱜ ᱴᱷᱚᱜ ᱮᱫ ᱛᱟᱦᱮᱱᱟᱭ᱾ ᱚᱠᱚᱭ ᱚᱠᱟᱭ ᱪᱟᱞᱟᱣ ᱠᱟᱱᱟ, ᱠᱷᱚᱵᱚᱨ ᱛᱟᱦᱮᱱᱟ ᱡᱚᱜᱽ ᱢᱟᱹᱡᱷᱤ ᱴᱷᱮᱡ᱾ ᱢᱟᱢᱟ ᱛᱟᱠᱚ ᱴᱷᱮᱡ ᱪᱟᱞᱟᱣ ᱠᱟᱱᱟ, ᱠᱩᱢᱟᱹᱝ ᱛᱟᱠᱚ ᱴᱷᱮᱡ ᱪᱟᱞᱟᱣ ᱠᱟᱱᱟ, ᱥᱮ ᱚᱠᱟᱭ ᱪᱟᱞᱟᱣ ᱠᱟᱱᱟ, ᱛᱤᱥᱮ ᱦᱤᱡᱩᱜᱼᱟ, ᱵᱟᱭ ᱦᱮᱡ ᱞᱮᱱᱠᱷᱟᱱ ᱪᱮᱫᱟᱜ ᱵᱟᱭ ᱦᱮᱡ ᱞᱮᱱᱟ, ᱱᱚᱣᱟ ᱥᱟᱱᱟᱢ ᱡᱚᱜᱽ ᱢᱟᱹᱡᱷᱤ ᱴᱷᱮᱡ ᱛᱟᱦᱮᱱ ᱠᱟᱱ ᱛᱟᱦᱮᱱᱟ᱾ ᱠᱚᱲᱟ ᱠᱚᱦᱚᱸ ᱚᱱᱠᱟ ᱜᱮ ᱥᱟᱱᱟᱢ ᱠᱷᱚᱵᱚᱨ ᱡᱚᱜᱽ ᱢᱟᱹᱡᱷᱤ ᱴᱷᱮᱡ ᱛᱟᱦᱮᱱ ᱠᱟᱱ ᱛᱟᱦᱮᱱᱟ᱾ ᱱᱮᱛᱟᱨ ᱚᱠᱚᱭᱴᱟᱜ ᱠᱚᱲᱟ ᱚᱠᱟ ᱠᱚ ᱪᱟᱞᱟᱜ ᱠᱟᱱᱟ, ᱚᱠᱚᱭᱴᱟᱜ ᱠᱩᱲᱤ ᱚᱠᱟ ᱨᱮᱠᱚ ᱪᱟᱞᱟᱜ ᱠᱟᱱᱟ, ᱢᱟᱢᱟ ᱚᱲᱟᱜ ᱛᱮᱠᱚ ᱢᱮᱱ ᱠᱚ ᱩᱰᱩᱠᱚᱜ ᱟᱨ ᱠᱩᱢᱟᱹᱝ ᱚᱲᱟᱜ ᱠᱷᱚᱡ ᱠᱚ ᱦᱤᱡᱩᱜᱼᱟ᱾ ᱟᱫᱚ ᱱᱚᱜᱼᱚᱭ ᱱᱚᱣᱟ, ᱢᱟᱱᱮ, ᱱᱤᱛᱚᱜ ᱥᱟᱱᱟᱢ ᱮᱲᱮ ᱦᱚᱸᱵᱚᱱ ᱨᱚᱲ ᱮᱫᱟ᱾ ᱟᱫᱚ ᱱᱚᱜᱼᱚᱭ ᱱᱚᱝᱠᱟ ᱱᱤᱛᱚᱜ ᱰᱷᱤᱞ ᱪᱟᱞᱟᱜ ᱠᱟᱱᱟ, ᱰᱷᱤᱞ ᱪᱟᱞᱟᱜ ᱠᱟᱱᱟ᱾ ᱠᱚᱲᱟ ᱠᱚᱦᱚᱸ ᱢᱮᱱᱟ, "ᱦᱳᱥᱴᱮᱞ ᱤᱧ ᱪᱟᱞᱟᱜᱼᱟ", ᱟᱨ ᱚᱠᱟ ᱠᱚᱨᱮ ᱠᱷᱚᱡ ᱪᱚ ᱦᱤᱡᱩᱜᱼᱟ, ᱢᱮᱱᱟ, "ᱦᱟᱸᱰᱮ ᱜᱟᱛᱮ ᱠᱚᱲᱟᱭ ᱤᱫᱤ ᱠᱤᱫᱤᱧᱟ, ᱦᱟᱸᱰᱮ ᱠᱷᱚᱡ ᱦᱟᱸᱰᱮ, ᱦᱟᱸᱰᱮ ᱠᱷᱚᱡ ᱦᱟᱸᱰᱮ", ᱢᱟᱸᱰᱨᱟ ᱦᱤᱡᱩᱜᱼᱟ 3 ᱢᱟᱹᱦᱱᱟᱹ ᱵᱟᱫ᱾ ᱟᱫᱚ ᱱᱚᱜᱼᱚᱭ ᱱᱚᱝᱠᱟ ᱪᱟᱞᱟᱜ ᱠᱟᱱᱟ ᱟᱵᱚᱣᱟᱜ ᱥᱤᱥᱴᱮᱢ, ᱟᱵᱚᱣᱟᱜ ᱡᱟᱦᱟᱸ ᱢᱟᱱᱮ ᱦᱚᱨᱟ ᱠᱟᱱᱟ, ᱡᱟᱦᱟᱸ ᱟᱵᱚᱣᱟᱜ ᱟᱹᱨᱤ ᱠᱟᱱᱟ, ᱱᱚᱣᱟ ᱟᱵᱚ ᱛᱮᱜᱮ ᱵᱚᱱ ᱞᱮᱵᱮᱫ ᱞᱟᱹᱰᱩᱨᱮᱫ ᱠᱟᱱᱟ᱾ ᱴᱨᱮᱱᱤᱝ ᱵᱟᱝ ᱠᱷᱟᱡ ᱜᱤᱫᱽᱨᱟᱹ ᱠᱷᱚᱡ ᱛᱚᱵᱮ ᱠᱚ ᱚᱱᱠᱟᱜ ᱜᱮᱭᱟ, ᱫᱟᱢ ᱠᱚᱢ ᱞᱮᱠᱟ᱾ ᱟᱫᱚ ᱚᱱᱟ ᱤᱭᱟᱹᱛᱮ ᱟᱵᱚ ᱴᱨᱮᱱᱤᱝ ᱵᱟᱝ ᱦᱩᱭᱩᱜ ᱠᱟᱱᱟ, ᱢᱟᱨᱟᱝ ᱠᱟᱨᱚᱱ ᱚᱱᱟ ᱛᱮᱦᱚᱸ ᱟᱹᱛᱩ ᱩᱞᱟᱹᱨᱚᱜ ᱠᱟᱱ ᱛᱟᱵᱚᱱᱟ᱾ ᱟᱫᱚ ᱚᱱᱟ ᱤᱭᱟᱹᱛᱮ ᱛᱟᱞᱟ ᱛᱟᱞᱟ ᱨᱮ ᱱᱤᱛᱚᱜ ᱫᱚ ᱴᱨᱮᱱᱤᱝ ᱢᱟᱱᱮ ᱫᱚ ᱜᱟᱞᱢᱟᱨᱟᱣ ᱜᱮ, ᱟᱭᱢᱟ ᱠᱤᱪᱷᱩ ᱜᱟᱞᱢᱟᱨᱟᱣ ᱢᱮᱱᱟᱜᱼᱟ, ᱟᱭᱢᱟ ᱠᱤᱪᱷᱩ ᱢᱮᱱᱟᱜᱼᱟ, ᱫᱷᱟᱯ ᱫᱷᱟᱯ ᱨᱮ ᱢᱮᱱᱟᱜᱼᱟ᱾ ᱛᱮᱦᱮᱧ ᱟᱸᱡᱚᱢ ᱟᱠᱟᱫ ᱠᱚᱣᱟᱹᱧ ᱵᱟᱹᱨᱭᱟᱹᱛ, ᱱᱟᱣᱟ ᱯᱮᱲᱟ ᱢᱟᱨᱮ ᱯᱮᱲᱟ ᱥᱚᱢᱚᱭ ᱦᱚᱸᱧ ᱟᱸᱡᱚᱢ ᱟᱠᱟᱫ ᱠᱚᱣᱟ, ᱱᱟᱛᱮ ᱠᱷᱚᱡ ᱠᱚ ᱥᱮᱨᱮᱧ ᱞᱮᱜᱟᱭᱟ, ᱦᱟᱱᱛᱮ ᱠᱚ ᱢᱮᱱᱟ, "ᱢᱟ ᱡᱩᱛ ᱜᱮᱭᱟ᱾" ᱠᱟᱹᱥᱤ ᱢᱟᱜ ᱥᱚᱢᱚᱭ ᱦᱚᱸᱧ ᱟᱸᱡᱚᱢ ᱟᱠᱟᱫ ᱠᱚᱣᱟ, ᱩᱱᱠᱩ ᱡᱩᱛ ᱜᱮᱭᱟ᱾ ᱢᱟ ᱦᱚ ᱪᱮᱫ ᱡᱩᱛ ᱜᱮᱭᱟ, ᱟᱫᱚ ᱵᱟᱡᱮ ᱦᱚᱲ ᱫᱚ ᱵᱟᱢ ᱵᱟᱲᱟᱭ ᱠᱷᱟᱱ ᱪᱮᱫ ᱪᱚ ᱡᱩᱛ ᱜᱮ, ᱡᱩᱛ ᱜᱮᱭᱟ᱾ ᱦᱮᱸ, ᱥᱟᱱᱟᱢ ᱴᱷᱮᱡ ᱜᱮ ᱡᱩᱛ ᱜᱮᱭᱟ᱾ ᱟᱫᱚ ᱛᱚᱵᱮ ᱚᱠᱟ ᱞᱮᱠᱟ ᱵᱟᱧᱪᱟᱜ ᱛᱟᱵᱚᱱᱟ ᱥᱚᱢᱟᱡᱽ ᱫᱚ? ᱥᱟᱱᱟᱢ ᱴᱷᱮᱡ ᱜᱮᱵᱚᱱ ᱢᱮᱱᱟ ᱡᱩᱛ ᱜᱮᱭᱟ, ᱛᱚᱵ ᱛᱚ ᱜᱮᱞᱚᱭᱮᱱᱟ ᱵᱚᱱ᱾ ᱪᱮᱫᱟᱜ ᱥᱟᱱᱛᱷᱟᱞ? ᱟᱵᱚ ᱵᱚᱱ ᱢᱮᱱᱫᱟ ᱡᱮ ᱵᱚᱞᱮ ᱥᱚᱢᱚᱭ ᱟᱹᱰᱤ ᱰᱷᱮᱨ ᱞᱟᱜᱟᱜᱼᱟ, ᱵᱟᱝ ᱞᱟᱜᱟᱜᱼᱟ᱾ ᱥᱚᱢᱚᱭ ᱡᱮ ᱟᱵᱚ ᱵᱚᱱ ᱢᱮᱱᱫᱟ ᱡᱚᱛᱚ ᱵᱚᱞᱮ ᱡᱚᱛᱚ ᱠᱟᱹᱢᱤ ᱦᱚᱨᱟ ᱢᱚᱡᱽ ᱛᱮᱢ ᱯᱟᱨᱚᱢ ᱠᱷᱟᱡ, ᱛᱚᱵᱮ ᱥᱚᱢᱚᱭ ᱟᱭᱢᱟ ᱞᱟᱜᱟᱜᱼᱟ, 3 ᱫᱤᱱ, 5 ᱫᱤᱱ ᱫᱷᱟᱹᱵᱤᱡ ᱵᱟᱯᱞᱟ ᱨᱮ ᱵᱟᱝ ᱞᱟᱜᱟᱜᱼᱟ᱾ ᱛᱚᱵᱮ ᱚᱱᱟ ᱴᱚᱱᱤᱠ ᱰᱷᱮᱨ ᱞᱮᱠᱷᱟᱡ ᱚᱱᱟ ᱤᱭᱟᱹᱛᱮ ᱥᱚᱢᱚᱭ ᱦᱟᱱᱛᱮ ᱴᱟᱱᱟᱣᱮᱫ ᱛᱟᱵᱚᱱᱟ᱾ ᱟᱞᱮ ᱠᱚᱲᱟ ᱠᱚᱦᱚᱸ ᱢᱤᱫ ᱫᱷᱟᱣ ᱞᱮ ᱢᱟᱹᱡᱷᱤ ᱞᱮᱱᱟ ᱢᱤᱫᱴᱮᱡ ᱟᱛᱳ ᱨᱮ, ᱠᱩᱱᱰᱟᱹᱦᱤᱛ ᱨᱮ᱾ ᱛᱚᱠᱷᱚᱱ ᱚᱸᱰᱮ 24 ᱜᱷᱚᱱᱴᱟ ᱵᱷᱤᱛᱨᱤ ᱨᱮ ᱵᱟᱯᱞᱟ ᱨᱮ ᱯᱟᱨᱚᱢ ᱞᱮᱫᱟ᱾ ᱢᱟᱹᱡᱷᱤ ᱠᱚᱞᱮ ᱢᱮᱛᱟ ᱠᱚ ᱠᱟᱱᱟ, "ᱟᱯᱮ ᱫᱚ ᱠᱷᱟᱹᱞᱤ ᱡᱟ ᱛᱮᱦᱮᱧ ᱫᱚ ᱚᱸᱰᱮ ᱡᱚᱴᱮᱫᱟᱜ ᱛᱟᱵᱚᱱ ᱯᱮ, ᱡᱟ ᱞᱮᱠ ᱠᱟᱱᱟ, ᱴᱷᱤᱠ ᱥᱮ?" ᱟᱫᱚ ᱱᱚᱜᱼᱚᱭ ᱱᱚᱝᱠᱟ ᱯᱟᱨᱚᱢ ᱫᱟᱲᱮᱭᱟᱜ ᱜᱮᱭᱟ᱾ ᱟᱹᱰᱤ ᱢᱚᱡᱽ, ᱥᱟᱱᱟᱢ ᱜᱮ, ᱥᱟᱱᱟᱢ ᱱᱤᱭᱚᱢ ᱫᱷᱚᱨᱚᱢ ᱯᱩᱨᱟᱹᱣᱱᱟ, ᱵᱟᱞᱟ ᱥᱟᱠᱟ ᱮᱱᱮᱡ ᱦᱚᱸ ᱦᱩᱭᱱᱟ, ᱥᱟᱱᱟᱢ ᱢᱟᱱᱮ ᱪᱮᱫ ᱠᱚᱨᱚᱢ ᱠᱟᱱᱟ ᱡᱚᱛᱚ ᱯᱩᱨᱟᱹᱣᱱᱟ ᱟᱨ ᱥᱚᱢᱚᱭ ᱨᱮ ᱯᱩᱨᱟᱹᱣᱱᱟ᱾ ᱟᱫᱚ ᱦᱩᱭ ᱫᱟᱲᱮᱭᱟᱜ ᱜᱮᱭᱟ᱾ ᱛᱚ ᱱᱚᱜᱼᱚᱭ ᱱᱚᱣᱟ ᱠᱚ ᱠᱟᱛᱷᱟ ᱠᱟᱱᱟ᱾ ᱤᱱᱟᱹ ᱠᱟᱛᱮ ᱤᱧ ᱢᱮᱱᱫᱟ ᱡᱚᱜᱽ ᱢᱟᱹᱡᱷᱤ ᱵᱟᱫ ᱡᱚᱜᱽ ᱯᱟᱨᱟᱱᱤᱠ᱾ ᱡᱚᱜᱽ ᱯᱟᱨᱟᱱᱤᱠ ᱫᱚ ᱯᱟᱨᱟᱱᱤᱠ ᱨᱮᱱ ᱜᱚᱲᱚᱭᱤᱡ ᱠᱟᱱ ᱜᱮᱭᱟᱭ, ᱛᱚᱵᱮ ᱡᱚᱜᱽ ᱯᱟᱨᱟᱱᱤᱠ ᱫᱚ ᱠᱷᱩᱵ ᱜᱟᱢᱵᱷᱤᱨᱟ, ᱠᱷᱩᱵ ᱥᱤᱨᱤᱭᱟᱥᱟᱜ ᱵᱤᱪᱟᱹᱨ ᱫᱚ ᱵᱟᱭ ᱯᱟᱨᱚᱢ ᱫᱟᱲᱮᱭᱟᱜᱼᱟ᱾ ᱛᱷᱚᱲᱟ ᱡᱷᱟᱹᱞ ᱜᱮ ᱩᱱᱤᱭᱟᱜ ᱮ ᱵᱤᱪᱟᱹᱨ ᱫᱟᱲᱮᱭᱟᱜᱼᱟ᱾ ᱟᱨ ᱡᱚᱜᱽ ᱯᱟᱨᱟᱱᱤᱠ ᱫᱚ ᱵᱤᱥᱮᱥ ᱠᱟᱭᱛᱮ ᱜᱟᱹᱭ, ᱰᱟᱝᱨᱟ, ᱢᱤᱦᱩ, ᱢᱮᱨᱚᱢ, ᱱᱩᱠᱩᱣᱟᱜ ᱡᱚᱠᱷᱚᱱ ᱜᱮ ᱡᱟᱦᱟᱱᱟᱜ ᱥᱚᱢᱚᱥᱭᱟ ᱦᱤᱡᱩᱜᱼᱟ, ᱱᱩᱠᱩ ᱱᱤᱭᱟᱹᱛᱮ ᱡᱚᱠᱷᱚᱱ ᱠᱟᱹᱯᱷᱟᱹᱨᱤᱭᱟᱹ ᱡᱟᱱᱟᱢᱚᱜᱼᱟ, ᱛᱚᱠᱷᱚᱱ ᱚᱱᱟ ᱵᱤᱪᱟᱹᱨ ᱞᱟᱹᱜᱤᱫ ᱛᱮ ᱡᱚᱜᱽ ᱯᱟᱨᱟᱱᱤᱠ ᱫᱚ ᱠᱟᱱᱟᱭ᱾ ᱢᱮᱱᱠᱷᱟᱱ ᱡᱚᱜᱽ ᱯᱟᱨᱟᱱᱤᱠᱟᱜ ᱛᱮᱦᱮᱧ ᱢᱚᱴᱟᱢᱩᱴᱤ ᱡᱚᱛᱚ ᱟᱛᱳ ᱠᱷᱚᱡ ᱦᱩᱫᱟᱹ ᱫᱚ ᱪᱟᱵᱟ ᱞᱮᱠᱟ ᱪᱟᱵᱟ ᱜᱮ᱾ ᱡᱚᱜᱽ ᱯᱟᱨᱟᱱᱤᱠᱟᱜ ᱦᱩᱫᱟᱹ ᱵᱟᱝ ᱧᱮᱞᱚᱜ ᱠᱟᱱᱟ᱾ ᱠᱷᱟᱹᱞᱤ ᱯᱟᱨᱟᱱᱤᱠᱟᱜ ᱢᱮᱱᱟᱜᱼᱟ᱾ ᱟᱭᱢᱟ ᱟᱛᱳ ᱨᱮᱢᱟ ᱠᱚ ᱢᱮᱱ, ᱡᱚᱜᱽ ᱢᱟᱹᱡᱷᱤ ᱦᱚᱸ ᱤᱱᱤ ᱜᱮ, ᱜᱚᱰᱮᱛ ᱦᱚᱸ ᱩᱱᱤ ᱠᱟᱱ ᱛᱟᱞᱮ ᱜᱮᱭᱟᱭ, ᱱᱚᱝᱠᱟ ᱦᱚᱸᱠᱚ ᱢᱮᱱᱟ᱾ ᱯᱟᱨᱟᱱᱤᱠ ᱦᱚᱸ ᱩᱱᱤ ᱜᱮ, ᱟᱨ ᱥᱮ ᱢᱟᱹᱡᱷᱤ ᱦᱚᱸ ᱤᱱᱤ ᱜᱮ ᱪᱟᱞᱟᱣᱮᱫ ᱛᱟᱞᱮᱭᱟ᱾ ᱪᱟᱞᱟᱣ ᱫᱚᱭ ᱫᱟᱲᱮᱭᱟᱜᱼᱟ, ᱢᱮᱱᱠᱷᱟᱱ ᱡᱚᱛᱚ ᱦᱚᱲᱟᱜ ᱡᱩᱫᱟᱹ ᱡᱩᱫᱟᱹ ᱠᱩᱨᱥᱤ ᱢᱮᱱᱟᱜᱼᱟ, ᱡᱩᱫᱟᱹ ᱡᱩᱫᱟᱹ ᱠᱟᱹᱢᱤ ᱢᱮᱱᱟᱜᱼᱟ᱾ ᱛᱤᱱ ᱫᱷᱟᱹᱵᱤᱡ ᱱᱚᱣᱟ ᱟᱵᱚ ᱵᱟᱵᱚᱱ ᱠᱚᱨᱟᱣᱟ, ᱛᱤᱱ ᱫᱷᱟᱹᱵᱤᱡ ᱱᱚᱣᱟ ᱟᱵᱚ ᱵᱟᱵᱚᱱ ᱯᱩᱨᱟᱹᱣᱟ, ᱟᱵᱚ ᱥᱚᱢᱟᱡᱽ ᱱᱚᱝᱠᱟ ᱩᱞᱟᱹᱨᱚᱜ ᱜᱮᱭᱟ᱾ ᱟᱵᱚᱣᱟᱜ ᱥᱚᱢᱟᱡᱽ ᱵᱟᱝ ᱠᱮᱴᱮᱡᱚᱜᱼᱟ, ᱵᱟᱝ ᱫᱤᱲᱚᱜᱼᱟ᱾ ᱟᱫᱚ ᱚᱱᱟ ᱤᱭᱟᱹᱛᱮ ᱡᱟᱦᱟᱸ ᱛᱤᱱᱟᱹᱜ ᱠᱩᱨᱥᱤ ᱢᱮᱱᱟᱜᱼᱟ, ᱡᱟᱦᱟᱸ ᱛᱤᱱᱟᱹᱜ ᱚᱯᱷᱤᱥᱟᱨ ᱠᱚ ᱫᱩᱲᱩᱵ ᱟᱠᱟᱫ ᱠᱚᱣᱟ, ᱱᱩᱠᱩ ᱡᱚᱛᱚ ᱚᱯᱷᱤᱥᱟᱨ ᱡᱩᱫᱟᱹ ᱡᱩᱫᱟᱹ ᱦᱩᱭᱩᱜ ᱫᱚᱨᱠᱟᱨ ᱠᱟᱱᱟ ᱟᱛᱳ ᱨᱮ, ᱟᱨ ᱟᱠᱚᱣᱟᱜ ᱠᱟᱹᱢᱤ ᱡᱚᱛᱚ ᱠᱚᱨᱟᱣ ᱫᱚᱨᱠᱟᱨ ᱠᱟᱱᱟ᱾ ᱱᱚᱣᱟ ᱞᱟᱹᱜᱤᱫ ᱛᱮᱜᱮ ᱴᱨᱮᱱᱤᱝ ᱫᱚ, ᱱᱚᱣᱟ ᱞᱟᱹᱜᱤᱫ ᱛᱮᱜᱮ ᱯᱨᱚᱥᱤᱠᱠᱷᱚᱱ ᱫᱚ᱾ ᱤᱱᱟᱹ ᱠᱟᱛᱮ ᱡᱚᱜᱽ ᱯᱟᱨᱟᱱᱤᱠ ᱵᱟᱫ ᱦᱩᱭᱩᱜ ᱠᱟᱱᱟᱭ ᱵᱚᱫᱽᱫᱚ᱾ ᱵᱚᱫᱽᱫᱚ ᱫᱚ ᱚᱱᱟ ᱟᱛᱳ ᱨᱮᱱ ᱡᱚᱛᱚ ᱠᱷᱚᱡ ᱡᱟᱦᱟᱸ ᱯᱩᱨᱩᱫᱷᱩᱞ ᱠᱚ ᱠᱟᱱᱟ ᱠᱚ, ᱡᱚᱛᱚ ᱠᱷᱚᱡ ᱡᱟᱦᱟᱸ ᱩᱢᱮᱨ ᱫᱟᱨᱟᱡᱽ ᱠᱚ ᱠᱟᱱᱟ ᱠᱚ, ᱩᱱᱠᱩ ᱢᱩᱫᱽ ᱠᱷᱚᱱ ᱜᱮ ᱵᱚᱫᱽᱫᱚ ᱫᱚᱠᱚ ᱫᱚᱦᱚ ᱠᱚᱣᱟ᱾ ᱱᱚᱣᱟ ᱤᱭᱟᱹᱛᱮ ᱠᱤ ᱵᱚᱫᱽᱫᱚ ᱫᱚ ᱡᱚᱛᱚ ᱠᱟᱹᱢᱤ ᱨᱮ ᱩᱱᱤ ᱫᱚᱭ ᱟᱛᱳ ᱦᱚᱲᱮ ᱜᱚᱲᱚ ᱫᱟᱲᱮᱭᱟᱠᱚᱣᱟ᱾ ᱫᱷᱚᱨᱚᱢ ᱥᱮᱭᱟᱜ ᱦᱚᱸᱭ ᱵᱟᱲᱟᱭᱟ, ᱵᱤᱪᱟᱹᱨ ᱥᱮᱭᱟᱜ ᱦᱚᱸᱭ ᱵᱟᱲᱟᱭᱟ, ᱵᱟᱠᱷᱮᱬ ᱥᱮᱭᱟᱜ ᱦᱚᱸᱭ ᱵᱟᱲᱟᱭᱟ, ᱵᱚᱸᱜᱟ ᱵᱩᱨᱩ ᱧᱩᱛᱩᱢ ᱦᱚᱸᱭ ᱵᱟᱲᱟᱭᱟ, ᱞᱮᱜ ᱟᱹᱨᱤᱪᱟᱹᱞᱤ ᱦᱚᱸᱭ ᱵᱟᱰᱟᱭᱟ ᱦᱟᱸᱜ᱾ ᱵᱚᱫᱽᱫᱚ ᱫᱚ ᱡᱚᱛᱚ ᱠᱷᱚᱡ ᱢᱟᱨᱮ ᱦᱚᱲ ᱥᱮ ᱡᱚᱛᱚ ᱠᱷᱚᱡ ᱦᱟᱲᱟᱢ ᱦᱚᱲ ᱠᱚ ᱢᱩᱫᱽ ᱠᱷᱚᱡ ᱠᱚ ᱫᱚᱦᱚ ᱠᱚᱣᱟ᱾ ᱟᱫᱚ ᱚᱱᱟ ᱤᱭᱟᱹᱛᱮ ᱱᱚᱝᱠᱟᱱᱟᱜ ᱟᱵᱚᱣᱟᱜ ᱡᱟᱦᱟᱸ ᱥᱤᱥᱴᱮᱢ ᱠᱟᱱᱟ, ᱱᱚᱣᱟ ᱫᱚ ᱟᱹᱰᱤ ᱢᱚᱡᱽ ᱜᱮᱠᱚ ᱫᱚᱦᱚ ᱟᱠᱟᱫᱟ᱾ ᱟᱫᱚ ᱡᱩᱫᱤ ᱵᱚᱫᱽᱫᱚ ᱫᱚ ᱢᱤᱫᱴᱮᱡ ᱵᱤᱥᱮᱥ ᱟᱨᱦᱚᱸ ᱩᱱᱤᱭᱟᱜ ᱢᱤᱫᱴᱮᱡ ᱫᱟᱲᱮ ᱠᱚ ᱮᱢ ᱟᱠᱟᱣᱫᱮᱭᱟ, ᱡᱩᱫᱤ ᱡᱷᱚᱜᱽᱲᱟ, ᱡᱩᱫᱤ ᱠᱟᱹᱯᱷᱟᱹᱨᱤᱭᱟᱹ, ᱮᱯᱮᱨᱦᱮᱸᱰᱮᱡ ᱡᱩᱫᱤ ᱦᱟᱲᱟᱢ ᱵᱩᱲᱦᱤ ᱛᱟᱞᱟ ᱨᱮᱭᱟᱜ ᱠᱟᱱᱟ, ᱛᱤᱨᱤ ᱯᱩᱨᱩᱥ ᱛᱟᱞᱟ ᱨᱮᱭᱟᱜ ᱠᱟᱱᱟ, ᱛᱚ ᱚᱱᱟ ᱫᱚ ᱯᱟᱨᱟᱱᱤᱠ ᱴᱷᱮᱡ ᱫᱚ ᱵᱟᱝ ᱪᱟᱞᱟᱜᱼᱟ, ᱢᱟᱹᱡᱷᱤ ᱴᱷᱮᱡ ᱦᱚᱸ ᱵᱟᱝ ᱪᱟᱞᱟᱜᱼᱟ, ᱚᱱᱟ ᱫᱚ ᱵᱚᱫᱽᱫᱚ ᱜᱮ ᱵᱤᱪᱟᱹᱨ ᱥᱟᱶᱦᱟᱭᱟ᱾ ᱚᱱᱟ ᱞᱟᱹᱜᱤᱫ ᱛᱮᱫᱚ ᱵᱟᱹᱭᱥᱤ ᱵᱟᱠᱚ ᱫᱩᱲᱩᱵᱼᱟ, ᱡᱩᱫᱤ ᱠᱷᱩᱵ ᱜᱟᱢᱵᱷᱤᱨ ᱵᱟᱝ ᱠᱟᱱ ᱠᱷᱟᱱ᱾ ᱱᱮᱛᱟᱨ ᱜᱮ ᱛᱷᱚᱲᱟ ᱜᱟᱱ ᱚᱱᱠᱟᱱᱟᱜ ᱡᱟᱹᱥᱛᱤ ᱡᱷᱚᱜᱽᱲᱟ ᱦᱩᱭᱩᱜ ᱠᱟᱱᱟ, ᱵᱟᱠᱷᱟᱡ ᱮᱱᱟᱱ ᱫᱚ ᱚᱱᱠᱟ ᱫᱚ ᱡᱷᱚᱜᱽᱲᱟ ᱵᱟᱝ ᱦᱩᱭᱩᱜ ᱠᱟᱱ ᱛᱟᱦᱮᱱᱟ᱾ ᱮᱱᱟᱱ ᱫᱚ ᱛᱷᱟᱯᱟ ᱛᱷᱩᱯᱩ ᱜᱮ ᱵᱟᱥ ᱢᱩᱪᱟᱹᱫ᱾ ᱢᱮᱱᱠᱷᱟᱱ ᱱᱤᱛᱚᱜ ᱫᱚ ᱮᱴᱟᱜ ᱠᱚᱣᱟᱜ ᱵᱚᱞᱚᱜ ᱠᱟᱱ ᱵᱟᱝ ᱫᱚ ᱪᱮᱫ, ᱢᱟᱱᱮ ᱱᱤᱛᱚᱜ ᱫᱚ ᱛᱷᱚᱲᱟ ᱜᱟᱢᱵᱷᱤᱨ ᱧᱚᱜ ᱡᱷᱚᱜᱽᱲᱟ ᱦᱩᱭᱩᱜ ᱠᱟᱱᱟ, ᱡᱟᱦᱟᱸ ᱛᱟᱠ ᱠᱤ ᱢᱟᱭᱟᱝ ᱦᱚᱸ ᱩᱰᱩᱠᱚᱜ ᱠᱟᱱᱟ᱾ ᱟᱫᱚ ᱚᱱᱟ ᱤᱭᱟᱹᱛᱮ ᱱᱚᱝᱠᱟᱱᱟᱜ ᱫᱚ ᱵᱟᱝ, ᱡᱩᱫᱤ ᱢᱟᱭᱟᱝ ᱠᱚ ᱵᱟᱝ ᱩᱰᱩᱠ ᱟᱠᱟᱱᱟ, ᱛᱷᱚᱲᱟ ᱜᱟᱱ ᱚᱱᱟ ᱵᱟᱠᱚ ᱢᱮᱱᱟ ᱴᱩᱠᱩᱡ ᱛᱟᱹᱠᱤᱡᱚᱜ ᱞᱮᱠᱟ ᱡᱩᱫᱤ ᱚᱱᱠᱟ ᱦᱩᱭ ᱟᱠᱟᱱ ᱠᱷᱟᱡ, ᱚᱱᱠᱟᱱᱟᱜ ᱫᱚ ᱟᱵᱚᱨᱮᱱ ᱵᱷᱚᱫᱽᱫᱚ ᱵᱟᱵᱟ ᱜᱮ, ᱩᱱᱤ ᱜᱮ ᱚᱱᱟ ᱫᱚ ᱩᱱᱠᱤᱱᱟᱜ ᱚᱲᱟᱜ ᱨᱮ ᱪᱟᱞᱟᱣ ᱠᱟᱛᱮᱫ ᱜᱮ ᱚᱱᱟ ᱫᱚᱭ ᱥᱟᱞᱴᱟᱣ ᱠᱟᱛᱟ ᱠᱤᱱᱟ᱾ ᱚᱱᱟ ᱫᱚ ᱵᱟᱠᱚ ᱠᱩᱞᱤ ᱵᱟᱲᱟᱭᱮᱭᱟ, ᱪᱮᱫ ᱞᱮᱠᱟᱢ ᱩᱱᱠᱤᱱᱟᱜ ᱮᱢ ᱥᱟᱞᱴᱟᱣ ᱠᱮᱫ ᱛᱟᱹᱠᱤᱱᱟ, ᱪᱮᱫ ᱞᱮᱠᱟ ᱩᱱᱠᱤᱱᱟᱜ ᱮᱢ ᱜᱟᱞᱢᱟᱨᱟᱣ ᱠᱮᱫ ᱛᱟᱹᱠᱤᱱᱟ, ᱱᱚᱣᱟ ᱫᱚ ᱵᱟᱠᱚ ᱠᱩᱞᱤᱭᱮᱭᱟ ᱠᱩᱞᱤ ᱦᱚᱸ, ᱟᱨ ᱵᱟᱰᱟᱭ ᱦᱚᱸ ᱞᱟᱹᱭ ᱦᱚᱸ ᱵᱟᱝ ᱜᱟᱱᱚᱜᱼᱟ᱾ ᱛᱚ ᱱᱚᱝᱠᱟ ᱠᱟᱱᱟ ᱵᱷᱚᱫᱽᱫᱚᱣᱟᱜ ᱫᱚ᱾ ᱤᱱᱟᱹ ᱠᱟᱛᱮ ᱦᱩᱭᱩᱜ ᱠᱟᱱᱟ ᱞᱟᱥᱮᱨ ᱥᱟᱞ᱾ ᱞᱟᱥᱮᱨ ᱥᱟᱞ ᱫᱚ ᱢᱤᱫᱴᱮᱡ ᱡᱟᱦᱟᱸ ᱯᱟᱨᱜᱟᱱᱟ ᱵᱟᱹᱭᱥᱤ ᱠᱟᱱᱟ, ᱯᱟᱨᱜᱟᱱᱟ ᱵᱟᱹᱭᱥᱤ ᱨᱮᱱ ᱩᱱᱤ ᱫᱚ ᱠᱟᱛᱷᱟ ᱡᱟᱦᱟᱸ ᱠᱚ ᱨᱮᱯᱮᱡᱟ ᱥᱮ ᱠᱟᱛᱷᱟ ᱡᱟᱦᱟᱸ ᱠᱚ ᱜᱩᱱᱤ ᱜᱟᱹᱛᱷᱤᱭᱟ, ᱪᱮᱫ ᱞᱮᱠᱟ ᱠᱳᱨᱴ ᱨᱮ ᱡᱟᱡᱽ ᱥᱟᱢᱱᱮ ᱨᱮ ᱩᱠᱤᱞ ᱠᱚ ᱠᱟᱛᱷᱟ ᱠᱚ ᱨᱮᱯᱮᱡᱚᱜᱼᱟ, ᱵᱤᱪᱟᱹᱨ ᱠᱚ ᱞᱟᱹᱲᱦᱟᱹᱭᱟ, ᱴᱷᱤᱠ ᱚᱱᱠᱟ ᱜᱮ ᱱᱩᱭᱟᱜ ᱫᱚ ᱠᱟᱱᱟ ᱞᱟᱥᱮᱨ ᱥᱟᱞ ᱫᱚ᱾ ᱴᱷᱤᱠ ᱩᱠᱤᱞᱟᱜ ᱵᱷᱩᱢᱤᱠᱟ ᱜᱮ ᱞᱟᱥᱮᱨ ᱥᱟᱞ ᱫᱚᱭ ᱯᱩᱨᱟᱹᱣ ᱫᱟ᱾ ᱟᱫᱚ ᱚᱱᱟ ᱤᱭᱟᱹᱛᱮ ᱞᱟᱥᱮᱨ ᱥᱟᱞ ᱦᱚᱸ ᱥᱟᱱᱟᱢ ᱟᱹᱱ ᱟᱹᱨᱤ ᱵᱟᱰᱟᱭᱤᱡ ᱮ ᱛᱟᱦᱮᱱᱟ, ᱱᱤᱭᱚᱢ ᱫᱷᱚᱨᱚᱢ ᱵᱟᱰᱟᱭᱤᱡ ᱮ ᱛᱟᱦᱮᱱᱟ, ᱛᱚᱵᱮ ᱜᱮ ᱚᱸᱰᱮ ᱩᱱᱤ ᱠᱟᱛᱷᱟ ᱚᱸᱰᱮ ᱩᱱᱠᱩ ᱚᱱᱟ ᱠᱚ ᱢᱟᱱᱮ ᱠᱚ ᱵᱤᱪᱟᱹᱨ ᱨᱟᱠᱟᱵ ᱫᱟᱲᱮᱭᱟᱜᱼᱟ ᱡᱮ ᱚᱠᱟ ᱥᱮᱫ ᱫᱳᱥ ᱦᱩᱭᱩᱜ ᱠᱟᱱᱟ ᱥᱮ ᱚᱠᱟ ᱥᱮᱫ ᱫᱚ ᱵᱤᱪᱟᱹᱨᱮ ᱫᱟᱹᱲ ᱮᱫᱟ᱾ ᱛᱚ ᱱᱚᱜᱼᱚᱭ ᱱᱚᱝᱠᱟ ᱵᱮᱵᱚᱥᱛᱷᱟ ᱮᱱᱟᱱ ᱠᱷᱚᱡ ᱠᱚ ᱫᱚᱦᱚ ᱟᱠᱟᱫ ᱛᱟᱵᱚᱱᱟ, ᱱᱩᱠᱩ ᱫᱚ ᱵᱤᱪᱟᱹᱨ ᱯᱟᱦᱴᱟ ᱨᱮᱱ ᱠᱟᱱᱟ ᱠᱚ᱾ ᱢᱮᱱᱠᱷᱟᱱ ᱡᱩᱫᱤ ᱢᱟᱹᱡᱷᱤ ᱵᱟᱹᱭᱥᱤ ᱨᱮ ᱡᱟᱦᱟᱸ ᱠᱟᱛᱷᱟ ᱵᱟᱝ ᱩᱨᱤᱡᱚᱜᱼᱟ, ᱵᱟᱝ ᱵᱤᱪᱟᱹᱨᱚᱜᱼᱟ, ᱵᱟᱝ ᱯᱷᱟᱭᱥᱟᱞᱟᱜᱼᱟ, ᱚᱱᱟ ᱵᱤᱪᱟᱹᱨ ᱫᱚ ᱯᱟᱨᱜᱟᱱᱟ ᱵᱟᱹᱭᱥᱤ ᱥᱮᱫ ᱤᱫᱤ ᱨᱮᱭᱟᱜ ᱵᱷᱚᱨ ᱫᱚ ᱥᱮ ᱵᱷᱟᱨ ᱫᱚ ᱞᱟᱥᱮᱨ ᱥᱟᱞ ᱴᱷᱮᱡ ᱛᱟᱦᱮᱱᱟ᱾ ᱱᱚᱝᱠᱟ ᱟᱵᱚᱣᱟᱜ ᱦᱮᱣᱟ, ᱱᱚᱝᱠᱟ ᱟᱹᱨᱤᱪᱟᱹᱞᱤ ᱢᱮᱱᱟᱜ ᱛᱟᱵᱚᱱᱟ᱾ ᱧᱩᱛᱩᱢ ᱢᱟᱹᱡᱷᱤᱭᱟᱜ ᱛᱟᱦᱮᱱᱟ, ᱢᱮᱱᱠᱷᱟᱱ ᱮ ᱠᱟᱹᱢᱤᱭᱟ ᱚᱱᱟ ᱫᱚ ᱞᱟᱥᱮᱨ ᱥᱟᱞ᱾ ᱱᱚᱜᱼᱚᱭ ᱱᱚᱝᱠᱟ ᱠᱚ ᱫᱚᱦᱚ ᱟᱠᱟᱫᱟ᱾ ᱤᱱᱟᱹ ᱠᱟᱛᱮᱫ ᱠᱚ ᱫᱷᱚᱨᱚᱢ ᱥᱮᱫ ᱟᱫᱚ ᱯᱮᱭᱟ ᱠᱚ ᱵᱟᱧᱪᱟᱜ ᱠᱟᱱ ᱛᱟᱵᱚᱱᱟ, ᱱᱟᱭᱠᱮ, ᱠᱩᱰᱟᱹᱢ ᱱᱟᱭᱠᱮ ᱟᱨ ᱜᱚᱰᱮᱛ᱾ ᱱᱩᱠᱩ ᱫᱚ ᱫᱷᱚᱨᱚᱢ, ᱱᱚᱣᱟ ᱫᱚ ᱞᱟᱹᱭ ᱵᱟᱝ ᱜᱟᱱᱚᱜᱼᱟ, ᱱᱩᱠᱩ ᱵᱟᱲᱟᱭ ᱜᱮᱭᱟ᱾ ᱱᱟᱭᱠᱮ ᱵᱟᱵᱟ ᱦᱚᱸᱭ ᱠᱟᱹᱢᱤᱭᱮᱫ ᱠᱟᱱ ᱜᱮᱭᱟ, ᱠᱩᱰᱟᱹᱢ ᱱᱟᱭᱠᱮ ᱦᱚᱸ ᱢᱚᱴᱟᱢᱩᱴᱤᱭ ᱠᱟᱹᱢᱤᱭᱮᱫ ᱠᱟᱱ ᱜᱮᱭᱟ᱾ ᱟᱭᱢᱟ ᱟᱛᱳ ᱨᱮᱫᱚ ᱠᱩᱰᱟᱹᱢ ᱱᱟᱭᱠᱮᱭᱟᱜ ᱠᱟᱹᱢᱤ ᱫᱚ ᱚᱡᱷᱟ ᱴᱷᱮᱡ ᱦᱚᱸᱠᱚ ᱠᱟᱹᱢᱤᱭᱮᱫᱟ, ᱞᱚᱭᱟ ᱴᱷᱮᱡ ᱠᱚ ᱠᱟᱹᱢᱤ ᱦᱚᱪᱚᱭᱮᱫᱟ, ᱚᱱᱠᱟ ᱦᱚᱸ ᱧᱮᱞᱚᱜ ᱠᱟᱱᱟ᱾ ᱢᱮᱱᱠᱷᱟᱱ ᱥᱟᱛ ᱡᱩᱜᱽ ᱠᱷᱚᱡ ᱫᱚ ᱟᱵᱚ ᱫᱚ ᱚᱱᱟ ᱞᱟᱹᱜᱤᱫ ᱛᱮᱦᱚᱸ ᱟᱵᱚᱨᱮᱱ ᱫᱚ ᱠᱚ ᱫᱚᱦᱚ ᱟᱠᱟᱫ ᱠᱚᱜᱮᱭᱟ ᱠᱩᱰᱟᱹᱢ ᱱᱟᱭᱠᱮ ᱢᱮᱱ ᱠᱟᱛᱮ᱾ ᱤᱱᱟᱹ ᱠᱟᱛᱮ ᱡᱟᱦᱟᱸ ᱜᱚᱰᱮᱛ ᱠᱟᱱᱟᱭ, ᱜᱚᱰᱮᱛ ᱫᱚ ᱱᱩᱭ ᱫᱚ ᱱᱟᱭᱠᱮ ᱥᱟᱶ ᱛᱮᱱᱤᱡ ᱠᱟᱱᱟᱭ᱾ ᱱᱩᱭ ᱱᱟᱭᱠᱮᱭᱟᱜ ᱡᱟᱦᱟᱸ ᱫᱚᱨᱠᱟᱨᱟ, ᱚᱲᱟᱜ ᱚᱲᱟᱜ ᱡᱟᱦᱟᱸ ᱪᱩᱯᱩᱫ ᱪᱟᱣᱞᱮ ᱠᱚ ᱥᱮ ᱥᱤᱢ ᱠᱚ ᱩᱴᱷᱟᱹᱣ ᱠᱚ ᱥᱮ ᱩᱱᱠᱩ ᱥᱟᱢᱲᱟᱣ ᱠᱚ, ᱩᱱᱠᱩ ᱡᱚᱜᱟᱣ ᱠᱚ, ᱫᱚᱦᱚ ᱠᱚ, ᱱᱚᱣᱟ ᱠᱟᱹᱢᱤ ᱫᱚ ᱜᱚᱰᱮᱛᱟᱜ ᱠᱟᱱᱟ᱾ ᱟᱫᱚ ᱚᱱᱠᱟ ᱞᱮᱠᱟᱛᱮ ᱱᱚᱣᱟ ᱟᱹᱛᱩ ᱵᱟᱹᱭᱥᱤ ᱨᱮᱭᱟᱜ ᱡᱟ ᱠᱟᱹᱢᱤ ᱦᱚᱨᱟ ᱠᱟᱱᱟ, ᱟᱹᱛᱩ ᱵᱟᱹᱭᱥᱤ ᱨᱮᱭᱟᱜ ᱠᱟᱹᱢᱤ ᱦᱚᱨᱟ ᱫᱚ ᱱᱚᱝᱠᱟ ᱞᱮᱠᱟᱛᱮ ᱟᱵᱚᱣᱟᱜ ᱮᱱᱟᱱ ᱠᱷᱚᱡ ᱪᱟᱞᱟᱣ ᱦᱮᱡ ᱟᱠᱟᱱᱟ᱾ ᱡᱩᱫᱤ ᱟᱹᱛᱩ ᱵᱟᱹᱭᱥᱤ ᱨᱮ ᱡᱟᱦᱟᱱᱟᱜ ᱢᱟᱹᱞᱤ ᱢᱟᱢᱞᱟ ᱵᱟᱝ ᱥᱟᱞᱴᱟᱜ ᱠᱷᱟᱡ, ᱢᱚᱬᱮ ᱢᱟᱹᱡᱷᱤ ᱵᱟᱹᱭᱥᱤ ᱟᱠᱟᱫᱟ ᱠᱚ ᱥᱮ ᱯᱟᱨᱜᱟᱱᱟ ᱵᱟᱹᱭᱥᱤ ᱟᱠᱟᱫ ᱠᱚ, ᱟᱫᱚ ᱢᱚᱬᱮ ᱢᱟᱹᱡᱷᱤ ᱵᱟᱹᱭᱥᱤ ᱢᱟᱱᱮ ᱫᱚ ᱢᱚᱬᱮ ᱜᱚᱴᱮᱡ ᱢᱟᱹᱡᱷᱤ ᱛᱮᱠᱚ ᱵᱤᱪᱟᱹᱨᱟ᱾ ᱚᱠᱟ ᱞᱮᱠᱟ ᱢᱚᱬᱮ ᱜᱚᱴᱮᱡ ᱢᱟᱹᱡᱷᱤ ᱛᱮᱠᱚ ᱵᱤᱪᱟᱹᱨᱟ? ᱡᱮ ᱱᱚᱣᱟ ᱢᱟᱱ ᱞᱮ ᱰᱚᱢᱵᱚᱨᱤᱭᱟᱹ ᱟᱹᱛᱩ ᱠᱟᱱᱟ, ᱯᱩᱨᱩᱵ ᱯᱚᱪᱷᱤᱢ ᱩᱛᱛᱚᱨ ᱫᱟᱹᱠᱷᱤᱱ ᱢᱤᱢᱤᱫ ᱜᱚᱴᱮᱡ ᱠᱟᱛᱮ ᱟᱹᱛᱩ ᱨᱮᱱ ᱡᱟᱦᱟᱸ ᱢᱟᱹᱡᱷᱤ ᱠᱟᱱᱟ ᱠᱚ, ᱩᱱᱠᱩᱣᱟᱜ ᱜᱚᱲᱚ ᱦᱟᱛᱟᱣ ᱠᱟᱛᱮ ᱡᱟᱦᱟᱸ ᱠᱚ ᱵᱤᱪᱟᱹᱨᱟ, ᱚᱱᱟᱜᱮ ᱢᱚᱬᱮ ᱢᱟᱹᱡᱷᱤ ᱵᱟᱹᱭᱥᱤ ᱫᱚ᱾ ᱢᱮᱱᱠᱷᱟᱱ ᱱᱮᱛᱟᱨ ᱪᱮᱫ ᱦᱩᱭᱩᱜ ᱠᱟᱱᱟ, ᱢᱚᱬᱮ ᱢᱟᱹᱡᱷᱤ ᱵᱟᱹᱭᱥᱤ ᱦᱚᱸ ᱡᱚᱠᱷᱚᱱ ᱠᱚ ᱦᱚᱦᱚᱭᱮᱫᱟ, ᱛᱚ ᱜᱟᱫᱮᱞ ᱠᱤ ᱜᱟᱫᱮᱞ ᱠᱚ ᱡᱟᱨᱣᱟᱜ ᱠᱟᱱᱟ᱾ ᱟᱨ ᱚᱱᱠᱟ ᱞᱮᱠᱟᱛᱮ ᱱᱚᱰᱮ ᱠᱩᱪ ᱚᱸᱰᱮ ᱵᱷᱚᱨᱚᱢ ᱡᱟᱱᱟᱢᱚᱜ ᱠᱟᱱᱟ᱾ ᱯᱨᱚᱥᱟᱥᱚᱱ ᱦᱚᱸᱠᱚ ᱦᱩᱫᱤᱥ ᱮᱫᱟ, ᱵᱚᱞᱮ ᱪᱮᱫ ᱠᱚ ᱦᱚᱲ ᱠᱚ ᱡᱟᱨᱣᱟᱜ ᱠᱟᱱᱟ᱾ ᱟᱫᱚ ᱟᱵᱚ ᱡᱩᱫᱤ ᱯᱨᱚᱥᱟᱥᱚᱱ ᱵᱚᱱ ᱵᱟᱰᱟᱭ ᱦᱚᱪᱚ ᱠᱚᱣᱟ, ᱟᱵᱚᱣᱟᱜ ᱥᱤᱥᱴᱮᱢ ᱛᱮ ᱡᱩᱫᱤ ᱩᱱᱠᱩ ᱵᱚᱱ ᱛᱟᱲᱟᱢ ᱦᱚᱪᱚ ᱠᱚᱣᱟ, ᱛᱚᱵᱮ ᱱᱤᱥᱪᱤᱛ ᱨᱩᱯ ᱛᱮ ᱩᱱᱠᱩ ᱦᱚᱸ ᱵᱟᱰᱟᱭ ᱦᱚᱪᱚ ᱠᱚ ᱦᱩᱭᱩᱜᱼᱟ, ᱵᱷᱟᱭ, ᱱᱚᱜᱼᱚᱭ ᱱᱚᱝᱠᱟ ᱠᱟᱱ ᱛᱟᱞᱮᱭᱟ ᱥᱤᱥᱴᱮᱢ ᱫᱚ᱾ ᱟᱫᱚ ᱚᱱᱟ ᱤᱭᱟᱹᱛᱮ ᱟᱵᱚ ᱱᱚᱣᱟ ᱠᱩᱨᱩᱢᱩᱴᱩᱭᱮᱫᱟ ᱵᱚᱱ ᱯᱩᱨᱟᱹ ᱥᱟᱱᱛᱟᱞ ᱯᱟᱨᱜᱟᱱᱟ ᱨᱮ ᱱᱚᱣᱟ ᱵᱮᱵᱚᱥᱛᱷᱟ, ᱢᱟᱹᱡᱷᱤ ᱵᱟᱹᱭᱥᱤ, ᱯᱟᱨᱜᱟᱱᱟ ᱵᱟᱹᱭᱥᱤ, ᱫᱤᱥᱚᱢ ᱵᱟᱹᱭᱥᱤ ᱟᱨ ᱡᱟᱦᱟᱸ ᱞᱚᱵᱤᱨ ᱵᱟᱹᱭᱥᱤ ᱠᱟᱱᱟ, ᱱᱚᱣᱟ ᱟᱵᱚ ᱪᱟᱞᱟᱪᱚᱞ ᱨᱮᱵᱚᱱ ᱟᱵᱚ ᱵᱚᱱ ᱟᱹᱜᱩ ᱨᱩᱣᱟᱹᱲᱟ᱾ ᱠᱟᱨᱚᱱ ᱫᱚ ᱱᱚᱣᱟ ᱤᱭᱟᱹᱛᱮ ᱠᱤ ᱟᱵᱚᱣᱟᱜ ᱠᱟᱹᱱᱩᱱ ᱨᱮ ᱱᱚᱣᱟ ᱵᱟᱹᱭᱥᱤ ᱫᱚ ᱠᱳᱨᱴ ᱨᱮᱭᱟᱜ ᱫᱟᱲᱮ ᱠᱚ ᱮᱢ ᱠᱟᱣᱫᱟ᱾ ᱠᱳᱨᱴ, ᱪᱮᱫ ᱞᱮᱠᱟ ᱠᱳᱨᱴ ᱵᱚᱱ ᱧᱮᱞ ᱮᱫᱟ, ᱫᱮᱣᱜᱷᱚᱨ ᱨᱮᱦᱚᱸ ᱠᱳᱨᱴ ᱢᱮᱱᱟᱜᱼᱟ, ᱡᱟᱢᱛᱟᱲᱟ ᱨᱮᱦᱚᱸ ᱢᱮᱱᱟᱜᱼᱟ, ᱫᱩᱢᱠᱟᱹ ᱨᱮᱦᱚᱸ ᱢᱮᱱᱟᱜᱼᱟ᱾ ᱠᱳᱨᱴ ᱵᱟᱨ ᱨᱚᱠᱚᱢ ᱢᱮᱱᱟᱜᱼᱟ᱾ ᱢᱤᱫᱴᱮᱡ ᱫᱚ ᱢᱮᱱᱟᱜᱼᱟ ᱠᱤ ᱚᱱᱟ ᱫᱚ ᱡᱟᱦᱟᱸ ᱜᱚᱡ ᱜᱚᱯᱚᱡ ᱣᱟᱞᱟ ᱡᱟᱦᱟᱸ ᱢᱟᱢᱞᱟ ᱠᱟᱱᱟ, ᱚᱱᱟ ᱠᱚ ᱵᱤᱪᱟᱹᱨᱟ᱾ ᱛᱚ ᱚᱱᱟ ᱫᱚ ᱠᱨᱤᱢᱤᱱᱟᱞ ᱢᱟᱢᱞᱟ ᱦᱩᱭᱩᱜᱼᱟ, ᱠᱨᱤᱢᱤᱱᱟᱞ ᱢᱟᱢᱞᱟ ᱠᱚ ᱢᱮᱛᱟᱜᱼᱟ᱾ ᱟᱨ ᱢᱤᱫᱴᱮᱡ ᱫᱚ ᱡᱟᱦᱟᱸ ᱡᱩᱢᱤ ᱡᱟᱭᱜᱟ ᱨᱮᱭᱟᱜ ᱡᱟᱦᱟᱸ ᱮᱯᱮᱨᱦᱮᱸᱰᱮᱡ ᱠᱟᱱᱟ, ᱥᱮ ᱵᱟᱯᱞᱟ ᱵᱤᱦᱟᱹ ᱨᱮᱭᱟᱜ ᱱᱤᱛᱚᱜ ᱡᱟᱦᱟᱸ ᱦᱤᱡᱩᱜ ᱠᱟᱱᱟ, ᱱᱚᱣᱟ ᱠᱚᱫᱚ ᱥᱤᱵᱤᱞ ᱢᱟᱢᱞᱟ ᱠᱚ ᱢᱮᱛᱟᱜᱼᱟ, ᱱᱚᱣᱟ ᱠᱚᱫᱚ ᱥᱤᱵᱤᱞ ᱠᱳᱨᱴ ᱠᱚ ᱢᱮᱛᱟᱜᱼᱟ᱾ ᱟᱫᱚ ᱛᱤᱦᱤᱧ ᱡᱟᱦᱟᱸ ᱟᱵᱚᱣᱟᱜ ᱡᱟᱦᱟᱸ ᱵᱤᱪᱟᱹᱨ ᱦᱩᱭᱩᱜ ᱠᱟᱱ, ᱡᱟᱦᱟᱸ ᱯᱮ ᱧᱮᱞᱮᱫ ᱠᱟᱱ ᱛᱟᱵᱚᱱ ᱠᱳᱨᱴ ᱨᱮ, ᱱᱚᱣᱟ ᱫᱚ ᱟᱵᱚ ᱞᱟᱹᱜᱤᱫ ᱛᱮᱭᱟᱜ ᱠᱳᱨᱴ ᱫᱚ ᱵᱟᱝ ᱠᱟᱱᱟ᱾ ᱥᱟᱱᱛᱷᱟᱞ ᱯᱟᱨᱜᱟᱱᱟ ᱫᱚ ᱢᱮᱱᱟᱜ ᱫᱚ ᱢᱮᱱᱟᱜ ᱜᱮᱭᱟ ᱯᱩᱨᱟᱹ ᱵᱷᱟᱨᱚᱛ ᱫᱤᱥᱚᱢ ᱨᱮ ᱱᱚᱣᱟ ᱠᱳᱨᱴ, ᱢᱮᱱᱠᱷᱟᱱ ᱚᱸᱰᱮ ᱫᱚ ᱟᱵᱚᱣᱟᱜ ᱠᱩᱪ ᱢᱟᱢᱞᱟ ᱜᱮ ᱪᱟᱞᱟᱜᱼᱟ᱾ ᱰᱷᱮᱨ ᱛᱮᱫ ᱢᱟᱢᱞᱟ ᱫᱚ ᱟᱵᱚᱣᱟᱜ ᱫᱚ ᱥᱟᱱᱛᱷᱟᱞ ᱥᱤᱵᱤᱞ ᱠᱳᱨᱴ ᱨᱮ ᱵᱤᱪᱟᱹᱨᱚᱜᱼᱟ᱾ ᱥᱟᱱᱛᱷᱟᱞ ᱥᱤᱵᱤᱞ ᱠᱳᱨᱴ ᱟᱵᱟᱨ ᱪᱮᱫ ᱠᱟᱱᱟ? ᱱᱚᱣᱟ ᱫᱚ ᱮᱠᱮᱱ ᱥᱟᱱᱛᱟᱞ ᱯᱟᱨᱜᱟᱱᱟ ᱨᱮᱜᱮ ᱢᱮᱱᱟᱜᱼᱟ᱾ ᱥᱟᱱᱛᱟᱞ ᱥᱤᱵᱤᱞ ᱠᱳᱰ ᱥᱮ ᱥᱚᱨᱴᱠᱟᱴ ᱛᱮ ᱥᱟᱱᱛᱟᱞ ᱠᱳᱰ ᱦᱚᱸᱠᱚ ᱢᱮᱛᱟᱣᱟᱜᱼᱟ᱾ ᱱᱚᱣᱟ ᱫᱚ ᱠᱮᱵᱚᱞ ᱟᱨ ᱠᱮᱵᱚᱞ ᱥᱟᱱᱛᱟᱞ ᱯᱟᱨᱜᱟᱱᱟ ᱨᱮᱜᱮ ᱢᱮᱱᱟᱜᱼᱟ᱾ ᱚᱱᱟ ᱡᱟᱦᱟᱸ ᱮᱱᱟ ᱦᱟᱱᱟᱴᱟᱜ ᱡᱟᱦᱟᱸ ᱠᱳᱰ ᱤᱧ ᱧᱩᱢ ᱠᱮᱫ, ᱡᱟᱦᱟᱸ ᱫᱚ ᱡᱮᱱᱟᱨᱮᱞ ᱥᱤᱵᱤᱞ ᱠᱳᱰ ᱵᱚᱱ ᱢᱮᱛᱟᱣᱟᱜ ᱠᱟᱱ, ᱡᱟᱦᱟᱸ ᱫᱚ ᱱᱤᱛᱚᱜ ᱵᱚᱱ ᱧᱮᱞᱮᱫ ᱠᱟᱱ, ᱱᱚᱣᱟ ᱠᱳᱰ ᱫᱚ ᱜᱚᱴᱟ ᱵᱷᱟᱨᱚᱛ ᱫᱤᱥᱚᱢ ᱡᱚᱛᱚ ᱨᱟᱡᱽ ᱨᱮ ᱢᱮᱱᱟᱜᱼᱟ, ᱢᱮᱱᱠᱷᱟᱱ ᱥᱟᱱᱛᱟᱞ ᱥᱤᱵᱤᱞ ᱠᱳᱰ ᱫᱚ ᱠᱮᱵᱚᱞ ᱟᱨ ᱠᱮᱵᱚᱞ ᱥᱟᱱᱛᱟᱞ ᱯᱟᱨᱜᱟᱱᱟ ᱨᱮᱜᱮ ᱢᱮᱱᱟᱜᱼᱟ᱾ ᱟᱨ ᱱᱚᱣᱟ ᱨᱮ ᱚᱞ ᱢᱮᱱᱟᱜᱼᱟ ᱠᱤ ᱱᱚᱰᱮ ᱫᱚ ᱥᱟᱱᱛᱟᱞ ᱯᱟᱹᱲᱤᱭᱟᱹ ᱠᱚᱣᱟᱜ ᱢᱟᱹᱞᱤ ᱢᱟᱢᱞᱟ ᱜᱮ ᱦᱤᱡᱩᱜᱼᱟ, ᱚᱱᱟ ᱜᱮ ᱵᱤᱪᱟᱹᱨᱚᱜ, ᱟᱨ ᱚᱱᱟ ᱨᱮᱫᱚ ᱚᱯᱷᱤᱥᱟᱨ ᱜᱮ ᱠᱳᱨᱴ ᱠᱚ ᱵᱮᱱᱟᱣ ᱟᱠᱟᱫ ᱠᱚᱣᱟ᱾ ᱚᱯᱷᱤᱥᱟᱨ ᱜᱮ᱾ ᱥᱟᱱᱛᱟᱞ ᱯᱟᱨᱜᱟᱱᱟ ᱨᱮᱱ ᱡᱚᱛᱚ ᱠᱷᱚᱡ ᱞᱟᱹᱴᱩ ᱚᱯᱷᱤᱥᱟᱨ ᱫᱚ ᱠᱚᱢᱤᱥᱚᱱᱟᱨ ᱥᱟᱦᱮᱵᱽ ᱠᱟᱱᱟᱭ, ᱡᱟᱦᱟᱸᱭ ᱫᱚ ᱫᱩᱢᱠᱟᱹ ᱨᱮ ᱫᱩᱲᱩᱵᱼᱟ᱾ ᱩᱱᱤᱭᱟᱜ ᱠᱳᱨᱴ, ᱠᱚᱢᱤᱥᱚᱱᱟᱨᱟᱜ ᱠᱳᱨᱴ ᱜᱮ ᱟᱵᱚᱣᱟᱜ ᱫᱚ ᱡᱚᱛᱚ ᱠᱷᱚᱡ ᱞᱟᱹᱴᱩ ᱠᱳᱨᱴ ᱠᱟᱱᱟ ᱥᱟᱱᱛᱟᱞ ᱯᱟᱨᱜᱟᱱᱟ ᱨᱮ, ᱟᱨ ᱚᱱᱟ ᱫᱚ ᱦᱟᱭ ᱠᱳᱨᱴ ᱥᱚᱢᱟᱱ ᱠᱟᱱᱟ᱾ ᱱᱚᱣᱟ ᱫᱚ ᱠᱟᱹᱱᱩᱱ ᱨᱮᱭᱟᱜ ᱠᱟᱛᱷᱟᱧ ᱞᱟᱹᱭᱫᱟ᱾ ᱡᱚᱛᱚ ᱠᱷᱚᱡ ᱞᱟᱹᱴᱩ ᱠᱳᱨᱴ ᱠᱟᱱᱟ᱾ ᱤᱱᱟᱹ ᱛᱟᱭᱱᱚᱢ 2 ᱱᱚᱢᱵᱚᱨ ᱨᱮ ᱦᱩᱭᱩᱜ ᱠᱟᱱᱟ ᱰᱤᱥᱤ ᱥᱟᱦᱮᱵᱟᱜ, 3 ᱱᱚᱢᱵᱚᱨ ᱨᱮ ᱮᱰᱤᱥᱤ ᱥᱟᱦᱮᱵᱟᱜ, 4 ᱱᱚᱢᱵᱚᱨ ᱨᱮ ᱮᱥᱰᱤᱳ ᱥᱟᱦᱮᱵᱟᱜ ᱠᱳᱨᱴ ᱟᱨ 5 ᱱᱚᱢᱵᱚᱨ ᱨᱮ ᱰᱤᱯᱴᱤ ᱠᱟᱞᱮᱠᱴᱚᱨ ᱥᱟᱦᱮᱵᱟᱜ ᱠᱳᱨᱴ᱾ ᱢᱚᱬᱮ ᱜᱚᱴᱮᱡ ᱠᱳᱨᱴ ᱢᱮᱱᱟᱜᱼᱟ᱾ ᱱᱚᱣᱟ ᱠᱳᱨᱴ ᱨᱮᱫᱚ ᱟᱵᱚᱨᱮᱱ ᱢᱟᱹᱡᱷᱤ ᱯᱟᱨᱟᱱᱤᱠ ᱠᱚ ᱵᱤᱪᱟᱹᱨ ᱦᱚᱪᱚ ᱠᱚᱣᱟ, ᱢᱟᱹᱡᱷᱤ ᱯᱟᱨᱜᱟᱱᱟ ᱜᱮᱠᱚ ᱵᱤᱪᱟᱹᱨᱟ᱾ ᱢᱮᱱᱠᱷᱟᱱ ᱱᱤᱛ ᱫᱷᱟᱹᱵᱤᱡ ᱛᱮ ᱤᱧ ᱫᱚ ᱢᱤᱫᱴᱮᱡ ᱵᱤᱪᱟᱹᱨ ᱦᱚᱸ ᱱᱚᱝᱠᱟ ᱫᱚ ᱟᱹᱣᱨᱤᱧ ᱧᱮᱞᱟ, ᱡᱟᱦᱟᱸ ᱛᱟᱠ ᱠᱤ 20-25 ᱵᱚᱪᱷᱚᱨ ᱠᱷᱚᱡ ᱫᱟᱬᱟᱱ ᱨᱮ ᱢᱮᱱᱟᱜ ᱵᱚᱱᱟ᱾ ᱟᱵᱚᱣᱟᱜ ᱟᱭᱢᱟ ᱠᱮᱥ ᱯᱟᱲᱟ ᱦᱩᱣᱟ ᱢᱮᱱᱟᱜᱼᱟ, ᱢᱮᱱᱠᱷᱟᱱ ᱟᱵᱚ ᱫᱚ ᱵᱤᱪᱟᱹᱨ ᱞᱟᱹᱜᱤᱫ ᱵᱟᱠᱚ ᱦᱚᱦᱚ ᱟᱠᱟᱫ ᱵᱚᱱᱟ, ᱥᱟᱹᱠᱷᱤ ᱞᱟᱹᱜᱤᱫ ᱛᱮᱠᱚ ᱦᱚᱦᱚ ᱵᱚᱱᱟ ᱚᱸᱰᱮ᱾ ᱚᱱᱟ ᱫᱚ ᱟᱵᱚᱣᱟᱜ ᱠᱳᱨᱴ ᱫᱚ ᱟᱵᱚ ᱧᱩᱛᱩᱢ ᱛᱮᱭᱟᱜ ᱫᱚ ᱵᱟᱝ ᱠᱟᱱᱟ᱾ ᱮᱱᱟᱱ ᱫᱚ 500 ᱴᱟᱠᱟ ᱫᱷᱟᱹᱵᱤᱡ ᱨᱮᱭᱟᱜ ᱢᱟᱹᱞᱤ ᱢᱟᱢᱞᱟ ᱱᱚᱣᱟ ᱨᱮ ᱵᱤᱪᱟᱹᱨ ᱨᱮᱭᱟᱜ ᱛᱟᱦᱮᱸ ᱠᱟᱱᱟ᱾ ᱱᱚᱣᱟ ᱫᱚ ᱮᱱᱟᱱ ᱥᱮᱫᱟᱭ ᱨᱮᱭᱟᱜ ᱠᱟᱛᱷᱟ ᱠᱟᱱᱟ, 1893 ᱨᱮᱭᱟᱜ᱾ ᱱᱤᱛᱚᱜ ᱱᱚᱣᱟ ᱨᱮᱭᱟᱜ ᱠᱤᱢᱚᱛ ᱢᱚᱴᱟᱢᱩᱴᱤ 8-10 ᱞᱟᱠᱷ ᱴᱟᱠᱟ ᱫᱷᱟᱹᱵᱤᱡ ᱨᱮᱭᱟᱜ ᱢᱟᱹᱞᱤ ᱢᱟᱢᱞᱟ ᱟᱵᱚ ᱵᱤᱪᱟᱹᱨ ᱨᱮᱭᱟᱜ ᱫᱟᱲᱮ ᱠᱚ ᱮᱢ ᱟᱠᱟᱣᱟᱫ ᱛᱟᱵᱚᱱᱟ᱾ ᱟᱫᱚ ᱵᱟᱵᱚᱱ ᱵᱟᱲᱟᱭ ᱠᱷᱟᱡ ᱵᱟᱵᱚᱱ ᱠᱷᱚᱡᱽ ᱠᱟᱱᱟ᱾ ᱟᱵᱚ ᱦᱚᱸ ᱡᱚᱠᱷᱚᱱ ᱜᱮ ᱡᱟᱦᱟᱱᱟᱜ ᱮᱯᱮᱨᱦᱮᱸᱰᱮ ᱦᱩᱭᱩᱜ ᱠᱟᱱᱟ, ᱟᱛᱳ ᱨᱮ ᱵᱟᱝ ᱡᱩᱛᱩᱜ ᱠᱟᱱ, ᱫᱮᱞᱟ ᱠᱮᱥ ᱢᱮ, ᱫᱮᱞᱟ ᱛᱷᱟᱱᱟ ᱛᱮ, ᱫᱮᱞᱟ ᱠᱳᱨᱴ ᱛᱮ᱾ ᱟᱨ ᱚᱸᱰᱮ 30 ᱵᱚᱪᱷᱚᱨ, 40 ᱵᱚᱪᱷᱚᱨ ᱫᱷᱟᱹᱵᱤᱡ ᱠᱮᱥ ᱪᱟᱞᱟᱜ ᱠᱟᱱᱟ ᱠᱳᱨᱴ ᱨᱮ᱾ ᱤᱧ ᱧᱮᱞ ᱟᱠᱟᱫᱟ, ᱩᱱᱟᱹᱜ ᱵᱚᱪᱷᱚᱨ ᱫᱷᱟᱹᱵᱤᱡ ᱠᱮᱥ ᱪᱟᱞᱟᱜ ᱠᱟᱱᱟ, ᱰᱮᱴ ᱩᱯᱚᱨ ᱰᱮᱴ ᱪᱟᱞᱟᱜ ᱢᱮ, ᱥᱟᱹᱠᱷᱤ ᱤᱫᱤ ᱠᱚᱢ, ᱡᱚᱢ ᱦᱚᱪᱚ ᱠᱚᱢ, ᱡᱤᱞ ᱩᱛᱩ ᱫᱟᱠᱟ ᱵᱷᱟᱲᱟ ᱠᱟᱛᱮᱫ ᱤᱫᱤ ᱠᱚᱢ, ᱦᱮᱸ, ᱟᱨ ᱩᱥᱠᱮ ᱵᱟᱫ ᱪᱮᱫ ᱪᱚ ᱦᱟᱸᱜ ᱦᱩᱭᱩᱜ, ᱪᱟᱞᱟᱜ ᱠᱟᱱ ᱜᱮᱭᱟ ᱞᱮᱜᱮᱢ ᱞᱮᱜᱮᱢ᱾ ᱟᱨ ᱩᱱᱠᱩ ᱠᱚ ᱦᱚᱨᱚᱜ ᱟᱠᱟᱫ, ᱩᱱᱠᱩ ᱯᱚᱭᱥᱟ ᱤᱫᱤ ᱦᱚᱴᱚ ᱟᱠᱚ ᱢᱮ, ᱩᱱᱠᱩ ᱟᱰᱮ ᱯᱟᱥᱮ ᱨᱮᱱ ᱯᱚᱭᱥᱟ ᱮᱢᱟ ᱠᱚᱢ᱾ ᱟᱨ ᱩᱱᱤ ᱢᱚᱱᱮ ᱢᱚᱛᱞᱚᱵ ᱯᱚᱭᱥᱟ ᱵᱟᱢ ᱵᱩᱞᱟᱹᱣ ᱞᱮᱠᱷᱟᱡ ᱟᱨᱦᱚᱸᱭ ᱮᱜᱮᱨᱟᱫ ᱢᱮᱜᱮ ᱟᱹᱲᱛᱤ ᱛᱮ ᱚᱱᱛᱮ ᱠᱷᱚᱡ᱾ ᱦᱮᱸ, ᱢᱮᱛᱟᱫ ᱢᱮ ᱛᱟᱦᱮᱱᱟᱹᱧ ᱱᱤᱱᱟᱹᱜ ᱯᱚᱭᱥᱟ ᱟᱹᱜᱩᱭ ᱢᱮ, ᱦᱮᱸ, ᱵᱟᱢ ᱟᱹᱜᱩ ᱞᱮᱫᱟ᱾ ᱟᱨᱦᱚᱸ ᱡᱩᱫᱤ ᱥᱟᱹᱠᱷᱤ ᱢᱚᱡᱽ ᱛᱮ ᱵᱟᱭ ᱨᱚᱲ ᱫᱟᱲᱮᱭᱟᱜ ᱛᱟᱢᱟ, ᱚᱱᱟ ᱦᱚᱸ ᱡᱩᱫᱟᱹ ᱟᱨᱦᱚᱸ ᱮᱜᱮᱨ ᱡᱚᱢ ᱢᱮ ᱚᱱᱟ᱾ ᱦᱮᱸ, ᱱᱚᱝᱠᱟᱧ ᱥᱤᱠᱷᱟᱹᱣ ᱞᱮᱫᱮ ᱛᱟᱢᱟ, ᱱᱚᱝᱠᱟᱧ ᱥᱤᱠᱷᱟᱹᱣ ᱞᱮᱫ ᱢᱮᱭᱟ, ᱟᱨ ᱱᱚᱣᱟ ᱵᱟᱭ ᱨᱚᱲ ᱫᱟᱲᱮᱭᱟᱫᱟ᱾ ᱦᱮᱸ, ᱟᱞᱮ ᱥᱮᱫ ᱫᱚ ᱚᱱᱛᱮ ᱵᱟᱝᱞᱟ ᱠᱚ ᱨᱚᱲᱟ, ᱱᱚᱛᱮ ᱫᱚ ᱯᱟᱥᱮᱡ ᱵᱟᱝᱞᱟ ᱫᱚ ᱱᱚᱛᱮ ᱢᱟ ᱠᱷᱳᱴᱟ ᱠᱚ ᱨᱚᱲᱟ᱾ ᱚᱱᱛᱮ ᱫᱚᱠᱚ ᱢᱮᱱᱟ, "তোর মুখে গিলি, হ্যাঁ, আমি তো বলেছিলাম তোমাকে এরকম বলতে, হ্যাঁ, বলতে পারলি না, তোর মুখে গিলি।" ᱚᱱᱠᱟ ᱠᱚ ᱮᱜᱮᱨ ᱠᱚᱣᱟ᱾ ᱤᱧ ᱡᱚᱠᱷᱚᱱ ᱛᱚᱠᱷᱚᱱ ᱠᱳᱨᱴ ᱨᱮ ᱪᱟᱞᱟᱣ ᱠᱟᱛᱮᱧ ᱫᱩᱲᱩᱵ ᱠᱚ, ᱟᱫᱚᱧ ᱧᱮᱞ ᱠᱚᱣᱟ ᱪᱮᱫ ᱠᱚᱠᱚ ᱢᱮᱛᱟ ᱠᱚ ᱠᱟᱱᱟ ᱟᱵᱚᱨᱮᱱ ᱦᱚᱲ, ᱵᱮᱪᱟᱨᱟ ᱟᱵᱚᱨᱮᱱ ᱦᱚᱲ ᱵᱟᱠᱚ ᱵᱟᱲᱟᱭᱟ, ᱵᱟᱠᱚ ᱵᱟᱲᱟᱭᱟ᱾ ᱟᱫᱚ ᱥᱟᱱᱟᱢ ᱴᱷᱮᱡ ᱜᱮ ᱟᱵᱚ ᱠᱚ ᱟᱸᱫᱟᱜ ᱮᱫ ᱵᱚᱱᱟ, ᱢᱟᱛᱠᱚᱢ ᱞᱮᱠᱟ ᱠᱚ ᱟᱸᱫᱟᱜ ᱮᱫ ᱵᱚᱱᱟ᱾ ᱠᱚᱢ ᱥᱚᱢ ᱟᱸᱫᱟᱜ ᱫᱚ ᱵᱟᱝ, ᱮᱱᱛᱮ ᱨᱮᱦᱚᱸ ᱟᱵᱚ ᱵᱟᱵᱚᱱ ᱜᱟᱢᱟᱜ ᱠᱟᱱᱟ᱾ ᱟᱵᱚ ᱟᱹᱰᱤ ᱠᱷᱟᱹᱛᱤᱨ ᱢᱚᱱᱮ ᱜᱮᱭᱟ ᱵᱚᱱ, ᱦᱮᱸ ᱢᱟᱭᱟ, ᱤᱱᱟᱹᱜ ᱡᱚᱢ ᱛᱮᱫᱚ ᱨᱟᱡᱟᱜ ᱥᱮ ᱪᱮᱫ? ᱱᱚᱜᱼᱚᱭ ᱱᱚᱣᱟ ᱦᱚᱸ ᱢᱮᱱᱟᱜ ᱛᱟᱵᱚᱱᱟ᱾ ᱱᱚᱣᱟ ᱠᱷᱮᱛ ᱵᱟᱲᱜᱮ ᱛᱤᱱᱟᱹᱜ ᱵᱚᱱ ᱧᱮᱞᱮᱫ ᱠᱟᱱ, ᱚᱠᱚᱭᱟᱜ ᱛᱮ ᱵᱮᱱᱟᱣ ᱠᱟᱱᱟ? ᱟᱵᱚᱣᱟᱜ ᱛᱟᱨᱤᱱ, ᱟᱵᱚᱨᱮᱱ ᱟᱹᱜᱤᱞ ᱦᱟᱯᱲᱟᱢ ᱠᱚᱣᱟᱜ ᱛᱟᱨᱤᱱ, ᱡᱷᱟᱵᱟ, ᱠᱩᱰᱤ, ᱴᱟᱢᱱᱟ, ᱫᱟᱹᱛ, ᱰᱟᱝᱨᱟ, ᱠᱟᱨᱦᱟ, ᱱᱟᱦᱮᱞ, ᱱᱚᱣᱟ ᱛᱮ ᱵᱮᱱᱟᱣ ᱠᱟᱱᱟ᱾ ᱱᱚᱣᱟ ᱠᱚ ᱠᱷᱮᱛ ᱵᱟᱲᱜᱮ ᱟᱵᱚᱨᱮᱱ ᱠᱚ ᱵᱮᱱᱟᱣ ᱠᱟᱫᱟ᱾ ᱢᱮᱱᱠᱷᱟᱱ ᱟᱵᱚ ᱛᱮᱦᱮᱧ ᱧᱮᱞ ᱛᱟᱵᱚᱱ ᱯᱮ, ᱡᱟᱦᱟᱸ ᱡᱟᱦᱟᱸ ᱢᱮᱥᱟᱞ ᱟᱹᱛᱩ ᱢᱮᱱᱟᱜᱼᱟ, ᱡᱟᱦᱟᱸ ᱡᱟᱦᱟᱸ ᱜᱮ ᱮᱴᱟᱜ ᱠᱚᱦᱚᱸ ᱢᱮᱱᱟᱜ ᱠᱚᱣᱟ, ᱚᱱᱟ ᱟᱹᱛᱩ ᱨᱮ ᱧᱮᱞ ᱯᱮ, ᱯᱚᱛᱤᱛ ᱡᱩᱢᱤ ᱟᱨ ᱜᱚᱪᱟᱨ ᱡᱩᱢᱤ ᱥᱟᱱᱟᱢ ᱦᱟᱹᱵᱤᱥ ᱠᱮᱫᱟ ᱠᱚ᱾ ᱮᱴᱟᱜ ᱨᱚᱠᱚᱢ ᱛᱮᱧ ᱢᱮᱱ ᱠᱷᱟᱡ, ᱥᱟᱱᱟᱢ ᱦᱟᱸᱰᱮ ᱨᱮᱠᱚᱨᱰ ᱨᱩᱢ ᱨᱮᱠᱚ ᱪᱷᱮᱲ ᱪᱷᱟᱲ ᱮᱫᱟ᱾ ᱥᱟᱹᱨᱤ ᱥᱟᱹᱨᱤᱧ ᱞᱟᱹᱭ ᱯᱮ ᱠᱟᱱᱟ, ᱠᱷᱩᱵ ᱫᱷᱮᱭᱟᱱ ᱛᱮᱯᱮ ᱟᱸᱡᱚᱢᱟ᱾ ᱡᱟᱦᱟᱸ ᱡᱟᱦᱟᱸ ᱨᱮ ᱢᱮᱥᱟᱞ ᱢᱮᱱᱟᱜ ᱠᱚᱣᱟ, ᱚᱸᱰᱮ ᱚᱸᱰᱮᱱᱟᱜ ᱤᱧ ᱢᱮᱱᱫᱟ᱾ ᱱᱚᱝᱠᱟ ᱟᱭᱢᱟ ᱴᱷᱮᱡ ᱠᱚ ᱥᱟᱵ ᱟᱠᱟᱱᱟ᱾ ᱚᱸᱰᱮ ᱵᱮᱠ ᱰᱮᱴ ᱛᱮ, ᱛᱟᱭᱱᱚᱢ ᱛᱟᱹᱨᱤᱠᱷ ᱛᱮ ᱚᱱᱟ ᱠᱚ ᱚᱞ ᱡᱩᱛ ᱦᱚᱪᱚᱭᱮᱫᱟ᱾ ᱟᱨ ᱚᱸᱰᱮ ᱚᱯᱷᱤᱥᱟᱨ ᱠᱚ ᱥᱟᱶ ᱢᱤᱞᱟᱹᱣ ᱠᱟᱛᱮ ᱚᱱᱟ ᱠᱚ ᱟᱠᱚᱣᱟᱜ ᱨᱮᱠᱚ ᱪᱟᱲᱦᱟᱣ ᱦᱚᱪᱚᱭᱮᱫᱟ᱾ ᱡᱟᱦᱟᱸ ᱡᱟᱦᱟᱸ ᱟᱹᱛᱩ ᱠᱷᱚᱡ ᱯᱮ ᱦᱮᱡ ᱟᱠᱟᱱᱟ, ᱟᱯᱮ ᱦᱚᱸ ᱫᱷᱮᱭᱟᱱ ᱛᱟᱵᱚᱱ ᱯᱮ ᱠᱤ ᱡᱩᱢᱤ ᱥᱩᱨᱚᱠᱪᱷᱤᱛ ᱢᱮᱱᱟᱜᱼᱟ ᱥᱮ ᱵᱟᱹᱱᱩᱜᱼᱟ᱾ ᱟᱵᱚᱣᱟᱜ ᱯᱟᱹᱛᱤᱛ ᱡᱩᱢᱤ, ᱯᱩᱨᱟᱛᱚᱱ ᱯᱟᱹᱛᱤᱛ, ᱡᱟᱦᱟᱸ ᱫᱚ SPT act ᱨᱮᱭᱟᱜ ᱫᱷᱟᱨᱟ 27, 28 ᱨᱮ ᱢᱮᱱᱟᱜᱼᱟ, ᱡᱩᱢᱤ ᱚᱠᱚᱭᱮ ᱧᱟᱢ ᱫᱟᱲᱮᱭᱟᱜᱼᱟ, ᱚᱱᱟ ᱨᱮ ᱚᱞ ᱟᱠᱟᱫ ᱠᱚ ᱠᱟᱹᱱᱩᱱ ᱨᱮ, ᱚᱱᱟ ᱫᱷᱟᱨᱟ 28 ᱨᱮ SPT act ᱨᱮᱭᱟᱜ, ᱠᱤ ᱢᱤᱫᱴᱮᱡ ᱟᱛᱳ ᱨᱮ ᱯᱩᱨᱟᱛᱚᱱ ᱯᱟᱹᱛᱤᱛ ᱡᱩᱢᱤ ᱚᱠᱚᱭ ᱠᱚᱠᱚ ᱧᱟᱢ ᱫᱟᱲᱮᱭᱟᱜᱼᱟ, ᱚᱱᱟ ᱨᱮ ᱯᱩᱱᱭᱟ ᱦᱚᱨᱟ ᱢᱮᱱᱟᱜᱼᱟ᱾ ᱮᱠ ᱛᱚ ᱡᱟᱦᱟᱸᱭ ᱡᱚᱛᱚ ᱠᱷᱚᱡ ᱠᱚᱢ ᱡᱩᱢᱤ ᱣᱟᱞᱟ ᱠᱟᱱᱟ ᱠᱚ, ᱩᱱᱠᱩ ᱠᱚ ᱧᱟᱢ ᱫᱟᱲᱮᱭᱟᱜᱼᱟ᱾ ᱫᱩᱥᱨᱟ, ᱡᱟᱦᱟᱸᱭᱟᱜ ᱚᱱᱟ ᱥᱚᱛᱮ ᱨᱚᱯᱚᱜ ᱢᱤᱫ ᱜᱮᱛᱟᱭᱟ ᱡᱩᱢᱤ, ᱩᱱᱤ ᱦᱚᱸ ᱛᱷᱚᱲᱟᱭ ᱧᱟᱢ ᱫᱟᱲᱮᱭᱟᱜᱼᱟ, ᱡᱚᱛᱚ ᱫᱚ ᱵᱟᱝ, ᱛᱷᱚᱲᱟᱭ ᱧᱟᱢ ᱫᱟᱲᱮᱭᱟᱜᱼᱟ᱾ ᱤᱱᱟᱹ ᱠᱟᱛᱮ ᱡᱟᱦᱟᱸᱭ ᱥᱚᱢᱟᱡᱽ, ᱫᱷᱚᱨᱚᱢ, ᱫᱤᱥᱚᱢ ᱞᱟᱹᱜᱤᱫ ᱡᱟᱦᱟᱸᱭᱮ ᱫᱟᱲᱮ ᱠᱟᱱᱟ, ᱩᱱᱤ ᱦᱚᱸᱵᱚᱱ ᱮᱢ ᱫᱟᱲᱮᱭᱟᱭᱟ, ᱩᱱᱤ ᱦᱚᱸᱭ ᱧᱟᱢᱟ, ᱩᱱᱤ ᱦᱚᱸ ᱦᱚᱠᱫᱟᱨ ᱠᱟᱱᱟᱭ᱾ ᱟᱨ ᱚᱱᱠᱟ ᱫᱚ ᱵᱟᱝ, ᱚᱱᱟ ᱟᱛᱳ ᱨᱮᱱ, ᱮᱴᱟᱜ ᱟᱛᱳ ᱨᱮᱱ ᱦᱚᱸᱭ ᱧᱟᱢ ᱫᱟᱲᱮᱭᱟᱜᱼᱟ, ᱡᱟᱦᱟᱸᱭ ᱫᱤᱥᱚᱢ ᱞᱟᱹᱜᱤᱫ ᱮ ᱫᱟᱲᱮᱜ ᱠᱟᱱᱟ, ᱡᱟᱦᱟᱸᱭ ᱫᱚ ᱯᱷᱳᱨᱥ ᱠᱟᱱᱟ ᱠᱚ, ᱩᱱᱠᱩ ᱠᱚ ᱫᱟᱲᱮᱜ ᱠᱟᱱ, ᱜᱚᱡᱚᱜ ᱠᱟᱱ ᱠᱚ, ᱛᱟᱯᱟᱢᱚᱜ ᱠᱟᱱ ᱠᱚ, ᱚᱱᱛᱮ ᱜᱩᱞᱤ ᱛᱮᱠᱚ ᱜᱚᱡᱚᱜ ᱠᱟᱱ, ᱩᱱᱠᱩ ᱠᱚ ᱧᱟᱢ ᱫᱟᱲᱮᱭᱟᱜᱼᱟ᱾ ᱥᱟᱱᱛᱟᱞ ᱯᱟᱨᱜᱟᱱᱟ ᱨᱮ ᱡᱟᱦᱟᱸ ᱴᱷᱮᱡ ᱜᱮ ᱩᱱᱠᱩ ᱠᱚ ᱮᱢ ᱫᱟᱲᱮᱭᱟᱠᱚᱣᱟ, ᱱᱚᱝᱠᱟ ᱦᱚᱸ ᱢᱮᱱᱟᱜᱼᱟ᱾ ᱚᱱᱠᱟ ᱞᱮᱠᱟᱜᱮ ᱜᱳᱪᱚᱨ ᱡᱩᱢᱤ, ᱜᱳᱪᱚᱨ ᱡᱩᱢᱤ ᱢᱮᱱᱟᱜᱼᱟ ᱫᱷᱟᱨᱟ 37 ᱟᱨ 38 ᱨᱮ᱾ ᱜᱳᱪᱚᱨ ᱡᱩᱢᱤ ᱦᱚᱸ ᱪᱤᱞᱤ ᱦᱚᱸ ᱵᱟᱭ ᱦᱟᱛᱟᱣ ᱫᱟᱲᱮᱭᱟᱜᱼᱟ᱾ ᱢᱮᱱᱠᱷᱟᱱ ᱛᱮᱦᱮᱧ ᱵᱷᱤᱛᱨᱤ ᱵᱷᱤᱛᱨᱤ ᱛᱮ ᱡᱚᱛᱚ ᱠᱚ ᱞᱟ ᱫᱟᱹᱥᱩᱲ ᱪᱟᱵᱟ ᱠᱮᱫ ᱛᱟᱵᱚᱱᱟ᱾ ᱱᱚᱣᱟ ᱞᱟᱹᱜᱤᱫ ᱛᱮᱫᱚ ᱚᱞᱚᱜ ᱯᱟᱲᱦᱟᱜ ᱠᱚᱲᱟ ᱠᱚ ᱫᱚᱨᱠᱟᱨᱚᱜᱼᱟ᱾ ᱨᱮᱠᱚᱨᱰ ᱨᱩᱢ ᱨᱮ ᱪᱟᱞᱟᱜ ᱟᱠᱚ, ᱧᱮᱞ ᱛᱟᱵᱚᱱᱟᱠᱚ ᱥᱟᱹᱨᱤ ᱠᱟᱱᱟ ᱥᱮ ᱵᱟᱝ ᱠᱟᱱᱟ, ᱦᱮᱸ ᱠᱟᱱᱟ, ᱛᱤᱱᱟᱹᱜ ᱢᱮᱱᱟᱜᱼᱟ ᱥᱮ ᱵᱟᱹᱱᱩᱜᱼᱟ ᱥᱩᱨᱚᱠᱪᱷᱤᱛ᱾ ᱚᱱᱠᱟ ᱞᱮᱠᱟᱜᱮ ᱱᱚᱜᱼᱚᱭ ᱡᱟᱦᱮᱨ ᱛᱷᱟᱱ, ᱡᱟᱦᱮᱨ ᱛᱷᱟᱱ ᱤᱱᱟᱹ ᱠᱟᱛᱮ ᱦᱩᱭᱱᱟ ᱜᱚᱴ ᱛᱷᱟᱱ, ᱢᱟᱜᱽ ᱴᱟᱺᱰᱤ, ᱱᱚᱣᱟ ᱠᱚᱦᱚᱸ ᱛᱮᱦᱮᱧ ᱡᱟᱦᱮᱨ ᱛᱷᱟᱱ ᱢᱟ ᱠᱷᱮᱨ ᱱᱚᱜᱼᱚᱭ ᱠᱚ ᱜᱷᱮᱨᱟ ᱵᱟᱱᱫᱤᱭᱮᱫᱟ, ᱜᱚᱴ ᱴᱟᱺᱰᱤ ᱟᱨ ᱢᱟᱜᱽ ᱴᱟᱺᱰᱤ ᱨᱮᱭᱟᱜ ᱜᱷᱮᱨᱟ ᱵᱟᱱᱫᱤ ᱵᱟᱝ ᱦᱩᱭ ᱠᱟᱱᱟ ᱥᱟᱱᱛᱟᱞ ᱯᱟᱨᱜᱟᱱᱟ ᱨᱮ᱾ ᱚᱱᱟ ᱦᱚᱸ ᱱᱤᱛᱚᱜ ᱦᱟᱱᱛᱮ ᱱᱟᱛᱮ ᱨᱮᱡ ᱨᱮᱯᱮᱡ ᱪᱟᱞᱟᱜ ᱠᱟᱱᱟ᱾ ᱜᱟᱯᱟ ᱫᱤᱱ ᱚᱠᱟ ᱨᱮᱵᱚᱱ ᱵᱚᱸᱜᱟᱜᱼᱟ? ᱪᱤᱱᱛᱟᱹ ᱵᱷᱟᱵᱽᱱᱟ ᱨᱮᱭᱟᱜ ᱠᱟᱛᱷᱟ ᱠᱟᱱᱟ᱾ ᱟᱨᱦᱚᱸ ᱛᱟᱦᱮᱸ ᱠᱟᱱᱟ, ᱟᱯᱜᱤ ᱡᱚᱢ ᱞᱟᱹᱜᱤᱫ ᱛᱮᱦᱚᱸ ᱮᱱᱟᱱ ᱫᱚ ᱛᱷᱟᱱ ᱡᱩᱫᱟᱹ ᱠᱚ ᱟᱲᱟᱜ ᱟᱠᱟᱫ ᱛᱟᱦᱮᱱᱟ, ᱯᱟᱹᱨᱤᱥ ᱯᱤᱪᱷᱮ ᱡᱚᱛᱚ ᱟᱯᱜᱤ ᱛᱷᱟᱱ ᱠᱚ ᱵᱮᱱᱟᱣᱮᱫ ᱛᱟᱦᱮᱱᱟ᱾ ᱚᱱᱠᱟ ᱞᱮᱠᱟ ᱜᱩᱨᱩ ᱠᱚ ᱛᱟᱦᱮᱸ ᱠᱟᱱᱟ ᱮᱱᱟᱱ ᱫᱚ, 12 ᱜᱚᱴᱮᱡ ᱜᱩᱨᱩ ᱠᱚ ᱛᱟᱦᱮᱸ ᱠᱟᱱᱟ᱾ ᱠᱟᱢᱨᱩ ᱜᱩᱨᱩ, ᱠᱟᱨᱟᱢ ᱜᱩᱨᱩ, ᱪᱤᱛ ᱜᱩᱨᱩ, ᱥᱤᱛ ᱜᱩᱨᱩ, ᱥᱤᱫᱟᱹᱢ ᱜᱩᱨᱩ, ᱴᱷᱩᱱᱴᱟᱹ ᱜᱩᱨᱩ, ᱵᱷᱟᱭᱨᱳ ᱜᱩᱨᱩ, ᱠᱟᱸᱥᱟ ᱜᱩᱨᱩ, ᱨᱚᱲᱟ ᱜᱩᱨᱩ, ᱚᱱᱠᱟ ᱠᱚ 12 ᱜᱚᱴᱮᱡ ᱜᱩᱨᱩ ᱠᱚ ᱛᱟᱦᱮᱸ ᱠᱟᱱ ᱫᱚ, ᱩᱱᱠᱩᱣᱟᱜ ᱦᱚᱸ ᱛᱷᱟᱱ ᱵᱟᱛᱷᱟᱱ ᱛᱟᱦᱮᱱ ᱠᱟᱱ ᱛᱟᱦᱮᱱ᱾ ᱩᱱᱠᱩ ᱦᱚᱸᱠᱚ, ᱢᱟᱱᱮ ᱠᱚ ᱴᱨᱮᱱᱤᱝ ᱮᱫ ᱠᱚ ᱛᱟᱦᱮᱱᱟ ᱠᱚᱲᱟ ᱠᱚ᱾ ᱚᱱᱟ ᱤᱭᱟᱹᱛᱮ ᱡᱟᱦᱟᱸ ᱡᱟᱦᱟᱸ ᱟᱛᱳ ᱨᱮᱫᱚ 15-20 ᱮᱠᱚᱨ ᱫᱷᱟᱹᱵᱤᱡ ᱯᱟᱹᱛᱤᱛ ᱡᱩᱢᱤ ᱢᱮᱱᱟᱜᱼᱟ᱾ ᱟᱫᱚ ᱚᱱᱟ ᱠᱚ ᱡᱩᱢᱤ ᱛᱮᱦᱮᱧ ᱫᱚ ᱚᱱᱟ ᱨᱮ ᱱᱚᱡᱚᱨ ᱢᱮᱱᱟᱜᱼᱟ, ᱚᱱᱟ ᱡᱩᱢᱤ ᱦᱟᱛᱟᱣ ᱨᱮ ᱱᱚᱡᱚᱨ ᱢᱮᱱᱟᱜᱼᱟ, ᱚᱱᱟ ᱡᱩᱢᱤ ᱛᱮᱦᱮᱧ ᱠᱚ ᱨᱮᱡ ᱮᱫ ᱵᱚᱱᱟ᱾ ᱟᱨ ᱢᱤᱫᱴᱮᱡ ᱡᱟᱦᱟᱸ ᱟᱥᱚᱞ ᱨᱮᱡ ᱪᱟᱞᱟᱜ ᱠᱟᱱ, ᱚᱱᱟ ᱢᱟᱵᱚᱱ ᱮᱢᱚᱜ ᱠᱟᱱ ᱟᱵᱚ ᱛᱮ, ᱡᱟᱦᱟᱸᱭ ᱱᱚᱣᱟ ᱠᱷᱚᱡ ᱞᱟᱦᱟ ᱠᱚ ᱢᱮᱱ ᱵᱟᱲᱟ ᱠᱮᱫ ᱠᱤ ᱟᱵᱚ ᱴᱷᱮᱡ ᱛᱮᱦᱮᱧ ᱯᱚᱭᱥᱟ ᱵᱟᱹᱱᱩᱜᱼᱟ, ᱟᱵᱚ ᱨᱳᱡᱽᱜᱟᱨ ᱵᱟᱵᱚᱱ ᱪᱮᱫ ᱮᱫᱟ, ᱛᱮᱦᱮᱧ ᱵᱮᱲᱦᱟᱭ ᱛᱮ ᱯᱚᱭᱥᱟ ᱚᱴᱟᱝ ᱵᱟᱲᱟᱭ ᱠᱟᱱᱟ, ᱢᱮᱱᱠᱷᱟᱱ ᱟᱵᱚᱨᱮᱱ ᱜᱤᱫᱽᱨᱟᱹ ᱚᱱᱟ ᱵᱟᱵᱚᱱ ᱪᱮᱫ ᱟᱠᱚ ᱠᱟᱱᱟ᱾ ᱱᱚᱜᱼᱚᱭ ᱡᱮ ᱯᱟᱹᱪᱨᱤ ᱵᱮᱱᱟᱣ, ᱱᱚᱜᱼᱚᱭ ᱡᱮ ᱱᱚᱣᱟ ᱢᱤᱥᱛᱨᱤ ᱪᱮᱫ, ᱱᱚᱣᱟ ᱞᱟᱹᱜᱤᱫ ᱛᱮ ᱟᱭᱮ ᱵᱤᱭᱮ ᱨᱮᱭᱟᱜ ᱫᱚᱨᱠᱟᱨ ᱵᱟᱹᱱᱩᱜᱼᱟ ᱥᱮ? ᱱᱤᱨᱫᱚᱠ ᱯᱚᱭᱥᱟ ᱠᱚ ᱠᱟᱹᱢᱤᱭᱮᱫᱟ᱾ ᱟᱵᱚᱨᱮᱱ ᱠᱚᱲᱟ ᱛᱮᱦᱮᱧ ᱢᱚᱴᱚᱨ ᱥᱟᱭᱠᱮᱞ ᱫᱮᱡᱚᱜ ᱥᱟᱱᱟᱭᱮᱫ ᱠᱚᱣᱟ, ᱛᱚ ᱡᱩᱢᱤ ᱠᱚ ᱟᱹᱠᱷᱨᱤᱧ ᱮᱫᱟ᱾ ᱞᱟᱹᱴᱩ ᱢᱳᱵᱟᱭᱤᱞ ᱦᱟᱛᱟᱣ ᱥᱟᱱᱟᱭᱮᱫ ᱠᱚᱣᱟ, ᱡᱩᱢᱤ ᱠᱚ ᱟᱹᱠᱷᱨᱤᱧ ᱮᱫᱟ᱾ ᱡᱩᱢᱤ ᱫᱚ ᱟᱵᱚᱨᱮᱱ ᱟᱹᱜᱤᱞ ᱦᱟᱯᱲᱟᱢ ᱠᱚᱣᱟᱜ ᱟᱛᱢᱟ ᱠᱟᱱᱟ, ᱥᱤᱫᱚ ᱠᱟᱹᱱᱦᱩ ᱪᱟᱸᱫᱽ ᱵᱷᱮᱨᱟᱣᱟᱜ ᱟᱛᱢᱟ ᱠᱟᱱᱟ᱾ ᱡᱩᱢᱤ ᱛᱮᱫ ᱫᱚ ᱟᱞᱚᱯᱮ ᱟᱹᱠᱷᱨᱤᱧ ᱛᱟᱵᱚᱱᱟ᱾ ᱡᱩᱢᱤ ᱡᱩᱫᱤ ᱵᱚᱱ ᱟᱹᱠᱷᱨᱤᱧ ᱠᱮᱫᱟ, ᱛᱚ ᱵᱩᱡᱽ ᱢᱮ ᱩᱱᱠᱩᱣᱟᱜ ᱟᱛᱢᱟ ᱵᱚᱱ ᱟᱹᱠᱷᱨᱤᱧ ᱮᱫᱟ᱾ ᱟᱵᱚ ᱫᱚ ᱠᱷᱟᱴᱚᱭᱟ ᱦᱚᱲ ᱠᱟᱱ ᱜᱮᱭᱟ ᱵᱚᱱ, ᱢᱮᱱᱠᱷᱟᱱ ᱮᱴᱟᱜ ᱡᱟᱹᱛᱟᱜ ᱛᱮᱦᱮᱧ ᱩᱱᱠᱩ ᱥᱟᱛᱮ ᱵᱚᱱ ᱠᱚᱠᱮ ᱵᱟᱲᱟᱭ ᱛᱮ ᱟᱵᱚ ᱦᱚᱸ ᱚᱠᱟ ᱞᱮᱠᱟ ᱪᱚᱵᱚᱱ ᱪᱮᱫ ᱠᱮᱫ, ᱢᱮᱞᱟᱝ ᱪᱮᱴᱟᱝ ᱵᱚᱱ ᱪᱮᱫ ᱠᱮᱫᱟ᱾ ᱟᱫᱚ ᱚᱱᱟ ᱤᱭᱟᱹᱛᱮ ᱡᱩᱢᱤ ᱟᱵᱚ ᱫᱚ ᱵᱚᱸᱜᱟ ᱥᱟᱶ ᱡᱚᱲᱟᱣᱟᱜ ᱠᱟᱱ ᱛᱟᱵᱚᱱᱟ, ᱟᱹᱜᱤᱞ ᱦᱟᱯᱲᱟᱢ ᱠᱚᱣᱟᱜ ᱱᱤᱥᱟᱹᱱᱤ ᱠᱟᱱᱟ᱾ ᱟᱨ ᱛᱮᱦᱮᱧ ᱥᱟᱱᱛᱟᱞ ᱯᱟᱨᱜᱟᱱᱟ ᱨᱮ ᱟᱵᱚ ᱴᱷᱮᱡ ᱜᱮ ᱡᱩᱢᱤ ᱛᱮᱦᱮᱧ ᱠᱚᱢ ᱪᱟᱞᱟᱜ ᱠᱟᱱᱟ᱾ ᱚᱱᱟ ᱤᱭᱟᱹᱛᱮ ᱱᱚᱣᱟ ᱠᱚ ᱠᱟᱛᱷᱟ ᱟᱞᱮ ᱞᱟᱹᱭ ᱞᱟᱹᱭ ᱠᱟᱛᱮ ᱞᱮ ᱵᱟᱲᱟᱭ ᱦᱚᱪᱚᱭᱮᱫ ᱯᱮᱭᱟ ᱟᱨ ᱞᱮ ᱟᱵᱫᱷᱟᱱᱮᱫ ᱯᱮᱭᱟ, ᱥᱟᱵᱫᱷᱟᱱᱮᱫ ᱯᱮᱭᱟ ᱠᱤ ᱵᱷᱟᱭ, ᱱᱚᱜᱼᱚᱭ ᱱᱚᱝᱠᱟ ᱪᱟᱞᱟᱜ ᱠᱟᱱᱟ ᱫᱤᱥᱚᱢ ᱫᱩᱱᱤᱭᱟᱹ᱾ ᱫᱤᱥᱚᱢ ᱫᱩᱱᱤᱭᱟᱹ ᱨᱮᱭᱟᱜ ᱦᱚᱸ ᱠᱷᱚᱵᱚᱨ ᱵᱚᱱ ᱦᱟᱛᱟᱣ ᱢᱟ, ᱡᱮ ᱫᱤᱥᱚᱢ ᱫᱩᱱᱤᱭᱟᱹ ᱨᱮ ᱪᱮᱫ ᱞᱮᱠᱟ ᱪᱟᱞᱟᱜ ᱠᱟᱱᱟ, ᱚᱱᱛᱮ ᱪᱮᱫ ᱞᱮᱠᱟ ᱪᱟᱞᱟᱜ ᱠᱟᱱᱟ, ᱟᱵᱚ ᱥᱮᱫ ᱪᱮᱫ ᱞᱮᱠᱟ ᱪᱟᱞᱟᱜ ᱠᱟᱱᱟ᱾ ᱛᱮᱦᱮᱧ ᱜᱩᱢᱠᱟᱹ ᱠᱚᱭ ᱦᱟᱱᱟ ᱱᱟᱠᱷᱟ ᱦᱚᱲ ᱨᱟᱯᱟᱜ ᱠᱚ ᱵᱟᱹᱜᱤ ᱠᱮᱫᱟ, ᱠᱷᱟᱹᱞᱤ ᱠᱚ ᱛᱚᱯᱟᱜ ᱠᱟᱱᱟ᱾ ᱫᱩᱢᱠᱟᱹ ᱠᱷᱚᱡ ᱦᱟᱱᱟ ᱱᱟᱠᱷᱟ ᱨᱟᱯᱟᱜᱚᱜ ᱠᱚ ᱵᱟᱹᱜᱤ ᱠᱮᱫᱟ᱾ ᱨᱟᱯᱟᱜᱚᱜ ᱡᱩᱫᱤ ᱠᱚ ᱵᱟᱹᱜᱤ ᱠᱮᱫᱟ, ᱛᱚᱵᱮ ᱩᱱᱠᱩ ᱡᱟᱝ ᱵᱟᱦᱟ ᱚᱠᱟ ᱨᱮ ᱪᱮᱫ ᱞᱮᱠᱟ ᱠᱚ ᱵᱚᱦᱟᱣᱟ, ᱚᱱᱟ ᱠᱚ ᱩᱱᱠᱩ ᱠᱚ ᱵᱟᱧᱪᱟᱣ ᱫᱚᱦᱚ ᱫᱟᱲᱮᱭᱟᱜᱼᱟ? ᱵᱟᱠᱚ ᱵᱟᱧᱪᱟᱣ ᱫᱚᱦᱚ ᱫᱟᱲᱮᱭᱟᱜᱼᱟ᱾ ᱜᱚᱡ ᱦᱚᱲ ᱪᱮᱫ ᱛᱮᱠᱚ ᱥᱮᱸᱜᱮᱞ ᱟᱠᱚᱣᱟ ᱟᱨ ᱪᱮᱫᱟᱜ ᱠᱚ ᱥᱮᱸᱜᱮᱞ ᱟᱠᱚᱣᱟ, ᱱᱚᱣᱟ ᱠᱟᱛᱷᱟ ᱦᱚᱸ ᱛᱚᱵᱮ ᱩᱱᱠᱩ ᱵᱟᱠᱚ ᱵᱟᱲᱟᱭᱟ ᱦᱟᱸᱜ, ᱦᱤᱲᱤᱧᱟᱠᱚ ᱜᱟᱯᱟ ᱫᱤᱱ᱾ ᱟᱫᱚ ᱛᱮᱦᱮᱧ ᱱᱚᱜᱼᱚᱭ ᱱᱚᱣᱟ ᱯᱚᱨᱤᱥᱛᱷᱤᱛᱤ ᱨᱮᱵᱚᱱ ᱦᱮᱡ ᱟᱠᱟᱱᱟ᱾ ᱟᱵᱚ ᱟᱹᱰᱤ ᱠᱚᱢ ᱦᱚᱲ ᱵᱚᱱ ᱵᱟᱲᱟᱭᱟ ᱡᱮ ᱡᱟᱝ ᱵᱟᱦᱟ ᱵᱳᱦᱮᱞ ᱞᱟᱹᱜᱤᱫ ᱛᱮ ᱵᱷᱟᱨᱚᱛ ᱥᱚᱨᱠᱟᱨ ᱡᱩᱢᱤ ᱮᱢ ᱠᱟᱣᱟᱫ ᱵᱚᱱᱟ ᱯᱚᱧᱪᱮᱛ ᱰᱮᱢ ᱞᱟᱛᱟᱨ ᱨᱮ᱾ ᱱᱚᱣᱟ ᱯᱩᱨᱩᱞᱤᱭᱟ ᱡᱤᱞᱟᱹ ᱯᱚᱧᱪᱮᱛ ᱰᱮᱢ ᱞᱟᱛᱟᱨ ᱨᱮ ᱟᱵᱚ 15 ᱮᱠᱚᱲ ᱡᱟᱭᱜᱟ ᱡᱩᱢᱤ ᱟᱵᱚᱭ ᱮᱢ ᱟᱠᱟᱣᱟᱫ ᱵᱚᱱᱟ ᱵᱷᱟᱨᱚᱛ ᱥᱚᱨᱠᱟᱨ, ᱡᱮ ᱱᱚᱰᱮ ᱫᱚ ᱡᱟᱝ ᱵᱟᱦᱟ ᱠᱚ ᱵᱳᱦᱮᱞᱟ᱾ ᱟᱨ ᱚᱱᱟ ᱤᱭᱟᱹᱛᱮ ᱵᱚᱨᱟᱵᱚᱨ ᱚᱸᱰᱮ ᱡᱟᱝ ᱵᱟᱦᱟ ᱵᱳᱦᱮᱞ ᱪᱟᱞᱟᱜ ᱠᱟᱱᱟ᱾ ᱟᱵᱚ ᱵᱟᱰᱟᱭ ᱵᱟᱝ ᱠᱷᱟᱹᱛᱤᱨ ᱛᱮ ᱛᱮᱦᱮᱧ ᱜᱟᱹᱰᱭᱟᱹ ᱨᱮᱯᱮ ᱵᱳᱦᱮᱞ ᱜᱚᱫ ᱠᱟᱜ ᱜᱮ᱾ ᱚᱱᱟ ᱜᱩᱨᱩᱡᱤᱭ ᱞᱟᱹᱭᱟ ᱦᱟᱸᱜ, ᱜᱟᱹᱰᱭᱟᱹ ᱨᱮ ᱵᱳᱦᱮᱞ ᱟᱨ ᱱᱟᱹᱭ ᱨᱮ ᱵᱳᱦᱮᱞ ᱨᱮ ᱪᱮᱫ ᱚᱱᱛᱚᱨ ᱢᱮᱱᱟᱜᱼᱟ? ᱟᱫᱚ ᱚᱸᱰᱮ ᱡᱚᱵᱠᱤ ᱵᱷᱟᱨᱚᱛ ᱥᱚᱨᱠᱟᱨ ᱡᱟᱭᱜᱟᱭ ᱮᱢ ᱟᱠᱟᱱᱟ᱾ ᱟᱨ ᱵᱷᱟᱹᱜᱽ ᱨᱮᱭᱟᱜ ᱠᱟᱛᱷᱟ ᱱᱚᱣᱟ ᱠᱟᱱᱟᱧ ᱞᱟᱹᱭ ᱯᱮᱭᱟ ᱠᱤ ᱚᱸᱰᱮ ᱡᱩᱫᱤ ᱢᱟᱹᱲᱤᱢ ᱤᱫᱤ ᱞᱟᱭ ᱠᱷᱟᱡ, ᱰᱷᱮᱨ ᱛᱮᱫ ᱯᱩᱨᱩᱪᱷᱩᱱ ᱠᱟᱹᱢᱤ ᱫᱚ ᱯᱟᱨᱚᱢᱮᱱ ᱛᱟᱢᱟ, 12 ᱟᱱᱟ ᱫᱚ, 4 ᱟᱱᱟ ᱥᱟᱨᱮᱡᱚᱜ᱾ ᱚᱱᱟ ᱡᱟᱭᱜᱟ ᱡᱩᱫᱤᱢ ᱤᱫᱤ ᱛᱤᱭᱟᱹᱜ ᱞᱟᱭ ᱠᱷᱟᱡ, ᱡᱩᱫᱤ ᱚᱱᱠᱟᱢ ᱠᱷᱚᱨᱪᱟ, ᱡᱟᱦᱟᱸᱭᱮ ᱠᱷᱚᱨᱪᱟ ᱫᱟᱲᱮᱭᱟᱜ ᱠᱷᱟᱡ, ᱢᱮᱱᱟ, "ᱤᱧ ᱫᱚ ᱟᱪᱪᱷᱟ, ᱮᱸᱜᱟᱹᱧ ᱟᱹᱯᱩᱧ ᱱᱩᱱᱟᱹᱜ ᱠᱤᱱ ᱠᱚᱥᱴᱚ ᱠᱟᱱᱟ, ᱛᱚ ᱚᱸᱰᱮᱧ ᱤᱫᱤ ᱥᱮᱴᱮᱨ ᱠᱤᱱᱟ, ᱚᱸᱰᱮ ᱜᱤᱧ, ᱢᱟᱱᱮ ᱥᱟᱨᱟ ᱥᱮᱸᱜᱮᱞ ᱟᱭᱟ, ᱛᱚᱵᱮ ᱚᱸᱰᱮ ᱜᱤᱧ ᱵᱟᱭᱮᱭᱟ", ᱛᱚ ᱚᱸᱰᱮ ᱚᱱᱟ ᱫᱚᱠᱚ ᱢᱮᱱᱟ ᱵᱚᱞᱮ 12 ᱟᱱᱟ ᱫᱚ ᱯᱟᱨᱚᱢᱮᱱᱟ, ᱱᱚᱝᱠᱟ ᱠᱟᱱᱟ᱾ ᱟᱫᱚ ᱚᱱᱟ ᱯᱩᱨᱟᱹᱣ ᱞᱟᱹᱜᱤᱫ ᱛᱮ ᱤᱧ ᱦᱚᱸ 2-3 ᱵᱚᱪᱷᱚᱨ ᱞᱟᱦᱟ ᱤᱧ ᱜᱚᱭ ᱵᱮᱸᱰᱟᱣ ᱞᱮᱱ ᱠᱷᱟᱡ ᱚᱸᱰᱮ ᱜᱮᱞᱮ ᱤᱫᱤ ᱠᱮᱫᱮᱭᱟ᱾ ᱤᱧ ᱟᱸᱡᱚᱢ ᱟᱠᱟᱫ ᱛᱟᱦᱮᱱᱟ, ᱚᱸᱰᱮᱱ ᱠᱚ ᱥᱟᱶᱛᱮ ᱯᱚᱨᱤᱪᱚᱭ ᱦᱚᱸ ᱛᱟᱦᱮᱸ ᱠᱟᱱᱟ, ᱱᱤᱛ ᱦᱚᱸ ᱯᱚᱨᱤᱪᱚᱭ ᱢᱮᱱᱟᱜ ᱛᱟᱵᱚᱱᱟ ᱛᱮᱞᱠᱩᱯᱤ ᱵᱟᱹᱨᱰᱤ ᱥᱚᱢᱤᱛᱤ ᱥᱟᱶᱛᱮ᱾ ᱟᱫᱚ ᱚᱸᱰᱮ ᱤᱫᱤ ᱦᱩᱭ ᱞᱮᱱᱟ᱾ ᱟᱫᱚ ᱱᱚᱜᱼᱚᱭ ᱱᱚᱝᱠᱟ ᱢᱮᱱᱟᱜᱼᱟ ᱟᱵᱚ ᱥᱚᱢᱟᱡᱽ ᱨᱮ᱾ ᱟᱵᱚ ᱥᱚᱢᱟᱡᱽ ᱨᱮ ᱚᱠᱟ ᱠᱚ ᱡᱟᱭᱜᱟ ᱧᱮᱞ ᱫᱚᱨᱠᱟᱨ ᱠᱟᱱᱟ, ᱚᱸᱰᱮ ᱫᱚ ᱛᱷᱚᱲᱟ ᱛᱟᱲᱟᱢ ᱛᱤᱭᱟᱹᱜ ᱦᱚᱸ ᱫᱚᱨᱠᱟᱨ ᱠᱟᱱᱟ᱾ ᱡᱮᱢᱚᱱ ᱠᱤ ᱚᱱᱟ ᱛᱮᱞᱠᱩᱯᱤ ᱵᱟᱹᱨᱱᱤ ᱜᱷᱟᱴ ᱦᱩᱭᱱᱟ, ᱚᱡᱳᱫᱽᱫᱷᱟ ᱵᱩᱨᱩ ᱥᱮᱸᱫᱽᱨᱟ ᱦᱩᱭᱱᱟ, ᱢᱟᱨᱟᱝ ᱵᱩᱨᱩ ᱦᱩᱭᱱᱟ, ᱞᱩᱜᱩ ᱵᱩᱨᱩ ᱱᱚᱜᱼᱚᱭ ᱦᱤᱡᱩᱜ ᱠᱟᱱᱟ ᱜᱟᱯᱟ ᱢᱮᱭᱟᱝ, ᱟᱨ ᱵᱷᱚᱜᱽᱱᱟᱰᱤ, ᱟᱵᱚᱣᱟᱜ ᱥᱟᱱᱛᱟᱞ ᱯᱟᱨᱜᱟᱱᱟ ᱨᱮᱭᱟᱜ ᱡᱟᱦᱟᱸ ᱨᱮᱦᱮᱫ ᱠᱟᱱᱟ, ᱢᱩᱞ ᱠᱷᱩᱱᱴᱤ ᱠᱟᱱᱟ, ᱱᱚᱣᱟ ᱠᱚ ᱡᱟᱭᱜᱟ ᱫᱚ ᱟᱵᱚ ᱫᱟᱬᱟ ᱛᱤᱭᱟᱹᱜ ᱫᱚᱨᱠᱟᱨ ᱠᱟᱱᱟ᱾ ᱚᱸᱰᱮ ᱫᱚ ᱱᱮᱦᱚᱨ ᱡᱚᱦᱟᱨ ᱦᱚᱴᱚᱣᱟᱜ ᱫᱚᱨᱠᱟᱨ ᱠᱟᱱᱟ ᱡᱮ ᱱᱚᱣᱟ ᱠᱚᱫᱚ ᱟᱵᱚ ᱥᱚᱢᱟᱡᱽ ᱞᱟᱹᱜᱤᱫ ᱛᱮ ᱟᱹᱰᱤ ᱫᱟᱢᱟᱱᱟᱜ ᱡᱤᱱᱤᱥ ᱠᱟᱱᱟ᱾ ᱟᱫᱚ ᱱᱚᱜᱼᱚᱭ ᱱᱚᱣᱟ ᱠᱚ ᱠᱩᱫᱩᱢ ᱠᱟᱹᱦᱱᱤ ᱵᱚᱱ ᱢᱮᱛᱟᱣᱟᱜ, ᱥᱮ ᱱᱚᱣᱟ ᱠᱚ ᱥᱤᱠᱷᱟᱹᱣᱱᱟ ᱠᱟᱛᱷᱟ ᱵᱚᱱ ᱢᱮᱛᱟᱣᱟᱜ, ᱱᱚᱜᱼᱚᱭ ᱱᱚᱣᱟ ᱠᱚᱜᱮ ᱟᱞᱮ ᱱᱚᱜᱼᱚᱭ ᱞᱮ ᱞᱟᱹᱭ ᱵᱟᱲᱟᱭᱮᱫᱟ, ᱯᱨᱚᱪᱟᱨ ᱵᱟᱲᱟᱭᱮᱫᱟ᱾ ᱟᱫᱚ ᱱᱚᱣᱟ ᱨᱮᱫᱚ ᱵᱟᱹᱱᱩᱜᱼᱟ ᱦᱟᱸᱜ, ᱨᱚᱥ ᱫᱚ ᱵᱟᱹᱱᱩᱜᱼᱟ ᱩᱞ ᱵᱤᱞᱤ ᱞᱮᱠᱟ ᱫᱚ᱾ ᱱᱚᱣᱟ ᱫᱚ ᱪᱚᱯᱚᱡ ᱥᱤᱴᱷᱟᱹ ᱜᱮᱭᱟ᱾ ᱟᱫᱚ ᱚᱱᱟ ᱤᱭᱟᱹᱛᱮ ᱨᱟᱹᱥᱠᱟᱹ ᱫᱚ ᱵᱟᱝ ᱟᱹᱭᱠᱟᱹᱜᱼᱟ᱾ ᱱᱚᱣᱟ ᱨᱮ ᱛᱟᱦᱟᱸ ᱨᱮᱛᱟ ᱦᱚᱸ ᱵᱟᱢ ᱡᱚᱲᱟᱣ ᱫᱟᱲᱮᱭᱟᱜᱼᱟ᱾ ᱱᱚᱣᱟ ᱠᱟᱹᱱᱩᱱ ᱨᱮᱫᱚ, ᱟᱹᱱ ᱨᱮᱫᱚ ᱚᱠᱟᱴᱟᱜ ᱛᱟᱦᱟᱸ ᱨᱮᱛᱟ ᱪᱮᱫ ᱞᱮᱠᱟᱢ ᱡᱚᱲᱟᱣᱟ? ᱵᱟᱝ ᱫᱚ ᱚᱱᱟ ᱱᱮᱛᱟᱨᱟᱜ ᱰᱤᱥᱠᱳ ᱰᱟᱱᱥ ᱞᱮᱠᱟ ᱡᱟᱦᱟᱱᱟᱜ ᱥᱮᱨᱮᱧ ᱮᱢ ᱡᱚᱲᱟᱣ ᱫᱟᱲᱮᱭᱟᱜᱼᱟ᱾ ᱟᱫᱚ ᱚᱱᱟ ᱤᱭᱟᱹᱛᱮ ᱱᱚᱣᱟ ᱫᱚ ᱨᱟᱱ ᱠᱟᱱᱟ, ᱱᱚᱣᱟ ᱡᱟᱦᱟᱸᱧ ᱨᱚᱲᱮᱫ ᱠᱟᱱ ᱨᱟᱱ ᱠᱟᱱᱟ, ᱵᱟᱠᱷᱮᱬ ᱠᱟᱱᱟ᱾ ᱨᱟᱱ ᱫᱚ ᱵᱟᱝ ᱥᱤᱵᱤᱞᱟ, ᱚᱱᱟᱛᱮ ᱜᱟᱹᱭ ᱰᱟᱝᱨᱟ ᱨᱟᱱ ᱵᱟᱠᱚ ᱡᱚᱢᱟ, ᱜᱤᱫᱽᱨᱟᱹ ᱦᱚᱸ ᱵᱚᱦᱚᱜ ᱠᱚ ᱦᱩᱛᱢᱟᱹᱭᱟ᱾ ᱟᱫᱚ ᱜᱟᱹᱭ ᱰᱟᱝᱨᱟ ᱮᱱ ᱦᱚᱸᱵᱚᱱ ᱡᱚᱢ ᱦᱚᱪᱚ ᱠᱚᱜᱮᱭᱟ᱾ ᱧᱮᱞ ᱟᱠᱟᱫ ᱠᱚᱣᱟ, ᱢᱟᱫ ᱴᱷᱚᱸᱜᱟᱭᱟ ᱠᱚ ᱵᱮᱱᱟᱣᱟ ᱟᱨ ᱮᱢᱚᱱ ᱠᱚ ᱞᱮᱣᱦᱟ ᱡᱩᱛ ᱠᱮᱫ ᱜᱮ ᱟᱨ ᱢᱟᱫ ᱴᱷᱮᱸᱜᱟ ᱮᱠᱫᱚᱢ ᱠᱚ ᱩᱲᱟᱹᱣ ᱟᱫᱮᱨ ᱠᱚᱣᱟ ᱞᱟᱹᱱᱰᱨᱤ ᱫᱷᱟᱹᱵᱤᱡ, ᱟᱨ ᱰᱟᱝᱨᱟ ᱵᱟᱭ ᱡᱚᱢᱟ᱾ ᱟᱹᱠᱷᱤᱨ ᱨᱳᱜᱽ ᱛᱚ ᱪᱟᱵᱟᱭ ᱦᱩᱭᱩᱜᱼᱟ ᱦᱳ᱾ ᱞᱟᱡ ᱨᱮ ᱨᱳᱜᱽ ᱟᱠᱟᱱᱟ ᱦᱚᱲᱢᱚ ᱨᱮ ᱟᱨ ᱨᱟᱱ ᱵᱟᱭ ᱡᱚᱢᱟ᱾ ᱜᱤᱫᱽᱨᱟᱹ ᱦᱚᱸ ᱚᱱᱠᱟ ᱚᱸᱰᱮ ᱠᱚ ᱞᱤᱢ ᱠᱚᱣᱟ, ᱵᱟᱢ ᱡᱚᱢᱟ ᱨᱟᱱ᱾ ᱛᱚᱵᱮ ᱨᱟᱱ ᱠᱚ ᱡᱚᱢ ᱦᱚᱪᱚ ᱠᱚᱣᱟ, ᱠᱟᱨᱚᱱ ᱨᱳᱜᱽ ᱪᱟᱵᱟᱭ ᱦᱩᱭᱩᱜ ᱛᱟᱵᱚᱱᱟ᱾ ᱟᱫᱚ ᱚᱱᱟ ᱤᱭᱟᱹᱛᱮ ᱚᱱᱟ ᱨᱚᱲ ᱵᱟᱝ ᱥᱤᱵᱤᱞ ᱨᱮᱦᱚᱸ, ᱤᱧ ᱵᱟᱹᱧ ᱥᱮᱨᱮᱧ ᱫᱟᱲᱮᱭᱟᱜ ᱠᱟᱱ ᱨᱮᱦᱚᱸ, ᱱᱚᱣᱟ ᱫᱚ ᱟᱞᱚ ᱯᱮ ᱢᱮᱱᱟ, ᱱᱚᱣᱟ ᱫᱚ, ᱱᱚᱣᱟ ᱞᱟᱜᱟᱜᱼᱟ᱾ ᱮᱱᱟᱱ ᱨᱮᱧ ᱢᱮᱱ ᱠᱮᱫᱟ, ᱡᱟᱦᱟᱸᱭ ᱡᱟᱦᱟᱸᱭ ᱵᱷᱟᱭ ᱱᱚᱣᱟ ᱵᱚᱱ ᱨᱮᱫ ᱤᱫᱤᱭᱟ, ᱨᱮᱵᱮᱫ ᱤᱫᱤᱭᱟ, ᱜᱷᱮᱸᱴ ᱤᱫᱤᱭᱟ, ᱢᱚᱴᱨᱟ ᱤᱫᱤᱭᱟ, ᱠᱟᱹᱢᱤ ᱨᱮ ᱞᱟᱜᱟᱜᱼᱟ᱾ ᱵᱟᱝ ᱥᱤᱵᱤᱞᱟ ᱠᱤᱱᱛᱩ, ᱚᱠᱟᱴᱟᱜ ᱨᱟᱱ ᱜᱮ ᱵᱟᱝ ᱥᱤᱵᱤᱞᱟ᱾ ᱮᱱᱛᱮ ᱨᱮᱦᱚᱸ ᱡᱚᱢ ᱦᱩᱭᱩᱜ ᱜᱮᱭᱟ ᱨᱟᱱ, ᱵᱟᱢ ᱡᱚᱢ ᱞᱮᱠᱷᱟᱱ ᱟᱨ ᱠᱳᱭ ᱩᱯᱟᱹᱭ ᱵᱟᱹᱱᱩᱜᱼᱟ, ᱵᱟᱧᱪᱟᱜ ᱨᱮᱭᱟᱜ ᱠᱳᱭ ᱨᱟᱥᱛᱟ ᱵᱟᱹᱱᱩᱜᱼᱟ᱾ ᱟᱫᱚ ᱚᱱᱟ ᱤᱭᱟᱹᱛᱮ ᱵᱟᱧᱪᱟᱜ ᱨᱮᱭᱟᱜ ᱨᱟᱥᱛᱟ ᱫᱚ ᱱᱚᱜᱼᱚᱭ ᱡᱮ ᱵᱤᱨ ᱥᱤᱫᱟᱹ ᱠᱟᱹᱱᱦᱩ, ᱪᱟᱸᱫᱽ ᱵᱷैᱨᱚᱵ, ᱯᱷᱩᱞᱳ ᱡᱷᱟᱱᱚ, ᱦᱟᱲᱢᱟ ᱫᱮᱥ ᱢᱟᱹᱡᱷᱤ, ᱜᱟᱨᱵᱷᱩ ᱢᱟᱹᱡᱷᱤ, ᱵᱤᱨ ᱵᱟᱹᱡᱟᱹᱞ ᱥᱚᱨᱮᱱ ᱠᱚᱣᱟᱜ ᱥᱟᱶ ᱥᱟᱶᱛᱮ ᱦᱟᱡᱟᱨᱚ ᱦᱟᱡᱟᱨ ᱢᱟᱹᱡᱷᱤ ᱯᱟᱨᱟᱱᱤᱠ ᱡᱟᱦᱟᱸᱭ ᱠᱚ ᱟᱞᱟᱭ ᱟᱠᱟᱫ ᱡᱤᱣᱤ, ᱩᱱᱠᱩᱣᱟᱜ ᱢᱟᱭᱟᱝ ᱛᱮ ᱡᱟᱦᱟᱸ ᱚᱞ ᱢᱮᱱᱟᱜ, ᱱᱚᱣᱟ ᱠᱟᱹᱱᱩᱱ ᱨᱮ ᱟᱵᱚᱣᱟᱜ ᱵᱟᱧᱪᱟᱣ ᱢᱮᱱᱟᱜᱼᱟ᱾ ᱟᱨ ᱟᱵᱚᱨᱮᱱ ᱱᱩᱠᱩ ᱥᱟᱛ ᱡᱩᱜᱽ ᱠᱷᱚᱱ ᱟᱵᱚᱨᱮᱱ ᱴᱷᱟᱹᱠᱩᱨ ᱡᱤ, ᱢᱟᱨᱟᱝ ᱵᱩᱨᱩ, ᱡᱟᱦᱮᱨ ᱮᱨᱟ, ᱜᱚᱸᱥᱟᱭ ᱮᱨᱟ, ᱢᱚᱬᱮ ᱠᱚ ᱛᱩᱨᱩᱭ ᱠᱚ ᱱᱤᱭᱟᱹᱛᱮ ᱡᱟᱦᱟᱸ ᱟᱵᱚᱣᱟᱜ ᱵᱟᱹᱭᱥᱤ ᱠᱚ ᱛᱚᱞ ᱟᱠᱟᱫ, ᱡᱟᱦᱟᱸ ᱟᱵᱚᱨᱮᱱ ᱜᱟᱨᱡᱮᱱ ᱠᱚ ᱵᱮᱱᱟᱣ ᱟᱠᱟᱫ ᱠᱚ, ᱱᱩᱠᱩ ᱢᱟᱹᱡᱷᱤ ᱯᱟᱨᱟᱱᱤᱠ, ᱡᱚᱜᱽ ᱢᱟᱹᱡᱷᱤ, ᱡᱚᱜᱽ ᱯᱟᱨᱟᱱᱤᱠ, ᱵᱚᱫᱚᱞ ᱟᱥᱮᱨ ᱥᱟᱞ ᱱᱟᱭᱠᱮ, ᱠᱩᱰᱟᱹᱢ ᱱᱟᱭᱠᱮ, ᱜᱚᱰᱮᱛ, ᱯᱟᱨᱜᱟᱱᱟ ᱠᱚ, ᱫᱮᱥ ᱢᱟᱹᱡᱷᱤ, ᱫᱮᱦᱨᱤ, ᱪᱟᱠᱞᱟᱫᱟᱨ, ᱵᱟᱹᱥᱠᱟᱹᱨᱤᱭᱟᱹ ᱠᱚ, ᱱᱩᱠᱩ ᱱᱤᱭᱟᱹ ᱛᱮᱜᱮ ᱵᱟᱧᱪᱟᱣ ᱫᱟᱲᱮᱭᱟᱜᱼᱟ ᱥᱟᱱᱛᱟᱞ ᱥᱚᱢᱟᱡᱽ ᱫᱚ᱾ ᱫᱚᱥᱨᱟ ᱪᱟᱦᱮ ᱛᱤᱱᱟᱹᱜ ᱠᱚ ᱦᱮᱡ ᱦᱚᱪᱚᱣᱟᱱ, 1952 ᱠᱷᱚᱱ ᱟᱵᱚᱨᱮᱱ ᱢᱟᱱᱚᱛᱟᱱ ᱮᱢᱯᱤ ᱮᱢᱮᱞᱮ ᱠᱚ ᱡᱤᱛᱟᱹᱣ ᱦᱤᱡᱩᱜ ᱠᱟᱱᱟ, ᱥᱟᱱᱟᱢ ᱯᱮ ᱵᱟᱲᱟᱭ ᱜᱮᱭᱟ᱾ ᱦᱟᱲᱟᱢ ᱠᱚ ᱥᱟᱱᱟᱢ ᱠᱚ ᱵᱟᱲᱟᱭ ᱜᱮᱭᱟ, ᱡᱚᱭᱯᱟᱞ ᱥᱤᱝ ᱢᱩᱱᱰᱟ ᱥᱤᱧ ᱪᱟᱸᱫᱳ, ᱫᱮᱵᱤ ᱥᱚᱨᱮᱱ ᱵᱷᱩᱨᱠᱟᱹ ᱤᱯᱤᱞ ᱠᱚ ᱮᱱᱟᱱ ᱠᱚ ᱨᱟᱹᱜᱟᱹᱣ ᱨᱟᱹᱜᱟᱹᱣ ᱟᱠᱟᱫ, ᱡᱟᱦᱟᱸᱭ ᱠᱚ ᱱᱚᱰᱮ ᱢᱮᱱᱟᱜ ᱠᱚᱣᱟ ᱢᱟᱱᱚᱛᱟᱱ ᱠᱚ᱾ ᱤᱧ ᱫᱚᱧ ᱠᱩᱫᱩᱢ ᱠᱟᱹᱦᱱᱤᱧ ᱯᱟᱲᱦᱟᱣ ᱟᱠᱟᱫ, ᱦᱟᱲᱟᱢ ᱠᱚᱣᱟᱜ ᱢᱚᱪᱟ ᱠᱷᱚᱱ ᱤᱧ ᱟᱸᱡᱚᱢ ᱟᱠᱟᱫᱟ᱾ ᱩᱱ ᱚᱠᱛᱮ ᱱᱩᱱᱟᱹᱜ ᱠᱚ ᱡᱤᱛᱟᱹᱣ ᱞᱮᱱᱟ ᱠᱤ ᱩᱱ ᱨᱮᱜᱮ ᱡᱷᱟᱲᱠᱷᱚᱸᱰ ᱠᱚ ᱡᱩᱫᱟᱹ ᱠᱮᱭᱟ, ᱢᱮᱱᱠᱷᱟᱱ ᱵᱟᱝ ᱦᱩᱭ ᱞᱮᱱᱟ, ᱜᱟᱲᱵᱟᱲᱟᱣ ᱮᱱᱟ᱾ ᱜᱟᱲᱵᱟᱲᱟᱣ ᱠᱮᱫ ᱵᱚᱱᱟ ᱠᱚ, ᱟᱨ ᱢᱟᱨᱟᱝ ᱜᱚᱢᱠᱮ ᱜᱮᱠᱚ ᱜᱟᱲᱵᱟᱲᱟᱣ ᱠᱮᱫᱮᱭᱟ᱾ ᱟᱫᱚ ᱚᱱᱟ ᱤᱭᱟᱹᱛᱮ ᱚᱱᱟ ᱫᱚ, ᱚᱱᱟ ᱟᱹᱭᱩᱨ ᱫᱚ ᱢᱩᱪᱟᱹᱫ ᱮᱱᱟ, ᱫᱚᱥᱟᱨ ᱟᱹᱭᱩᱨ ᱦᱮᱡ ᱮᱱᱟ᱾ ᱟᱨ ᱫᱚᱥᱟᱨ ᱟᱹᱭᱩᱨ ᱨᱮ ᱛᱮᱦᱮᱧ 2000 ᱨᱮ ᱡᱷᱟᱲᱠᱷᱚᱸᱰ ᱡᱩᱫᱟᱹᱭᱮᱱᱟ᱾ ᱡᱷᱟᱲᱠᱷᱚᱸᱰ ᱡᱩᱫᱟᱹ ᱠᱟᱛᱮ ᱛᱮᱦᱮᱧ 26 ᱵᱚᱪᱷᱚᱨ ᱦᱩᱭᱱᱟ᱾ ᱚᱠᱟ ᱞᱮᱠᱟ ᱯᱮ ᱟᱹᱭᱠᱟᱹᱣᱮᱫ ᱛᱟᱵᱚᱱᱟ? ᱠᱤ ᱟᱵᱚ ᱢᱟᱹᱡᱷᱤ ᱢᱟᱹᱡᱷᱤ ᱵᱚᱱ ᱟᱹᱭᱠᱟᱹᱣ ᱮᱫᱟ? ᱤᱧ ᱫᱚ ᱵᱟᱹᱧ ᱟᱹᱭᱠᱟᱹᱣ ᱮᱫᱟ ᱵᱷᱟᱭ᱾ ᱤᱧ 2000 ᱠᱷᱚᱱ ᱞᱟᱦᱟ ᱠᱷᱚᱱ ᱤᱧ ᱫᱟᱬᱟᱱ ᱠᱟᱱᱟ ᱦᱟᱲᱟᱢ ᱠᱚ ᱥᱟᱶᱛᱮ᱾ 1997 98 ᱠᱷᱚᱱ ᱤᱧ ᱫᱟᱬᱟᱱ ᱠᱟᱱᱟ ᱦᱟᱲᱟᱢ ᱦᱚᱲ ᱠᱚ ᱥᱟᱶᱛᱮ᱾ ᱤᱧ ᱫᱚ ᱵᱟᱹᱧ ᱟᱹᱭᱠᱟᱹᱣ ᱮᱫᱟ ᱚᱱᱠᱟ ᱚᱱᱠᱟ᱾ ᱡᱚᱵ ᱩᱱᱟᱹᱜ ᱚᱫᱷᱤᱠᱟᱨ ᱟᱭᱫᱟᱹᱨᱤ ᱠᱚ ᱮᱢ ᱟᱠᱟᱱᱟ, ᱛᱚ ᱪᱮᱫᱟᱜ ᱵᱟᱝ ᱧᱮᱞ ᱧᱟᱢᱚᱜ ᱠᱟᱱᱟ? ᱡᱚᱵ ᱟᱵᱚ ᱠᱚ ᱱᱚᱣᱟ ᱢᱟᱹᱡᱷᱤ ᱵᱟᱹᱭᱥᱤ ᱨᱮᱭᱟᱜ ᱠᱳᱨᱴ ᱨᱮᱭᱟᱜ ᱯᱟᱣᱟᱨ ᱢᱮᱱᱟᱜᱼᱟ ᱱᱚᱣᱟ ᱨᱮ, ᱛᱚ ᱟᱵᱚ ᱠᱳᱨᱴ ᱨᱮᱭᱟᱜ ᱯᱟᱣᱟᱨ ᱚᱠᱚᱨ ᱵᱚᱱ ᱟᱹᱭᱠᱟᱹᱣ ᱮᱫᱟ? ᱱᱚᱰᱮ ᱢᱮᱱ ᱠᱟᱫᱟ, "Decision of tribal council to be confirmed by SDO." Santhal civil rule 1946 ᱨᱮᱭᱟᱜ ᱫᱷᱟᱨᱟ 26 ᱨᱮ ᱚᱞ ᱢᱮᱱᱟᱜᱼᱟ ᱠᱤ ᱡᱟᱦᱟᱸ ᱯᱟᱨᱜᱟᱱᱟᱣᱟᱜ ᱵᱟᱹᱭᱥᱤ ᱨᱮ ᱵᱤᱪᱟᱹᱨᱚᱜᱼᱟ, ᱮᱥᱰᱤᱳ ᱥᱟᱦᱮᱵ ᱚᱱᱟᱭ ᱥᱩᱦᱤᱭᱟᱜᱼᱟ, ᱚᱱᱟᱭ ᱜᱷᱳᱥᱤᱛᱟ ᱰᱤᱜᱽᱨᱤ ᱠᱳᱨᱴ ᱨᱮᱭᱟᱜ᱾ ᱱᱤᱛ ᱫᱷᱟᱹᱵᱤᱡ ᱛᱮ ᱤᱧ ᱱᱚᱜᱼᱚᱭ ᱤᱧ ᱦᱟᱲᱟᱢᱚᱜ ᱠᱟᱱᱟ, ᱤᱧ ᱦᱚᱸ ᱢᱤᱫᱴᱮᱡ ᱰᱤᱜᱽᱨᱤ ᱵᱟᱹᱧ ᱧᱮᱞ ᱠᱟᱜᱼᱟ᱾ ᱭᱟ ᱛᱚ ᱟᱵᱚ ᱵᱟᱵᱚᱱ ᱤᱫᱤ ᱦᱚᱴᱚᱣᱟᱭ ᱠᱟᱱᱟ, ᱭᱟ ᱯᱷᱤᱨ ᱟᱡ ᱵᱟᱭ ᱠᱷᱚᱡᱽ ᱛᱚᱞᱟᱥ ᱮᱫᱟ᱾ ᱟᱫᱚ ᱟᱵᱚ ᱢᱟ, ᱟᱪᱪᱷᱟ, ᱢᱤᱫ ᱜᱷᱟᱹᱲᱤ ᱞᱟᱹᱜᱤᱫ ᱛᱮᱧ ᱢᱮᱱ, ᱟᱵᱚ ᱢᱟᱵᱚᱱ ᱠᱚᱢ ᱚᱞ ᱯᱟᱲᱦᱟᱣ ᱣᱟᱞᱟ ᱠᱟᱱ, ᱟᱵᱚ ᱢᱟ ᱛᱮᱦᱮᱧ ᱦᱚᱸ ᱩᱱᱟᱹᱜ ᱡᱟᱱᱠᱟᱨᱤ ᱵᱟᱹᱱᱩᱜ ᱛᱟᱵᱚᱱᱟ ᱟᱹᱱ ᱠᱟᱹᱱᱩᱱ ᱨᱮᱭᱟᱜ᱾ ᱚᱱᱟ ᱤᱭᱟᱹᱛᱮ ᱵᱟᱵᱚᱱ ᱪᱟᱞᱟᱜ ᱠᱟᱱᱟ᱾ ᱟᱠᱚ ᱡᱮᱠᱚ ᱚᱯᱷᱤᱥᱟᱨᱚᱜ ᱠᱟᱱ, ᱩᱱᱟᱹᱜ ᱯᱟᱲᱦᱟᱣ ᱠᱟᱛᱮ ᱠᱚ ᱦᱮᱡ ᱟᱠᱟᱱ ᱥᱟᱱᱛᱟᱞ ᱯᱟᱨᱜᱟᱱᱟ ᱨᱮ, ᱪᱮᱫᱟᱜ ᱵᱟᱠᱚ ᱞᱟᱹᱭ ᱟᱵᱚᱱ ᱠᱟᱱᱟ ᱱᱚᱣᱟ ᱠᱟᱛᱷᱟ? ᱪᱤᱱᱛᱟᱹ ᱨᱮᱭᱟᱜ ᱠᱟᱛᱷᱟ ᱠᱟᱱᱟ᱾ ᱡᱟᱢᱛᱟᱲᱟ ᱟᱨ ᱫᱮᱣᱜᱷᱚᱨ ᱥᱤᱢᱟᱹ ᱨᱚᱯᱚᱜ ᱢᱤᱫ ᱜᱮᱭᱟ, ᱫᱩᱢᱠᱟᱹ ᱟᱨ ᱫᱮᱣᱜᱷᱚᱨ ᱥᱤᱢᱟᱹ ᱨᱚᱯᱚᱜ ᱢᱤᱫ ᱜᱮᱭᱟ, ᱱᱚᱣᱟ ᱯᱮ ᱵᱟᱲᱟᱭ ᱜᱮᱭᱟ? ᱯᱨᱚᱛᱮᱠ ᱯᱚᱧᱪᱟᱭᱮᱛ ᱨᱮ ᱢᱩᱠᱷᱤᱭᱟᱹ ᱨᱤᱡᱟᱨᱵᱷ ᱜᱮᱭᱟ ᱠᱚ ᱟᱞᱮ ᱥᱮᱫ, ᱵᱟᱲᱟᱭ ᱯᱮ ᱥᱮ ᱵᱟᱝ ᱱᱚᱣᱟ ᱠᱟᱛᱷᱟ? ᱡᱚᱛᱚ ᱢᱩᱠᱷᱤᱭᱟᱹ ᱦᱚᱲ ᱜᱮ ᱟᱹᱫᱤᱵᱟᱹᱥᱤ ᱜᱮ ᱢᱮᱱᱟᱜ ᱠᱚᱣᱟ, ᱪᱟᱦᱮ ᱥᱟᱱᱛᱟᱞ ᱦᱳ, ᱯᱟᱦᱟᱲᱤᱭᱟ ᱦᱳ, ᱪᱟᱦᱮ ᱠᱳᱭ ᱡᱟᱦᱟᱸᱭ ᱜᱮ ᱟᱹᱫᱤᱵᱟᱹᱥᱤ ᱠᱟᱱᱟ ᱠᱚ᱾ ᱡᱟᱢᱛᱟᱲᱟ ᱦᱚᱸ ᱢᱮᱱᱟᱜ ᱠᱚᱣᱟ, ᱫᱩᱢᱠᱟᱹ ᱦᱚᱸ ᱢᱮᱱᱟᱜ ᱠᱚᱣᱟ, ᱯᱟᱠᱩᱲ ᱦᱚᱸ ᱢᱮᱱᱟᱜ ᱠᱚᱣᱟ, ᱥᱟᱦᱮᱵᱽᱜᱚᱸᱡᱽ ᱦᱚᱸ ᱢᱮᱱᱟᱜ ᱠᱚᱣᱟ, ᱫᱮᱣᱜᱷᱚᱨ ᱨᱮ ᱵᱟᱹᱱᱩᱜ ᱠᱚᱣᱟ᱾ ᱱᱚᱣᱟ ᱵᱟᱯᱮ ᱜᱟᱞᱢᱟᱨᱟᱜ ᱠᱟᱱ ᱛᱟᱵᱚᱱᱟ ᱡᱚᱠᱷᱚᱱ ᱛᱚᱠᱷᱚᱱ, ᱡᱟᱦᱟᱸ ᱠᱚᱨᱮ ᱧᱮᱯᱮᱞ ᱧᱟᱯᱟᱢᱚᱜ, ᱦᱮᱸᱫᱟ ᱦᱳ, ᱚᱠᱟ ᱞᱮᱠᱟ? ᱢᱤᱫ ᱦᱚᱯᱚᱱ ᱜᱮ, ᱥᱟᱱᱛᱟᱞ ᱯᱟᱨᱜᱟᱱᱟ ᱨᱮᱱ ᱦᱚᱯᱚᱱ ᱜᱮ ᱢᱤᱫ ᱵᱚᱭᱦᱟ, ᱫᱮᱣᱜᱷᱚᱨ, ᱜᱳᱰᱰᱟ, ᱯᱟᱠᱩᱲ, ᱥᱟᱦᱮᱵᱽᱜᱚᱸᱡᱽ, ᱫᱩᱢᱠᱟᱹ, ᱡᱟᱢᱛᱚᱲᱟ᱾ ᱚᱠᱟ ᱞᱮᱠᱟ ᱦᱳ, ᱢᱟᱨᱟᱝ ᱰᱟᱵᱨᱟ ᱢᱟ ᱵᱟᱞᱟᱝ ᱧᱟᱢ ᱞᱮᱫ, ᱦᱟᱹᱴᱤᱧ ᱢᱟ ᱦᱳ᱾ ᱱᱚᱣᱟ ᱫᱚᱯᱮ ᱜᱟᱞᱢᱟᱨᱟᱜ ᱠᱟᱱᱟ ᱥᱮ ᱵᱟ ᱛᱷᱚᱲᱟ ᱛᱷᱚᱲᱟ ᱜᱟᱱ? ᱡᱟᱦᱟᱸ ᱠᱚᱨᱮ ᱡᱤᱠᱤ ᱠᱚᱞᱮᱡᱽ ᱠᱚᱨᱮ ᱜᱟᱞᱢᱟᱨᱟᱜ ᱛᱟᱵᱚᱱ ᱯᱮ ᱱᱚᱣᱟ ᱦᱚᱸ᱾ ᱚᱱᱟ ᱢᱟᱨᱟᱝ ᱰᱟᱵᱨᱟ ᱨᱮᱭᱟᱜ ᱦᱤᱥᱟᱹ ᱫᱚ ᱚᱠᱚᱭ? ᱯᱨᱚᱢᱩᱠᱷ ᱟᱞᱮ ᱡᱚᱛᱚ ᱟᱹᱫᱤᱵᱟᱹᱥᱤ ᱜᱮ᱾ ᱡᱟᱢᱛᱟᱲᱟ ᱨᱮ ᱪᱷᱚᱴᱤ ᱵᱞᱚᱠ, ᱡᱟᱢᱛᱟᱲᱟ, ᱱᱟᱨᱟᱭᱚᱱᱯᱩᱨ, ᱠᱩᱱᱰᱟᱹᱦᱤ, ᱠᱟᱨᱢᱟᱴᱟᱹᱲ, ᱦᱮᱸ, ᱯᱷᱟᱛᱮᱯᱩᱨ ᱱᱟᱞᱟ, ᱡᱚᱛᱚ ᱯᱨᱚᱢᱩᱠᱷ ᱟᱹᱫᱤᱵᱟᱹᱥᱤ ᱜᱮ᱾ ᱡᱤᱞᱟ ᱯᱚᱨᱤᱥᱚᱫ ᱚᱫᱷᱭᱚᱠᱥ ᱟᱹᱫᱤᱵᱟᱹᱥᱤ ᱜᱮ, ᱫᱩᱢᱠᱟᱹ ᱨᱮᱱ ᱦᱚᱸ ᱟᱹᱫᱤᱵᱟᱹᱥᱤ ᱜᱮ, ᱯᱟᱠᱩᱲ ᱨᱮᱱ ᱦᱚᱸ ᱟᱹᱫᱤᱵᱟᱹᱥᱤ ᱜᱮ, ᱥᱟᱦᱮᱵᱽᱜᱚᱸᱡᱽ ᱨᱮᱱ ᱦᱚᱸ ᱟᱹᱫᱤᱵᱟᱹᱥᱤ ᱜᱮ᱾ ᱫᱮᱣᱜᱷᱚᱨ ᱨᱮᱱ, ᱫᱮᱣᱜᱷᱚᱨ ᱨᱮᱱ ᱚᱠᱚᱭ ᱠᱟᱱ ᱛᱟᱵᱚᱱᱟᱭ ᱡᱤᱞᱟ ᱯᱚᱨᱤᱥᱚᱫ ᱚᱫᱷᱭᱚᱠᱥ? ᱦᱚᱲ ᱠᱟᱱᱟᱭ? ᱵᱟᱝ ᱠᱟᱱᱟᱭ᱾ ᱤᱥᱠᱟ ᱢᱚᱛᱞᱚᱵ ᱫᱚ ᱢᱟᱨᱟᱝ ᱰᱟᱵᱨᱟ ᱠᱚ ᱮᱲᱮ ᱠᱮᱫ ᱵᱚᱱᱟ ᱥᱮ ᱵᱟᱝ? ᱮᱲᱮ ᱠᱮᱫ ᱵᱚᱱᱟ ᱠᱚ ᱥᱮ ᱵᱟᱝ? ᱱᱚᱣᱟ ᱜᱟᱞᱢᱟᱨᱟᱣ ᱯᱮ᱾ ᱚᱠᱟ ᱞᱮᱠᱟ ᱛᱚᱵᱮ ᱢᱤᱫ ᱵᱟᱵᱟ ᱨᱮᱱ ᱦᱚᱯᱚᱱ ᱫᱚᱵᱚᱱ ᱦᱩᱭᱱᱟ? ᱦᱟᱱᱛᱮ ᱡᱩᱫᱟᱹ ᱜᱮ᱾ ᱚᱱᱟ ᱨᱮᱭᱟᱜ ᱦᱤᱥᱟᱹ ᱢᱟ ᱵᱟᱵᱚᱱ ᱧᱟᱢᱮᱫ ᱠᱟᱱ ᱵᱚᱦᱚᱜ ᱥᱩᱲᱟᱹ ᱢᱟ᱾ ᱤᱧ ᱨᱚᱲ ᱨᱚᱲ ᱛᱮᱧ ᱛᱷᱟᱠᱟᱣ ᱪᱟᱵᱟᱭᱮᱱᱟ᱾ ᱨᱚᱲ ᱨᱚᱲ ᱛᱮᱧ ᱛᱷᱟᱠᱟᱣ ᱪᱟᱵᱟᱭᱮᱱᱟ᱾ ᱱᱚᱣᱟ ᱡᱩᱲᱩ ᱦᱟᱛᱟᱣ ᱯᱮ, ᱱᱚᱣᱟ ᱡᱩᱲᱩ ᱦᱟᱛᱟᱣ ᱞᱟᱹᱜᱤᱫ ᱞᱟᱦᱟ ᱥᱮᱫ ᱦᱤᱡᱩᱜ ᱯᱮ, ᱟᱞᱮ ᱜᱚᱲᱚ ᱞᱟᱹᱜᱤᱫ ᱞᱮ ᱛᱮᱭᱟᱨ ᱜᱮᱭᱟ᱾ ᱡᱟᱦᱮᱨ ᱵᱩᱴᱟᱹ ᱨᱮᱵᱚᱱ ᱜᱟᱞᱢᱟᱨᱟᱜ ᱠᱟᱱᱟ᱾ ᱵᱟᱨ ᱵᱟᱨᱤᱧ ᱢᱮᱱᱫᱟ, ᱡᱟᱦᱮᱨ ᱵᱩᱴᱟᱹ ᱨᱮᱵᱚᱱ ᱜᱟᱞᱢᱟᱨᱟᱜ ᱠᱟᱱᱟ, ᱱᱚᱣᱟ ᱟᱵᱚᱣᱟᱜ ᱡᱚᱜᱼᱟ, ᱵᱟᱦᱟᱜᱼᱟ, ᱥᱟᱨᱚᱜᱼᱟ, ᱥᱟᱹᱜᱩᱱᱚᱜ ᱛᱟᱵᱚᱱᱟ᱾ ᱡᱩᱫᱤ ᱟᱵᱚ ᱦᱚᱸ ᱡᱚᱱᱚᱢ ᱠᱷᱚᱡ ᱢᱚᱨᱚᱱ ᱫᱷᱟᱹᱵᱤᱡ ᱥᱟᱱᱟᱢ ᱠᱤᱪᱷᱩ ᱵᱚᱱ ᱯᱩᱨᱟᱹᱣ ᱫᱟ, ᱡᱟᱢᱛᱟᱲᱟ, ᱫᱩᱢᱠᱟᱹ, ᱯᱟᱠᱩᱲ, ᱥᱟᱦᱮᱵᱽᱜᱚᱸᱡᱽ ᱨᱮ ᱞᱮᱠᱟᱜᱮ ᱟᱵᱚᱨᱮᱱ ᱟᱛᱳ ᱟᱛᱳ ᱢᱟᱹᱡᱷᱤ ᱢᱮᱱᱟᱜ ᱠᱚᱣᱟ, ᱯᱟᱨᱟᱱᱤᱠ, ᱡᱚᱜᱽ ᱢᱟᱹᱡᱷᱤ, ᱱᱟᱭᱠᱮ, ᱜᱚᱰᱮᱛ ᱢᱮᱱᱟᱜ ᱠᱚᱣᱟ, ᱟᱵᱚ ᱦᱚᱸ ᱤᱱᱠᱟ ᱜᱮᱵᱚᱱ ᱵᱟᱯᱞᱟᱜ ᱠᱟᱱᱟ, ᱚᱱᱠᱟ ᱜᱮ ᱱᱤᱢ ᱫᱟᱜ ᱢᱟᱹᱲᱤᱭ ᱫᱟ ᱵᱚᱱ, ᱚᱱᱠᱟ ᱜᱮᱵᱚᱱ ᱪᱷᱟᱹᱴᱭᱟᱹᱨᱮᱫ ᱠᱚᱣᱟ᱾ ᱟᱫᱚ ᱛᱚᱵᱮ ᱚᱠᱟ ᱴᱷᱮᱡ ᱵᱚᱱ ᱡᱩᱫᱟᱹᱭᱮᱱᱟ? ᱟᱵᱚ ᱠᱚ ᱨᱮᱡ ᱠᱮᱫ ᱵᱚᱱᱟ, ᱱᱚᱣᱟ ᱪᱮᱫᱟᱜ ᱯᱮ ᱜᱟᱞᱢᱟᱨᱟᱜ ᱠᱟᱱ ᱛᱟᱵᱚᱱᱟ? ᱜᱟᱞᱢᱟᱨᱟᱣ ᱞᱮᱠ ᱠᱟᱱᱟ ᱥᱮ ᱵᱟᱝ? ᱜᱟᱞᱢᱟᱨᱟᱣ ᱞᱮᱠ ᱠᱟᱱᱟ᱾ ᱟᱫᱚ ᱱᱚᱣᱟ ᱞᱟᱹᱜᱤᱫ ᱫᱚ ᱛᱷᱚᱲᱟ ᱜᱟᱱ ᱪᱮᱛᱟᱱ ᱫᱚᱨᱡᱟ ᱨᱮᱭᱟᱜ ᱠᱟᱛᱷᱟ ᱠᱟᱱᱟ᱾ ᱦᱩᱭ ᱫᱟᱲᱮᱭᱟᱜᱼᱟ ᱟᱛᱳ ᱨᱮᱫᱚ ᱱᱚᱣᱟ ᱵᱟᱯᱮ ᱪᱟᱨᱪᱟᱭᱟ, ᱢᱮᱱᱠᱷᱟᱱ ᱡᱟᱦᱟᱸ ᱢᱟᱱᱚᱛᱟᱱ ᱠᱚ ᱠᱟᱱᱟ ᱠᱚ, ᱱᱚᱣᱟ ᱱᱟᱠᱷᱟ ᱠᱚ ᱫᱩᱲᱩᱵ ᱟᱠᱟᱱᱟ, ᱱᱚᱣᱟ ᱴᱚᱴᱷᱟ ᱨᱮᱱ, ᱱᱩᱠᱩ ᱫᱚ ᱱᱚᱣᱟ ᱫᱚ ᱦᱩᱫᱤᱥ ᱫᱚᱨᱠᱟᱨ ᱠᱟᱱᱟ᱾ ᱴᱷᱤᱠ ᱥᱮ? ᱠᱤ ᱟᱥᱚᱞ ᱡᱩᱲᱩ ᱫᱚ ᱚᱠᱚᱭ? ᱱᱚᱣᱟ ᱞᱟᱹᱜᱤᱫ ᱛᱮ ᱠᱷᱩᱵ ᱠᱩᱨᱩᱢᱩᱴᱩ ᱪᱟᱞᱟᱜ ᱠᱟᱱᱟ᱾ ᱟᱨ ᱛᱤᱦᱤᱧ ᱱᱚᱰᱮ ᱠᱷᱚᱡ ᱜᱮ ᱡᱮᱢᱚᱱ ᱱᱚᱣᱟ ᱫᱚ, ᱱᱚᱣᱟ ᱟᱵᱚ ᱟᱥᱤᱥ ᱵᱷᱚᱨ ᱵᱚᱱ ᱧᱟᱢ ᱢᱟ, ᱠᱷᱚᱡᱽ ᱢᱟᱵᱚᱱ ᱡᱮ ᱫᱮᱣᱜᱷᱚᱨ ᱡᱤᱞᱟᱹ ᱟᱨ ᱜᱳᱰᱰᱟ ᱡᱤᱞᱟᱹ ᱡᱟᱦᱟᱸ ᱫᱚ ᱯᱟᱸᱪᱣᱤ ᱚᱱᱩᱥᱩᱪᱤ ᱨᱮᱭᱟᱜ ᱡᱟᱦᱟᱸ ᱞᱟᱵᱷ ᱵᱟᱭ ᱧᱟᱢ ᱠᱟᱱ ᱢᱟ, ᱱᱚᱣᱟ ᱞᱟᱹᱜᱤᱫ ᱛᱮ ᱢᱤᱫᱴᱮᱡ ᱟᱵᱟᱨ ᱵᱚᱱ ᱟᱱᱫᱳᱞᱚᱱᱟ᱾ ᱱᱚᱣᱟ ᱟᱯᱮ ᱠᱤᱨᱤᱭᱟᱹ ᱡᱚᱢ ᱯᱮ᱾ ᱤᱧ ᱴᱷᱮᱱ ᱱᱚᱣᱟ ᱥᱚᱝᱵᱤᱫᱷᱟᱱ ᱨᱮᱭᱟᱜ ᱯᱩᱛᱷᱤ ᱢᱮᱱᱟᱜᱼᱟ᱾ ᱚᱱᱟ ᱯᱩᱛᱷᱤ ᱚᱱᱮ ᱚᱱᱴᱟ, ᱦᱮᱸ, ᱦᱮᱸ᱾ ᱦᱳᱭ, ᱱᱚᱣᱟ ᱥᱚᱝᱵᱤᱫᱷᱟᱱ ᱨᱮᱭᱟᱜ ᱯᱩᱛᱷᱤ ᱠᱟᱱᱟ, ᱛᱷᱚᱲᱟ ᱤᱝᱞᱤᱥ ᱛᱮᱠᱚ ᱚᱞ ᱟᱠᱟᱫᱟ, ᱠᱚᱱᱥᱴᱤᱴᱤᱭᱩᱥᱚᱱ ᱚᱯᱷ ᱤᱱᱰᱤᱭᱟ᱾ ᱱᱚᱣᱟ ᱨᱮ 395 ᱴᱤ ᱫᱷᱟᱨᱟ ᱢᱮᱱᱟᱜᱼᱟ᱾ 395 ᱢᱩᱫᱽ ᱨᱮ 244(1) ᱨᱮ ᱚᱞ ᱢᱮᱱᱟᱜᱼᱟ, ᱵᱷᱟᱨᱚᱛ ᱫᱤᱥᱚᱢ ᱨᱮᱱ ᱟᱹᱫᱤᱵᱟᱹᱥᱤ ᱴᱚᱴᱷᱟ ᱨᱮ ᱟᱹᱫᱤᱵᱟᱹᱥᱤ ᱠᱚᱣᱟᱜ ᱥᱟᱥᱚᱱ ᱟᱨ ᱱᱤᱭᱚᱱᱛᱨᱚᱱ᱾ ᱟᱹᱫᱤᱵᱟᱹᱥᱤ ᱠᱚᱣᱟᱜ ᱥᱟᱥᱚᱱ ᱟᱨ ᱱᱤᱭᱚᱱᱛᱨᱚᱱ᱾ ᱱᱚᱰᱮ ᱫᱚ ᱯᱩᱨᱟᱹ ᱵᱷᱟᱨᱚᱛ ᱫᱤᱥᱚᱢ ᱨᱮᱱᱟᱜ ᱮ ᱢᱮᱱᱫᱟ, ᱮᱠᱮᱱ ᱟᱵᱚ ᱥᱟᱱᱛᱷᱟᱞ ᱯᱟᱨᱜᱟᱱᱟ ᱨᱮᱭᱟᱜ ᱫᱚ ᱵᱟᱝ, ᱯᱩᱨᱟᱹ ᱵᱷᱟᱨᱚᱛ ᱫᱤᱥᱚᱢ ᱨᱮᱱ ᱟᱹᱫᱤᱵᱟᱹᱥᱤᱭᱟᱜ ᱮ ᱢᱮᱱᱫᱟ᱾ ᱵᱷᱟᱨᱚᱛ ᱫᱤᱥᱚᱢ ᱨᱮᱱ ᱟᱹᱫᱤᱵᱟᱹᱥᱤ ᱢᱟᱱᱮ ᱟᱵᱚ ᱱᱚᱰᱮ ᱡᱷᱟᱲᱠᱷᱚᱸᱰ ᱨᱮ ᱢᱮᱱᱟᱜ ᱵᱚᱱᱟ ᱥᱟᱱᱛᱟᱞ ᱠᱚ, ᱟᱵᱚ ᱢᱚᱫᱽᱫᱷᱚ ᱯᱨᱚᱫᱮᱥ ᱨᱮ ᱢᱮᱱᱟᱜ ᱠᱚᱣᱟ ᱵᱷᱤᱞ ᱢᱮᱱᱟᱜ ᱠᱚᱣᱟ, ᱦᱟᱱᱛᱮ ᱢᱤᱱᱟ ᱢᱮᱱᱟᱜ ᱠᱚᱣᱟ, ᱪᱷᱚᱛᱤᱥᱜᱚᱲ ᱨᱮ ᱟᱵᱚᱨᱮᱱ ᱜᱳᱸᱰ ᱢᱮᱱᱟᱜ ᱠᱚᱣᱟ, ᱩᱱᱠᱩ ᱥᱟᱶ ᱛᱮᱦᱚᱸᱧ ᱫᱩᱲᱩᱵ ᱧᱟᱯᱟᱢ ᱟᱠᱟᱱᱟ, ᱜᱳᱸᱰ ᱥᱚᱢᱟᱡᱽ, ᱵᱷᱤᱞ ᱥᱚᱢᱟᱡᱽ ᱥᱟᱶ ᱛᱮᱦᱚᱸ᱾ ᱚᱱᱠᱟ ᱜᱮ ᱦᱤᱢᱟᱪᱚᱞ ᱯᱨᱚᱫᱮᱥ ᱥᱮᱫ ᱢᱮᱱᱟᱜ ᱠᱚᱣᱟ, ᱚᱱᱠᱟ ᱜᱮ ᱦᱟᱱᱛᱮ ᱩᱛᱛᱚᱨ ᱯᱩᱨᱵ ᱨᱮ ᱟᱥᱟᱢ ᱨᱮ ᱢᱮᱱᱟᱜ ᱠᱚᱣᱟ, ᱛᱨᱤᱯᱩᱨᱟ ᱨᱮ ᱢᱮᱱᱟᱜ ᱠᱚᱣᱟ, ᱢᱤᱡᱳᱨᱟᱢ ᱨᱮ ᱢᱮᱱᱟᱜ ᱠᱚᱣᱟ, ᱚᱱᱛᱮ ᱦᱚᱸ ᱢᱤᱫᱴᱮᱡ ᱟᱹᱫᱤᱵᱟᱹᱥᱤ ᱢᱮᱱᱟᱜ ᱠᱚᱣᱟ᱾ ᱡᱚᱛᱚ ᱟᱹᱫᱤᱵᱟᱹᱥᱤᱭᱟᱜ ᱥᱟᱥᱚᱱ ᱵᱮᱵᱚᱥᱛᱷᱟ ᱱᱚᱣᱟ ᱨᱮ ᱚᱞ ᱢᱮᱱᱟᱜᱼᱟ᱾ ᱚᱱᱟᱨᱮ ᱱᱚᱰᱮᱱ ᱠᱚᱣᱟᱜ ᱦᱚᱸ ᱢᱮᱱᱟᱜᱼᱟ, ᱢᱮᱱᱠᱷᱟᱱ ᱟᱯᱮ ᱫᱚ ᱚᱱᱟ ᱡᱩᱲᱩ ᱠᱷᱚᱡ ᱟᱯᱮ ᱫᱚᱯᱮ ᱵᱚᱧᱪᱤᱛ ᱟᱠᱟᱱᱟ, ᱚᱱᱟ ᱤᱧ ᱫᱚᱧ ᱢᱮᱱᱫᱟ᱾ ᱚᱱᱟᱨᱮ ᱪᱮᱫ ᱞᱮᱠᱟ ᱟᱨᱦᱚᱸ ᱯᱮ ᱞᱮᱠᱷᱟ ᱥᱟᱞᱟᱜᱚᱜ ᱛᱟᱵᱚᱱᱟ, ᱪᱮᱫ ᱞᱮᱠᱟ ᱞᱮ ᱞᱮᱠᱷᱟ ᱥᱟᱞᱟ ᱦᱚᱪᱚ ᱫᱟᱲᱮᱭᱟᱯᱮᱭᱟ, ᱱᱚᱣᱟ ᱨᱮᱭᱟᱜ ᱟᱥᱤᱥ ᱵᱷᱚᱨ ᱫᱟᱲᱮ ᱜᱚᱲᱚ ᱟᱵᱚ ᱵᱚᱱ ᱠᱷᱚᱡᱚᱜᱼᱟ ᱱᱩᱠᱩ ᱵᱚᱸᱜᱟ ᱵᱩᱨᱩ ᱴᱷᱮᱡ ᱦᱚᱸ᱾ ᱡᱮᱢᱚᱱ ᱢᱟ ᱟᱞᱮᱭᱟᱜ ᱦᱟᱛᱟᱝ ᱨᱮ ᱚᱱᱟ ᱵᱤᱪᱟᱹᱨ, ᱚᱱᱟ ᱵᱩᱫᱽᱫᱷᱤ, ᱚᱱᱟ ᱫᱟᱲᱮ, ᱚᱱᱟ ᱜᱚᱲᱚ ᱟᱞᱮ ᱮᱢᱟᱣᱟᱞᱮ ᱯᱮ, ᱡᱮᱢᱚᱱ ᱱᱚᱣᱟ ᱞᱟᱹᱲᱦᱟᱹᱭ, ᱱᱚᱣᱟ ᱥᱟᱱᱛᱟᱞ ᱯᱟᱨᱜᱟᱱᱟ ᱢᱤᱫ ᱵᱟᱵᱟ ᱨᱮᱱ ᱟᱞᱮ ᱡᱟᱦᱟᱸ ᱚᱱᱟ ᱞᱟᱹᱴᱩ ᱰᱟᱵᱨᱟ ᱨᱮᱭᱟᱜ ᱦᱤᱥᱟᱹ ᱵᱟᱠᱚ ᱮᱢ ᱟᱠᱟᱣᱟᱫ ᱞᱮ, ᱡᱟᱦᱟᱸ ᱫᱚ ᱵᱷᱟᱨᱚᱛ ᱨᱮᱭᱟᱜ ᱥᱚᱝᱵᱤᱫᱷᱟᱱ ᱨᱮ ᱯᱟᱸᱪᱣᱤ ᱚᱱᱩᱥᱩᱪᱤ ᱵᱚᱱ ᱢᱮᱛᱟᱣᱟᱜ ᱠᱟᱱ, ᱚᱱᱟ ᱡᱮᱢᱚᱱ ᱟᱞᱮ ᱦᱚᱸᱞᱮ ᱧᱟᱢ, ᱟᱞᱮ ᱦᱚᱸ ᱮᱢ ᱦᱚᱪᱚᱣᱟᱞᱮ ᱯᱮ, ᱱᱚᱣᱟ ᱟᱹᱥᱤᱥ ᱵᱷᱚᱨ ᱫᱟᱲᱮ ᱜᱚᱲᱚ ᱟᱞᱮ ᱞᱮ ᱠᱷᱚᱡᱚᱜ ᱠᱟᱱᱟ᱾ ᱤᱧ ᱴᱷᱮᱱ ᱵᱟᱨᱭᱟ, ᱱᱚᱣᱟ ᱦᱚᱸ ᱥᱚᱝᱵᱤᱫᱷᱟᱱ ᱨᱮᱭᱟᱜ ᱯᱩᱛᱷᱤ ᱠᱟᱱ ᱜᱮᱭᱟ, ᱠᱟᱹᱴᱤᱡ ᱜᱮᱭᱟ, ᱢᱮᱱᱠᱷᱟᱱ ᱯᱩᱨᱟᱹ ᱵᱷᱟᱨᱚᱛ ᱫᱤᱥᱚᱢ ᱨᱮ ᱪᱮᱫ ᱞᱮᱠᱟ ᱥᱟᱥᱚᱱ ᱵᱮᱵᱚᱥᱛᱷᱟ ᱪᱟᱞᱟᱜᱼᱟ, ᱚᱱᱟ ᱱᱚᱣᱟ ᱨᱮ ᱚᱞ ᱢᱮᱱᱟᱜᱼᱟ᱾ ᱱᱮ ᱱᱤᱱ ᱢᱟᱨᱟᱝ᱾ ᱟᱫᱚᱢ ᱢᱮᱱᱟ, ᱱᱚᱣᱟ ᱨᱟᱱ ᱫᱚ ᱪᱮᱫ ᱨᱮ ᱞᱟᱜᱟᱜᱼᱟ? ᱨᱟᱱ ᱫᱚ ᱯᱟᱣᱟᱨ ᱜᱮᱭᱟ᱾ ᱟᱫᱚ ᱱᱚᱣᱟ ᱦᱩᱭᱱᱟ᱾ ᱱᱚᱣᱟ ᱨᱮ ᱢᱮᱱᱫᱟ ᱠᱤ ᱯᱷᱤᱯᱛᱷ ᱥᱤᱰᱩᱞ ᱡᱟᱦᱟᱸ ᱟᱹᱫᱤᱵᱟᱹᱥᱤ ᱴᱚᱴᱷᱟ, ᱯᱷᱤᱯᱛᱷ ᱥᱤᱰᱩᱞ ᱢᱟᱱᱮ ᱟᱹᱫᱤᱵᱟᱹᱥᱤ ᱴᱚᱴᱷᱟ, ᱟᱨ ᱱᱚᱣᱟ ᱫᱚ ᱥᱚᱝᱵᱤᱫᱷᱟᱱ ᱨᱮᱭᱟᱜ 244 ᱨᱮᱭᱟᱜ 1 ᱚᱱᱩᱪᱷᱮᱫ ᱨᱮ, अनुसूचित क्षेत्रों और अनुसूचित जनजातियों के प्रशासन और नियंत्रण, ᱟᱵᱚᱣᱟᱜ ᱜᱮ ᱯᱨᱚᱥᱟᱥᱚᱱ, ᱟᱵᱚᱣᱟᱜ ᱜᱮ ᱱᱤᱭᱚᱱᱛᱨᱚᱱ, ᱱᱚᱣᱟ ᱡᱩᱲᱩ ᱟᱯᱮ ᱫᱚᱠᱚ ᱨᱮᱡ ᱟᱠᱟᱫ ᱯᱮᱭᱟ, ᱟᱯᱮ ᱫᱚᱠᱚ ᱥᱤᱵᱟᱹᱲ ᱟᱠᱟᱫ ᱯᱮᱭᱟ᱾ ᱱᱚᱣᱟ ᱡᱩᱲᱩ ᱤᱧ ᱫᱚ ᱧᱟᱢ ᱦᱚᱪᱚ ᱨᱮᱭᱟᱜ ᱤᱧ ᱢᱮᱱᱫᱟ᱾ ᱟᱫᱚ ᱪᱮᱫ ᱞᱮᱠᱟ? ᱟᱞᱮ ᱥᱮᱫ ᱫᱚ ᱡᱟᱦᱟᱸ ᱵᱟᱹᱠᱤ ᱴᱚᱴᱷᱟ ᱠᱟᱱᱟ, ᱯᱟᱸᱪᱣᱤ ᱚᱱᱩᱥᱩᱪᱤ ᱨᱮ, ᱚᱸᱰᱮ ᱞᱟᱹᱜᱤᱫ ᱛᱮ ᱪᱮᱫ ᱞᱮᱠᱟ ᱠᱟᱹᱱᱩᱱ ᱞᱟᱹᱜᱩᱜᱼᱟ, ᱱᱟᱥᱮᱭᱟᱜ ᱤᱧ ᱞᱟᱹᱭ ᱯᱮ, ᱵᱩᱡᱷᱟᱹᱣ ᱯᱮ᱾ ᱱᱟᱥᱮᱭᱟᱜ ᱯᱟᱲᱦᱟᱣ ᱠᱟᱛᱮᱧ ᱚᱱᱟᱧ ᱤᱭᱟᱹᱭᱮᱫᱟ, ᱨᱚᱲ ᱮᱫᱟ᱾ ᱦᱚᱲ ᱛᱮᱧ ᱞᱟᱹᱭᱟ ᱦᱟᱸᱜ, ᱵᱷᱟᱞᱮ ᱱᱚᱣᱟ ᱤᱝᱞᱤᱥ ᱛᱮᱠᱚ ᱚᱞ ᱟᱠᱟᱫᱟ ᱠᱤ law applicable to schedule area, ᱢᱟᱱᱮ ᱟᱹᱫᱤᱵᱟᱹᱥᱤ ᱴᱚᱴᱷᱟ ᱨᱮ ᱠᱟᱹᱱᱩᱱ ᱫᱚ ᱪᱮᱫ ᱞᱮᱠᱟ ᱞᱟᱹᱜᱩᱜᱼᱟ᱾ ᱟᱫᱚᱭ ᱢᱮᱱᱫᱟ ᱠᱤ notwithstanding anything in this constitution, the governor may by public notification direct that any particular act of the parliament or state legislature shall not apply to a schedule area or in the part thereof, or it will be applicable after modification and exception. ᱢᱟᱱᱮ, ᱡᱟᱦᱟᱸ ᱱᱩᱠᱩ ᱢᱟᱱᱚᱛᱟᱱ ᱮᱢᱯᱤ ᱛᱟᱠᱚ ᱵᱷᱟᱨᱚᱛ ᱫᱤᱥᱚᱢ ᱨᱮᱭᱟᱜ ᱥᱚᱝᱥᱚᱫ ᱨᱮ ᱠᱟᱹᱱᱩᱱ ᱠᱚ ᱵᱮᱱᱟᱣᱮᱫ ᱠᱟᱱ, ᱟᱨ ᱱᱚᱰᱮ ᱨᱟᱡᱽ ᱨᱮ ᱡᱟᱦᱟᱸ ᱫᱚ ᱟᱵᱚᱨᱮᱱ ᱢᱩᱠᱷᱭᱚᱢᱚᱱᱛᱨᱤ ᱢᱚᱦᱳᱫᱚᱭ ᱛᱟᱠᱚ ᱠᱟᱹᱱᱩᱱ ᱠᱚ ᱯᱟᱥᱮᱫ, ᱚᱱᱟ ᱠᱟᱹᱱᱩᱱ ᱫᱚ ᱯᱟᱸᱪᱣᱤ ᱚᱱᱩᱥᱩᱪᱤ ᱴᱚᱴᱷᱟ ᱨᱮ, ᱟᱹᱫᱤᱵᱟᱹᱥᱤ ᱴᱚᱴᱷᱟ ᱨᱮ ᱰᱟᱭᱨᱮᱠᱴ ᱫᱚ ᱵᱟᱝ ᱞᱟᱜᱟᱜᱼᱟ᱾ ᱵᱮᱱᱟᱣ ᱠᱮᱫᱟᱭ ᱟᱨ ᱞᱟᱹᱜᱩᱭᱮᱱᱟ, ᱚᱱᱠᱟ ᱫᱚ ᱵᱟᱝ ᱦᱩᱭᱩᱜᱼᱟ᱾ ᱪᱮᱫ ᱞᱮᱠᱟ ᱞᱟᱹᱜᱩᱜᱼᱟ ᱛᱚᱵᱮ? ᱚᱱᱟ ᱠᱟᱹᱱᱩᱱ ᱨᱮ ᱵᱤᱪᱟᱹᱨ ᱦᱩᱭᱩᱜᱼᱟ᱾ ᱡᱮ ᱚᱱᱟ ᱠᱟᱹᱱᱩᱱ ᱡᱟᱦᱟᱸ ᱠᱚ ᱵᱮᱱᱟᱣ ᱠᱮᱫᱟ, ᱚᱱᱟ ᱡᱩᱫᱤ ᱱᱚᱣᱟ ᱟᱹᱫᱤᱵᱟᱹᱥᱤ ᱴᱚᱴᱷᱟ ᱨᱮ ᱞᱟᱹᱜᱩᱜᱼᱟ, ᱱᱚᱣᱟ ᱫᱚ ᱨᱟᱱᱤᱧ ᱞᱟᱹᱭᱫᱟ, ᱱᱚᱣᱟ ᱞᱟᱹᱜᱤᱫ ᱛᱮ ᱜᱩᱨᱩ ᱫᱚᱨᱠᱟᱨᱚᱜᱼᱟ ᱵᱷᱟᱭ᱾ ᱤᱧ ᱢᱚᱛᱚ ᱛᱮᱦᱚᱸ ᱵᱟᱝ ᱦᱩᱭ ᱫᱟᱲᱮᱭᱟᱜᱼᱟ, ᱤᱧ ᱤᱠᱟᱹᱧ ᱠᱷᱚᱡᱚᱜ ᱠᱟᱱᱟ᱾ ᱟᱨ ᱡᱚᱛᱚ ᱠᱷᱚᱡ ᱞᱟᱹᱴᱩ ᱜᱩᱨᱩ ᱫᱚ ᱱᱩᱠᱩ ᱛᱟᱵᱚᱱ ᱟᱵᱚᱨᱮᱱ ᱟᱹᱭᱩᱨ ᱠᱚᱫᱚ, ᱟᱨ ᱱᱚᱰᱮᱱ ᱠᱚ ᱟᱯᱮ ᱱᱚᱣᱟ ᱫᱮᱣᱜᱷᱚᱨ ᱡᱤᱞᱟᱹ ᱨᱮᱱ ᱢᱟᱹᱡᱷᱤ, ᱯᱟᱨᱟᱱᱤᱠ, ᱱᱟᱭᱠᱮ, ᱜᱚᱰᱮᱛ ᱠᱚ, ᱟᱯᱮ ᱴᱷᱮᱱ ᱜᱮ ᱫᱟᱲᱮ ᱫᱚ ᱢᱮᱱᱟᱜᱼᱟ᱾ ᱢᱤᱫᱴᱮᱡ ᱫᱟᱲᱮ ᱤᱧ ᱞᱟᱹᱭ ᱯᱮ, ᱢᱤᱫᱴᱮᱡ ᱫᱟᱲᱮ ᱤᱧ ᱚᱱᱟ ᱨᱟᱱᱤᱧ ᱞᱟᱜᱟᱣ ᱞᱮᱜᱟ ᱞᱮᱫᱟ, ᱟᱨ ᱚᱱᱟ ᱜᱷᱟᱣ ᱵᱤᱥ ᱮᱱᱟ᱾ ᱟᱫᱚ ᱚᱱᱟ ᱫᱟᱲᱮᱧ ᱞᱟᱹᱭ ᱞᱟᱹᱜᱤᱫ᱾ ᱪᱤᱠᱟ, ᱟᱸᱡᱚᱢᱚᱜ ᱠᱟᱱᱟ ᱥᱮ ᱵᱟᱝ? ᱟᱸᱡᱚᱢᱚᱜ ᱠᱟᱱ ᱜᱮᱭᱟ᱾ ᱟᱫᱚ ᱠᱤᱪᱷᱩ ᱵᱚᱪᱷᱚᱨ ᱞᱟᱦᱟ ᱢᱤᱫᱴᱮᱡ ᱢᱟᱱᱚᱛᱟᱱ MLA ᱥᱟᱦᱮᱵ, ᱵᱳᱨᱤᱭᱳ ᱨᱮᱱ ᱢᱟᱱᱚᱛᱟᱱ ᱛᱟᱞᱟ ᱢᱟᱨᱟᱱᱰᱤ, ᱨᱮᱠᱚᱨᱰ ᱨᱮᱦᱚᱸ ᱪᱟᱞᱟᱣ ᱦᱚᱪᱚᱣᱟᱱ, ᱩᱱᱤ ᱦᱚᱸ ᱡᱚᱠᱷᱚᱱᱮ ᱟᱸᱡᱚᱢ ᱠᱷᱟᱡ ᱮ ᱵᱩᱡᱽ ᱜᱮᱭᱟ᱾ ᱢᱟᱱᱚᱛᱟᱱ ᱛᱟᱞᱟ ᱢᱟᱨᱟᱱᱰᱤ ᱠᱚᱢ ᱩᱢᱮᱨ ᱨᱮ ᱜᱤᱫᱽᱨᱟᱹ ᱵᱟᱯᱞᱟ ᱠᱷᱟᱹᱛᱤᱨ ᱛᱮ ᱩᱱᱤ ᱠᱳᱨᱴ ᱠᱷᱚᱡ ᱠᱚ ᱱᱳᱴᱤᱥ ᱠᱮᱫᱮᱭᱟ᱾ ᱡᱟᱦᱟᱸᱭ ᱠᱚᱯᱮ ᱵᱟᱲᱟᱭ ᱠᱷᱟᱡ, ᱱᱩᱠᱩ ᱡᱟᱦᱟᱸᱭ ᱠᱚᱫᱚ ᱢᱟᱱᱚᱛᱟᱱ ᱠᱚᱫᱚ ᱠᱚ ᱵᱟᱲᱟᱭ ᱜᱮᱭᱟ᱾ ᱟᱨ ᱩᱱᱤ ᱩᱱ ᱚᱠᱛᱮ ᱟᱹᱰᱤ ᱞᱟᱹᱴᱩ ᱯᱚᱫ ᱨᱮ ᱛᱟᱦᱮᱸ ᱠᱟᱱᱟ᱾ ᱛᱚᱠᱷᱚᱱ ᱫᱚ ᱨᱚᱜᱷᱩᱣᱚᱨ ᱫᱟᱥ ᱢᱩᱠᱷᱭᱚᱢᱚᱱᱛᱨᱤ ᱛᱟᱦᱮᱸ ᱠᱟᱱᱟ, 2019 ᱟᱥᱯᱟᱥ ᱨᱮᱭᱟᱜ ᱠᱟᱛᱷᱟᱧ ᱞᱟᱹᱭᱫᱟ᱾ ᱟᱫᱚ ᱵᱟᱯᱞᱟ ᱨᱮᱭᱟᱜ ᱠᱮᱥ ᱱᱚᱝᱠᱟ ᱠᱟᱱᱟ, ᱡᱩᱫᱤ 18 ᱵᱚᱪᱷᱚᱨ ᱠᱷᱚᱡ ᱞᱟᱦᱟ ᱨᱮᱢ ᱵᱟᱯᱞᱟ ᱤᱫᱤ ᱠᱟᱱᱟ, ᱠᱚᱲᱟ ᱜᱤᱫᱽᱨᱟᱹ ᱪᱟᱦᱮ ᱠᱩᱲᱤ ᱜᱤᱫᱽᱨᱟᱹ, ᱟᱨ ᱟᱢᱨᱮᱱ ᱫᱩᱥᱢᱟᱱ ᱡᱩᱫᱤ ᱢᱮᱱᱟᱜ ᱠᱚᱣᱟ, ᱛᱷᱟᱱᱟ ᱨᱮᱠᱚ ᱠᱮᱥ ᱠᱮᱫᱟ, ᱠᱳᱨᱴ ᱨᱮᱠᱚ ᱠᱮᱥ ᱠᱮᱫᱟ, ᱥᱤᱢ ᱦᱚᱯᱚᱱ ᱞᱮᱠᱟ ᱡᱚᱛᱚ ᱩᱴᱷᱟᱹᱣ ᱠᱟᱛᱮ ᱤᱫᱤ ᱩᱛᱟᱹᱨ ᱢᱮᱭᱟ ᱟᱨᱮ ᱵᱷᱚᱨᱟᱣ ᱠᱟᱢᱟ ᱠᱷᱩᱲᱯᱤ ᱨᱮ᱾ ᱪᱟᱦᱮ ᱟᱢ ᱥᱚᱜᱚᱭ ᱧᱮᱞᱮᱢ ᱪᱟᱞᱟᱣ ᱟᱠᱟᱱ, ᱪᱟᱦᱮ ᱥᱚᱜᱚᱭᱮᱢ ᱪᱟᱞᱟᱣ ᱟᱠᱟᱱ, ᱪᱟᱦᱮ ᱫᱟᱜ ᱵᱟᱯᱞᱟ ᱧᱮᱞᱮᱢ ᱪᱟᱞᱟᱣ ᱟᱠᱟᱱ, ᱫᱟᱜ ᱵᱟᱯᱞᱟ ᱠᱩᱪᱩᱲᱮᱢ ᱪᱟᱞᱟᱣ ᱟᱠᱟᱱ, ᱚᱱᱛᱮ ᱠᱷᱚᱡ ᱜᱮ ᱮᱠᱫᱚᱢᱮ ᱩᱴᱷᱟᱹᱣ ᱤᱫᱤ ᱢᱮᱭᱟ᱾ ᱩᱱᱟᱹᱜ ᱠᱟᱲᱟ ᱠᱟᱹᱱᱩᱱ ᱠᱟᱱᱟ᱾ ᱵᱟᱠᱚ ᱠᱚᱢᱯᱞᱮᱱ ᱮᱫᱟ, ᱟᱢᱨᱮᱱ ᱫᱩᱥᱢᱟᱱ ᱵᱟᱹᱱᱩᱜ ᱠᱚᱣᱟ, ᱴᱷᱤᱠ ᱜᱮᱭᱟ, ᱟᱹᱰᱤ ᱱᱟᱯᱟᱭ ᱜᱮᱭᱟ᱾ ᱟᱨ ᱵᱟᱠᱷᱟᱡ 18 ᱵᱚᱪᱷᱚᱨ ᱠᱷᱚᱡ ᱞᱟᱦᱟ ᱵᱟᱢ ᱵᱟᱯᱞᱟ ᱫᱟᱲᱮᱭᱟᱭᱟ, ᱱᱚᱣᱟ ᱠᱟᱹᱱᱩᱱ ᱠᱟᱱᱟ᱾ ᱠᱚᱲᱟ ᱜᱤᱫᱽᱨᱟᱹᱣᱟᱜ ᱫᱚ ᱛᱷᱚᱲᱟ ᱤᱭᱟᱹ ᱧᱚᱜ, ᱠᱩᱲᱤ ᱜᱤᱫᱽᱨᱟᱹᱣᱟᱜ 18 ᱵᱚᱪᱷᱚᱨ᱾ ᱱᱚᱣᱟ ᱟᱨᱦᱚᱸ ᱠᱚ ᱵᱟᱹᱲᱛᱤ ᱞᱟᱹᱜᱤᱫ ᱦᱟᱸᱜ, ᱚᱱᱟ ᱟᱹᱣᱨᱤ ᱯᱟᱥ ᱩᱛᱟᱹᱨᱚᱜ, ᱦᱟᱱᱛᱮ 22-24 ᱮᱫᱟ ᱠᱚ ᱦᱟᱸᱜ ᱱᱚᱣᱟ ᱩᱢᱮᱨ ᱦᱚᱸ᱾ ᱟᱫᱚ ᱛᱚᱵᱮ ᱩᱱᱤ ᱯᱷᱟᱸᱥᱟᱣ ᱪᱩᱠᱟᱹᱣᱮᱱ ᱛᱟᱵᱚᱱᱟ᱾ ᱢᱮᱛᱟ ᱫᱮᱭᱟ ᱠᱚ ᱦᱟᱭ ᱠᱳᱨᱴ ᱨᱮᱱ ᱛᱤᱱᱟᱹᱜ ᱥᱤᱱᱤᱭᱟᱨ ᱩᱠᱤᱞ ᱠᱚ ᱢᱮᱛᱟ ᱫᱮᱭᱟ ᱠᱤ ᱟᱢ ᱫᱚ ᱢᱤᱫᱴᱮᱡ ᱱᱚᱝᱠᱟᱱ ᱵᱟᱰᱟᱭ ᱠᱚ ᱟᱹᱜᱩ ᱠᱚᱢ ᱟᱯᱮ ᱥᱚᱢᱟᱡᱽ ᱨᱮᱱ, ᱡᱟᱦᱟᱸᱭ ᱯᱩᱨᱟᱹᱯᱩᱨᱤ ᱥᱚᱢᱟᱡᱽ ᱨᱮᱭᱟᱜ ᱠᱟᱛᱷᱟ ᱠᱚ ᱵᱟᱰᱟᱭ ᱫᱟᱲᱮᱭᱟᱜᱼᱟ, ᱚᱞ ᱠᱟᱛᱮ ᱮᱢᱚᱜ ᱦᱩᱭᱩᱜᱼᱟ, ᱦᱟᱭ ᱠᱳᱨᱴ ᱨᱮ ᱡᱚᱵᱟᱵ ᱮᱢᱚᱜ ᱦᱩᱭᱩᱜ ᱛᱟᱞᱮᱭᱟ, ᱟᱨ ᱵᱟᱠᱷᱟᱡ ᱟᱢ ᱫᱚ ᱵᱟᱞᱮ ᱵᱟᱧᱪᱟᱣ ᱫᱟᱲᱮᱭᱟᱢ ᱠᱟᱱᱟ᱾ ᱯᱷᱳᱱ ᱠᱮᱫᱟᱭ, "ᱥᱩᱱᱤᱞ ᱵᱟᱹᱵᱩ, ᱱᱚᱝᱠᱟ ᱚᱱᱠᱟ ᱵᱟᱲᱟᱭᱟᱢ ᱥᱮ ᱵᱟᱝ?" ᱟᱫᱚᱧ ᱢᱮᱱᱫᱟ, "ᱵᱟᱲᱟᱭ ᱢᱟᱧ ᱵᱟᱲᱟᱭ ᱜᱮᱭᱟ, ᱟᱢ ᱠᱚ ᱠᱮᱥ ᱟᱠᱟᱣᱟᱫ ᱢᱮᱭᱟ᱾" ᱟᱫᱚ ᱢᱮᱱᱫᱟ, "ᱟᱨᱮ, ᱜᱟᱯᱟ ᱥᱩᱱᱣᱟᱭ ᱠᱟᱱᱟ, ᱦᱮᱸ, ᱠᱤᱥᱤ ᱵᱷᱤ ᱦᱟᱞᱚᱛ ᱛᱮ ᱨᱟᱸᱪᱤ ᱦᱤᱡᱩᱜ ᱢᱮ᱾" ᱟᱫᱚᱧ ᱢᱮᱱᱫᱟ, "ᱠᱤᱥᱤ ᱵᱷᱤ ᱦᱟᱞᱚᱛ, ᱱᱤᱛ ᱫᱚ 2 ᱵᱟᱡᱮᱢ ᱢᱤᱛᱟᱹᱧ ᱠᱟᱱᱟ ᱥᱟᱦᱮᱵᱽ?" ᱟᱫᱚ ᱢᱮᱱᱫᱟ, "ᱵᱟᱝ, ᱦᱤᱡᱩᱜ ᱢᱮ, ᱮᱠᱫᱚᱢ, ᱮᱠᱫᱚᱢ ᱟᱹᱰᱤ ᱢᱩᱥᱠᱤᱞ ᱜᱮᱭᱟ᱾" ᱢᱮᱱᱫᱟᱭ, "ᱱᱚᱰᱮ ᱟᱨ ᱠᱳᱭ ᱩᱯᱟᱹᱭ ᱵᱟᱹᱱᱩᱜᱼᱟ᱾" ᱛᱚ ᱱᱚᱣᱟ ᱠᱚ ᱥᱟᱱᱟᱢ ᱯᱩᱛᱷᱤᱧ ᱦᱚᱵᱚᱨ ᱠᱮᱫᱟ, ᱚᱱᱠᱟ ᱜᱮ ᱡᱟᱞᱚᱢ ᱡᱟᱞᱚᱢ ᱢᱤᱫ ᱦᱚᱲᱤᱧ ᱥᱚᱸᱜᱮ ᱠᱮᱫᱮᱭᱟ, ᱪᱟᱞᱟᱣ ᱱᱟᱞᱤᱧ ᱨᱟᱸᱪᱤ, ᱛᱤᱭᱟᱹᱜ ᱠᱮᱫᱟᱞᱤᱧ ᱧᱤᱫᱟᱹ 10 ᱵᱟᱡᱮ᱾ 10 ᱵᱟᱡᱮ ᱞᱤᱧ ᱛᱤᱭᱟᱹᱜ ᱠᱮᱫᱟ, ᱩᱱᱤᱭᱟᱜ ᱰᱮᱨᱟ ᱞᱮ ᱪᱟᱞᱟᱣ ᱮᱱᱟ, ᱱᱤᱨᱫᱚᱞ ᱠᱚ ᱚᱸᱰᱮ ᱠᱚ ᱫᱩᱲᱩᱵ ᱮᱥᱮᱫ ᱟᱠᱟᱫᱮᱭᱟ ᱞᱟᱹᱴᱩ ᱞᱟᱹᱴᱩ᱾ ᱚᱸᱰᱮ ᱡᱟᱦᱟᱸ ᱴᱷᱮᱡ ᱠᱚ ᱫᱩᱲᱩᱵ ᱟᱠᱟᱱ ᱛᱟᱦᱮᱱᱟ, ᱞᱟᱹᱴᱩ ᱢᱟᱨᱟᱝ ᱴᱮᱵᱩᱞ ᱛᱟᱦᱮᱸ ᱠᱟᱱᱟ, ᱮᱠᱮᱱ ᱦᱟᱲᱟᱢ ᱦᱟᱲᱟᱢ ᱵᱚᱦᱚᱜ ᱩᱵ ᱮᱠᱫᱚᱢ ᱪᱮᱰᱮ ᱪᱟᱵᱟ ᱚᱱᱠᱟᱱ ᱩᱠᱤᱞ ᱠᱚ ᱫᱩᱲᱩᱵ ᱟᱠᱟᱱ ᱛᱟᱦᱮᱱᱟ᱾ ᱟᱫᱚ ᱠᱚ ᱧᱮᱞᱮᱧ ᱠᱟᱱᱟ, ᱤᱧ ᱢᱟ ᱯᱩᱴᱩᱨ ᱯᱩᱴᱩᱨ ᱜᱮ᱾ ᱟᱨ ᱢᱤᱫᱴᱮᱡ ᱛᱟᱦᱮᱸ ᱠᱟᱱᱟ, ᱩᱱᱤ ᱞᱟᱡ ᱞᱟᱹᱴᱩ ᱜᱮ ᱛᱟᱦᱮᱸ ᱠᱟᱱ ᱛᱟᱭᱟ, ᱩᱱᱤ ᱢᱟ ᱦᱚᱲᱮ ᱵᱟᱝ ᱛᱟᱦᱮᱸ ᱠᱟᱱ, ᱤᱧ ᱡᱟᱦᱟᱸᱧ ᱥᱚᱸᱜᱮ ᱠᱟᱫ ᱛᱟᱦᱮᱸᱱ᱾ ᱟᱫᱚ ᱠᱚ ᱧᱮᱞᱮ ᱠᱟᱱᱟ, ᱩᱱᱤ ᱥᱮᱫ ᱠᱚ ᱠᱚᱭᱚᱜ ᱮᱫᱟ, ᱢᱚᱴᱟ ᱧᱚᱜ ᱠᱚ ᱧᱮᱞᱮ ᱠᱟᱱ ᱜᱮᱭᱟ, ᱢᱮᱱᱠᱷᱟᱱ ᱦᱚᱲᱮ ᱵᱟᱝ ᱠᱟᱱᱟ᱾ ᱤᱧ ᱥᱮᱫ ᱠᱚ ᱠᱚᱭᱚᱜ ᱮᱫᱟ, ᱧᱮᱞᱮᱧ ᱠᱟᱱ ᱠᱚ ᱤᱧ ᱢᱟ ᱞᱮᱸᱡᱽᱨᱟ ᱜᱮ᱾ ᱟᱫᱚ ᱢᱤᱫᱴᱮᱡ ᱩᱠᱤᱞᱮ ᱠᱩᱞᱤ ᱠᱤᱫᱤᱧᱟ, "सुनील बाबू, अच्छा, आपके समाज में बच्चा पैदा होता है तो वो सब सारा चीज जो होता है वो सब लिख के दे सकिएगा?" ᱵᱚᱞᱮ, "ᱦᱮᱸ", ᱢᱮᱛᱟᱫᱮᱭᱟᱹᱧ, "हाँ, दे सकते हैं।" ᱟᱫᱚ ᱢᱮᱱ ᱨᱮᱭᱟᱜ ᱢᱟᱱᱮ ᱫᱚ ᱠᱟᱱᱟ, ᱩᱱᱤ ᱜᱤᱫᱽᱨᱟᱹᱣᱟᱜ ᱩᱢᱮᱨ 18 ᱯᱟᱨᱚᱢ ᱦᱚᱪᱚᱭ, ᱡᱚᱥ ᱛᱮᱫ ᱫᱚ ᱦᱟᱸᱜ ᱚᱱᱟ ᱠᱟᱱᱟ᱾ ᱜᱤᱫᱽᱨᱟᱹ ᱱᱚᱝᱠᱟ ᱡᱚᱱᱚᱢ ᱦᱚᱪᱚᱭ ᱦᱩᱭᱩᱜᱼᱟ ᱡᱮ 18, ᱢᱟᱱᱰᱣᱟ ᱦᱤᱞᱳᱜ ᱫᱷᱟᱹᱵᱤᱡ ᱛᱮ 18ᱭ ᱯᱟᱨᱚᱢ᱾ ᱟᱥᱚᱞ ᱠᱟᱛᱷᱟ ᱫᱚ ᱦᱟᱸᱜ ᱚᱱᱟ ᱠᱟᱱᱟ᱾ ᱵᱟᱥ ᱦᱩᱭᱱᱟ, ᱤᱱᱟᱹ ᱜᱮ ᱦᱟᱸᱜ ᱢᱟᱢᱞᱟ ᱫᱚ᱾ ᱤᱧ ᱢᱮᱱ ᱠᱮᱫᱟ, "ᱦᱮᱸ᱾" ᱛᱚᱵᱮ ᱤᱱᱠᱟ ᱵᱟᱲᱟᱭ ᱛᱮᱜᱮ ᱩᱱᱠᱩ ᱠᱤᱱᱛᱩ ᱩᱱᱠᱩ ᱵᱟᱠᱚ ᱛᱤᱨᱯᱤᱛ ᱞᱮᱱᱟ᱾ ᱩᱱᱠᱩ ᱦᱟᱲᱟᱢᱤᱧ ᱠᱚᱭᱚᱜ ᱟᱫ ᱠᱚᱣᱟ, ᱟᱠᱚ ᱠᱚ ᱠᱚᱭᱚᱜ ᱡᱚᱝ ᱮᱱᱟ, ᱢᱟᱱᱮ ᱩᱱᱟᱹᱜ ᱫᱚ ᱵᱟᱠᱚ ᱵᱤᱥᱣᱟᱹᱥ ᱞᱮᱱᱟ ᱡᱮ ᱵᱚᱞᱮ, ᱦᱮᱸ, ᱱᱩᱭ ᱚᱞ ᱠᱟᱛᱮ ᱮᱢ ᱫᱟᱲᱮᱭᱟᱜᱼᱟ᱾ ᱟᱫᱚ ᱤᱧ ᱫᱚ ᱪᱤᱠᱟᱹᱭ ᱡᱮᱱᱛᱮ ᱵᱟᱯᱮ ᱵᱤᱥᱣᱟᱹᱥᱚᱜ ᱠᱷᱟᱡ᱾ ᱢᱮᱱᱫᱟ, "कल 8:30 बजे देना होगा आपको।" ᱤᱧ ᱫᱚ, "हाँ सर, दे देंगे। हाँ, जानते हैं ना, ये अध्याय है, अभी हम लोग का इज्जत का सवाल है।" ᱤᱧ ᱫᱚ, "हाँ सर, हो जाएगा।" ᱧᱤᱫᱟᱹᱧ ᱡᱟᱹᱯᱤᱫ ᱠᱮᱫᱟ, ᱵᱷᱳᱨ ᱨᱮᱧ ᱵᱮᱨᱮᱫ ᱮᱱᱟ, ᱢᱟᱨᱟᱝ ᱵᱩᱨᱩᱧ ᱧᱩᱢ ᱵᱟᱲᱟ ᱠᱮᱫᱮᱭᱟ ᱠᱤ, "ᱵᱷᱟᱭ, ᱛᱮᱦᱮᱧ ᱟᱹᱰᱤ ᱢᱩᱥᱠᱤᱞ ᱨᱮᱧ ᱯᱟᱲᱟᱣ ᱟᱠᱟᱱᱟ, ᱛᱚ ᱢᱟ ᱟᱹᱠᱤᱞ ᱜᱮᱭᱟᱱ ᱤᱢᱟᱹᱧ ᱢᱮ, ᱚᱠᱟ ᱴᱷᱮᱡ ᱠᱷᱚᱡ ᱤᱧ ᱮᱦᱚᱵᱟ?" ᱤᱧ ᱮᱦᱚᱵ ᱠᱮᱫᱟ ᱠᱤ ᱟᱵᱚ ᱥᱚᱢᱟᱡᱽ ᱨᱮ, ᱥᱟᱱᱛᱟᱞ ᱥᱚᱢᱟᱡᱽ ᱨᱮ ᱜᱤᱫᱽᱨᱟᱹ ᱡᱚᱱᱚᱢ ᱞᱮᱱᱠᱷᱟᱡ ᱯᱷᱩᱲᱩᱜ ᱥᱩᱱᱩᱢ ᱤᱫᱤ ᱨᱮᱭᱟᱜ ᱯᱚᱨᱚᱢᱯᱚᱨᱟ ᱢᱮᱱᱟᱜ ᱛᱟᱵᱚᱱᱟ᱾ ᱯᱷᱩᱲᱩᱜ ᱥᱩᱱᱩᱢ ᱟᱵᱚ ᱱᱟᱭᱠᱮ ᱵᱟᱵᱟ ᱴᱷᱮᱡ ᱵᱚᱱ ᱤᱫᱤ ᱦᱚᱴᱚ ᱠᱟᱜᱼᱟ, ᱢᱟᱹᱡᱷᱤ ᱵᱟᱵᱟ ᱴᱷᱮᱡ ᱵᱚᱱ ᱤᱫᱤ ᱦᱚᱴᱚ ᱠᱟᱜᱼᱟ, ᱟᱨ ᱩᱱᱤ ᱫᱚ ᱱᱤᱭᱚᱢ ᱫᱷᱚᱨᱚᱢ ᱠᱟᱛᱮ ᱚᱱᱟ ᱯᱷᱩᱲᱩᱜ ᱥᱩᱱᱩᱢᱮ ᱵᱚᱸᱜᱟᱭᱟ ᱢᱟᱹᱡᱷᱤ ᱛᱷᱟᱱ ᱨᱮ᱾ ᱟᱫᱚ ᱩᱱᱤ ᱜᱤᱫᱽᱨᱟᱹ ᱛᱤᱥᱮ ᱦᱩᱭ ᱠᱟᱱᱟ, ᱚᱱᱟ ᱫᱚ ᱯᱮ ᱦᱚᱲ ᱢᱚᱡᱽ ᱛᱮᱠᱚ ᱵᱟᱲᱟᱭᱟ᱾ ᱜᱤᱫᱽᱨᱟᱹ ᱨᱮᱱ ᱟᱯᱟᱛ, ᱜᱤᱫᱽᱨᱟᱹ ᱨᱮᱱ ᱮᱸᱜᱟᱛ ᱟᱨ ᱯᱷᱩᱲᱩᱜ ᱥᱩᱱᱩᱢᱮ ᱵᱚᱸᱜᱟᱣᱟᱠᱟᱫ ᱱᱟᱭᱠᱮ ᱵᱟᱵᱟ᱾ ᱜᱤᱫᱽᱨᱟᱹ ᱨᱮᱱ ᱮᱸᱜᱟᱛ ᱟᱨ ᱟᱯᱟᱛ ᱮᱲᱮ ᱠᱤᱱ ᱨᱚᱲ ᱫᱟᱲᱮᱭᱟᱜᱼᱟ ᱢᱤᱫ ᱜᱷᱟᱹᱲᱤ ᱞᱟᱹᱜᱤᱫ ᱛᱮ, ᱵᱚᱛᱚᱨ ᱛᱮ, ᱠᱟᱹᱱᱩᱱ ᱠᱷᱚᱡ ᱵᱟᱧᱪᱟᱜ ᱞᱟᱹᱜᱤᱫ᱾ ᱱᱟᱭᱠᱮ ᱵᱟᱵᱟ ᱫᱚ ᱪᱟᱸᱫᱚ ᱥᱟᱹᱠᱷᱤ ᱫᱚᱦᱚ ᱠᱟᱛᱮ ᱴᱷᱟᱹᱠᱩᱨᱡᱤ ᱴᱷᱮᱡ ᱮ ᱡᱤᱢᱟᱹᱣ ᱟᱠᱟᱫᱮᱭᱟ ᱯᱷᱩᱲᱩᱜ ᱥᱩᱱᱩᱢ ᱵᱚᱸᱜᱟᱭ ᱥᱚᱢᱚᱭ᱾ ᱚᱱᱟ ᱤᱭᱟᱹᱛᱮ ᱩᱱᱤ ᱚᱠᱟ ᱦᱤᱞᱳᱜ ᱮ ᱧᱩᱢ ᱟᱠᱟᱫᱟ, ᱪᱮ ᱜᱤᱫᱽᱨᱟᱹ ᱚᱠᱟ ᱦᱤᱞᱳᱜ ᱚᱠᱟ ᱯᱚᱦᱚᱨ ᱨᱮ ᱱᱩᱭ ᱜᱮᱞᱮ ᱵᱟᱞᱮ ᱥᱮᱴᱮᱨ ᱟᱠᱟᱱᱟ, ᱚᱱᱟᱜᱮ ᱱᱩᱭ ᱜᱤᱫᱽᱨᱟᱹᱣᱟᱜ ᱡᱚᱱᱚᱢ ᱛᱤᱛᱷᱤ ᱫᱚ ᱠᱟᱱᱟ᱾ ᱟᱨ ᱱᱚᱣᱟ ᱫᱚ ᱠᱳᱭ ᱵᱷᱤ ᱢᱮᱰᱤᱠᱮᱞ, ᱠᱳᱭ ᱵᱷᱤ ᱱᱚᱣᱟ ᱚᱯᱷᱤᱥ ᱱᱚᱣᱟ ᱫᱚ ᱵᱟᱠᱚ ᱵᱚᱫᱚᱞ ᱫᱟᱲᱮᱭᱟᱜᱼᱟ᱾ ᱥᱠᱩᱞ ᱨᱮᱭᱟᱜ ᱥᱟᱨᱴᱤᱯᱷᱤᱠᱮᱴ ᱨᱮ ᱪᱟᱦᱮ ᱡᱟᱦᱟᱸ ᱛᱤᱱᱟᱹᱜ ᱜᱮ ᱡᱟᱦᱟᱱᱟᱜ ᱜᱮ ᱛᱟᱦᱮᱸ ᱦᱚᱪᱚᱣᱟᱱ, it cannot be challenged by any medical ground. ᱱᱚᱣᱟ ᱫᱚ ᱠᱟᱹᱱᱩᱱ ᱨᱮᱭᱟᱜ ᱠᱟᱛᱷᱟ ᱠᱟᱱᱟ᱾ ᱚᱱᱟ ᱠᱚ ᱥᱟᱱᱟᱢ ᱚᱞ ᱠᱟᱛᱮ, ᱱᱚᱣᱟ ᱠᱚ ᱠᱷᱚᱡ ᱥᱟᱱᱟᱢ ᱡᱮᱨᱮᱠᱥ ᱠᱟᱛᱮ, ᱫᱚᱥᱟᱨ ᱦᱤᱞᱳᱜ 8:30 ᱵᱟᱡᱮ ᱚᱸᱰᱮᱧ ᱫᱟᱹᱠᱷᱤᱞᱟᱫ ᱠᱚᱣᱟ᱾ ᱩᱱᱠᱩ ᱦᱟᱲᱟᱢ ᱩᱠᱤᱞ ᱞᱟᱦᱟ ᱦᱤᱞᱳᱜ ᱦᱮᱡ ᱠᱟᱛᱮ ᱠᱚ ᱫᱩᱲᱩᱵ ᱜᱮᱠᱚ ᱛᱟᱦᱮᱸ ᱠᱟᱱᱟ᱾ ᱟᱫᱚ ᱯᱟᱹᱦᱤᱞ ᱯᱮᱡᱽ ᱠᱚ ᱯᱟᱲᱦᱟᱣ ᱠᱮᱫᱟ᱾ ᱦᱮᱸ, ᱵᱟᱹᱭ ᱵᱟᱹᱭ ᱛᱮ ᱩᱱᱠᱩᱣᱟᱜ ᱪᱮᱦᱨᱟᱧ ᱯᱟᱲᱦᱟᱣᱮᱫ ᱛᱟᱠᱚᱣᱟ, ᱵᱚᱫᱚᱞ ᱤᱫᱤᱜ ᱠᱟᱱ ᱛᱟᱠᱚᱣᱟ᱾ ᱚᱱᱟ ᱵᱟᱭ, ᱜᱷᱟᱥ ᱵᱟᱝ ᱦᱟᱹᱨᱭᱟᱹᱲᱚᱜ, ᱚᱱᱟ ᱡᱚᱥᱴᱤ ᱵᱚᱸᱜᱟ ᱫᱟᱜ ᱠᱟᱛᱮ ᱵᱟᱹᱭ ᱵᱟᱹᱭ ᱛᱮ ᱵᱟᱨᱭᱟ ᱯᱮᱡᱽ ᱮ ᱯᱟᱲᱦᱟᱣ ᱪᱟᱵᱟ ᱜᱚᱫ ᱠᱮᱫᱟ᱾ ᱩᱠᱤᱞ ᱛᱚ ᱢᱩᱞᱩᱡ ᱢᱟᱪᱷᱟᱭ ᱞᱟᱸᱫᱟ ᱠᱮᱫᱟ, ᱢᱮᱱᱫᱟᱭ, "अरे साहब, अब बचा लेंगे आपको, अब हो जाएगा।" ᱢᱮᱱᱫᱟᱭ, "जाइए, जाइए, मिठाई।" ᱤᱧ ᱢᱮᱛᱟᱭ ᱠᱟᱱᱟ, "मिठाई हम बाद में खाएंगे, ये तो बचेंगे ही।" ᱱᱩᱭ ᱢᱟᱭ ᱵᱟᱧᱪᱟᱜ ᱜᱮ, ᱟᱢ ᱢᱟᱢ ᱵᱟᱧᱪᱟᱜ ᱜᱮ, ᱤᱧ ᱫᱚ ᱢᱤᱫᱴᱮᱡ ᱨᱮᱸᱜᱮᱡ ᱞᱟᱹᱜᱤᱫ ᱤᱧ ᱦᱮᱡ ᱟᱠᱟᱱᱟ᱾ ᱢᱮᱱᱫᱟᱭ, "ᱞᱟᱹᱭ ᱛᱟᱞᱟᱝ ᱢᱮ᱾" ᱢᱮᱛᱟᱭ ᱠᱟᱹᱱᱟᱹᱧ, ᱛᱤᱦᱤᱧ ᱠᱷᱚᱡ ᱡᱟᱦᱟᱸ ᱛᱤᱱᱟᱹᱜ ᱜᱮ ᱥᱟᱨᱴᱤᱯᱷᱤᱠᱮᱴ ᱡᱷᱟᱲᱠᱷᱚᱸᱰ ᱨᱮ ᱤᱥᱩᱜᱼᱟ, ᱯᱟᱦᱞᱮ ᱱᱟᱭᱠᱮ ᱟᱨ ᱢᱟᱹᱡᱷᱤ ᱠᱤᱱ ᱥᱩᱦᱤ ᱞᱟᱜᱟᱣᱟ, ᱩᱥᱠᱮ ᱵᱟᱫ ᱪᱟᱞᱟᱜᱼᱟ ᱥᱤᱳ ᱯᱤᱳ ᱴᱷᱮᱱ, ᱵᱤᱰᱤᱳ ᱴᱷᱮᱱ᱾ ᱱᱚᱣᱟ ᱟᱢ ᱨᱟᱹᱜᱷᱩᱣᱟᱨ ᱫᱟᱥ ᱢᱮᱛᱟᱭ ᱢᱮ ᱟᱨ ᱱᱳᱴᱤᱯᱷᱤᱠᱮᱥᱚᱱ ᱡᱟᱹᱨᱤ ᱦᱚᱪᱚᱭ ᱢᱮ᱾ ᱢᱮᱱᱫᱟ, "ᱪᱮᱫᱟᱜ ᱵᱟᱝ ᱦᱩᱭᱩᱜ ᱛᱟᱞᱟᱝᱟ? ᱦᱩᱭᱩᱜᱼᱟ᱾" ᱟᱨ ᱩᱱᱤ ᱟᱨᱮ ᱦᱩᱭᱱᱟ, ᱩᱱᱤ ᱵᱟᱧᱪᱟᱣ ᱱᱟ ᱟᱨᱮ ᱫᱤᱥᱟᱹᱭᱟ᱾ ᱦᱤᱲᱤᱧ ᱠᱮᱫᱟᱢ᱾ ᱟᱫᱚ ᱩᱱ ᱨᱮᱜᱮ ᱯᱟᱣᱟᱨᱤᱧ ᱧᱮᱞ ᱞᱮᱫᱟ, ᱱᱟᱭᱠᱮᱭᱟᱜ ᱯᱟᱣᱟᱨ ᱫᱚ᱾ ᱱᱟᱭᱠᱮ ᱟᱨ ᱢᱟᱹᱡᱷᱤᱭᱟᱜ ᱯᱟᱣᱟᱨ ᱫᱚ ᱚᱱᱟ ᱦᱟᱭᱠᱳᱨᱴ ᱨᱮ ᱩᱱᱨᱮ ᱞᱟᱜᱟᱣ ᱞᱮᱜᱟ ᱦᱩᱭᱱᱟ᱾ ᱩᱱᱠᱩᱣᱟᱜ ᱯᱟᱣᱟᱨ ᱛᱮ ᱚᱱᱟ ᱩᱱᱟᱹᱜ ᱠᱮᱴᱮᱡ ᱠᱮᱥ ᱪᱟᱵᱟᱭᱮᱱᱟ᱾ ᱩᱱᱟᱹᱜ ᱯᱟᱣᱟᱨ ᱢᱮᱱᱟᱜᱼᱟ ᱱᱟᱭᱠᱮ ᱢᱟᱹᱡᱷᱤ ᱴᱷᱮᱱ᱾ ᱟᱫᱚ ᱚᱱᱟᱛᱮ ᱚᱠᱚᱭᱮ ᱵᱟᱲᱟᱭᱟ ᱨᱟᱱ, ᱩᱱᱤ ᱜᱮ ᱵᱟᱲᱟᱭᱟ, ᱵᱟᱠᱷᱟᱡ ᱱᱚᱰᱮ ᱛᱟᱨᱟᱞ ᱵᱟᱥᱟᱞ ᱱᱚᱣᱟ ᱨᱟᱱ ᱢᱮᱱᱟᱜᱼᱟ ᱱᱚᱣᱟ ᱵᱷᱤᱛᱨᱤ ᱨᱮ᱾ ᱡᱟᱦᱟᱸᱭ ᱵᱟᱲᱟᱭᱟ ᱵᱟᱲᱟᱭᱟ, ᱟᱨ ᱵᱟᱝᱠᱷᱟᱡ ᱞᱮᱵᱮᱫ ᱯᱟᱨᱚᱢ ᱢᱮ᱾ ᱜᱷᱟᱥᱨᱟᱣ ᱤᱫᱤᱭ ᱛᱟᱢ ᱡᱟᱸᱜᱟ ᱠᱚ, ᱪᱤᱠᱟ ᱢᱮᱭᱟᱹᱧ ᱵᱟᱢ ᱧᱮᱞ ᱴᱷᱤᱠ ᱠᱟᱫ ᱠᱷᱟᱡ ᱫᱚ᱾ ᱟᱫᱚ ᱱᱚᱜᱼᱚᱭ ᱱᱚᱝᱠᱟ ᱠᱟᱱᱟ ᱠᱟᱛᱷᱟ᱾ ᱟᱫᱚ ᱜᱟᱞᱢᱟᱨᱟᱣ ᱨᱮᱭᱟᱜ ᱟᱭᱢᱟ ᱢᱮᱱᱟᱜᱼᱟ᱾ ᱛᱮᱦᱮᱧ ᱠᱷᱟᱴᱚ ᱥᱚᱢᱚᱭ ᱠᱟᱱᱟ ᱟᱨ ᱜᱚᱜᱚ ᱦᱚᱲ ᱛᱟᱠᱚ ᱦᱚᱸ ᱛᱮᱦᱮᱧ ᱱᱤᱛᱚᱜ ᱥᱚᱢᱚᱭ ᱦᱩᱭᱩᱜ ᱠᱟᱱ ᱛᱟᱠᱚᱣᱟ, ᱡᱚᱜ ᱨᱟᱪᱟ ᱠᱚ ᱢᱮᱱᱟᱜᱼᱟ᱾ ᱟᱫᱚ ᱚᱱᱟ ᱤᱭᱟᱹᱛᱮ ᱛᱮᱦᱮᱧ ᱫᱚ ᱤᱱᱠᱟ ᱜᱤᱧ ᱨᱚᱲ ᱛᱟᱵᱚᱱᱟ᱾ ᱟᱨᱦᱚᱸ ᱚᱱᱠᱟ ᱰᱷᱮᱨ ᱢᱟᱪᱷᱟ ᱯᱮ ᱡᱟᱨᱣᱟᱜᱼᱟ, ᱚᱱᱠᱟᱱ ᱴᱷᱮᱡ ᱟᱨᱦᱚᱸᱧ ᱨᱚᱲ ᱛᱟᱵᱚᱱᱟ᱾ ᱟᱨ ᱱᱚᱣᱟ ᱟᱸᱫᱳᱲ ᱫᱚ ᱵᱟᱲᱮ ᱡᱟᱹᱨᱤ ᱜᱮ ᱫᱚᱦᱚᱭ ᱯᱮ᱾ ᱱᱤᱭᱟᱹ ᱠᱚ ᱢᱮᱱ ᱠᱟᱛᱮᱫ ᱜᱮ ᱤᱧ ᱠᱟᱛᱷᱟ ᱱᱚᱰᱮᱧ ᱢᱩᱪᱟᱹᱫ ᱮᱫᱟ᱾ ᱢᱟ ᱡᱚᱛᱚ ᱠᱚ ᱡᱚᱦᱟᱨ᱾